ᱥᱟᱱᱟᱢ ᱠᱚ ᱡᱚᱦᱟᱨ ᱜᱮ᱾ ᱛᱮᱦᱮᱧ ᱟᱹᱞᱤᱧᱟᱜ ᱧᱩᱛᱩᱢ ᱪᱮᱫ ᱞᱤᱧ ᱞᱟᱹᱭᱟ? ᱠᱳᱭ ᱯᱷᱟᱭᱫᱟ ᱵᱟᱭ ᱦᱩᱭᱩᱜᱼᱟ᱾ ᱨᱮᱰ ᱟᱭᱤᱡᱽ ᱯᱷᱤᱞᱢᱥ ᱠᱷᱚᱱ ᱯᱟᱥᱴᱟ ᱥᱮᱫ ᱠᱷᱚᱱ ᱞᱤᱧ ᱨᱚᱲ ᱧᱚᱜᱮᱜᱼᱟ᱾ ᱟᱫᱚ ᱟᱹᱰᱤ ᱫᱤᱱ ᱠᱷᱚᱱ ᱵᱷᱤᱰᱤᱭᱳ ᱯᱨᱳᱜᱨᱟᱢ ᱠᱚ ᱵᱟᱭ ᱛᱮᱭᱟᱨ ᱞᱮᱱᱟ, ᱵᱟᱹᱞᱤᱧ ᱛᱮᱭᱟᱨ ᱵᱟᱲᱟᱭᱮᱫ ᱛᱟᱦᱮᱸᱫ, ᱢᱟᱱᱮ ᱛᱮ ᱵᱷᱤᱰᱤᱭᱳ ᱞᱤᱧ ᱛᱮᱭᱟᱨ ᱜᱮᱭᱟ ᱦᱩᱱᱟᱹᱝ᱾ ᱟᱫᱚ ᱥᱟᱭᱠᱳᱞᱚᱡᱤ ᱴᱟᱭᱤᱯ ᱮᱱᱟᱞᱤᱧ, ᱢᱮᱱᱮᱫᱼᱟ ᱞᱤᱧ ᱵᱷᱤᱰᱤᱭᱳ ᱛᱮᱭᱟᱨ ᱠᱟᱛᱮ ᱪᱮᱫ ᱦᱩᱭᱩᱜᱼᱟ? ᱤᱧ ᱢᱮᱱᱮᱫᱼᱟ, ᱤᱧᱟᱹᱜ ᱵᱷᱤᱰᱤᱭᱳ ᱨᱮᱱᱟᱜ ᱫᱚᱨᱠᱟᱨ ᱜᱮ ᱛᱚ ᱦᱚᱲ ᱠᱚ ᱫᱚᱨᱠᱟᱨᱚᱜᱼᱟ, ᱵᱟᱠᱚ ᱫᱚᱨᱠᱟᱨᱚᱜᱼᱟ, ᱧᱮᱞ ᱥᱟᱱᱟ ᱠᱚᱣᱟ, ᱵᱟᱭ ᱧᱮᱞ ᱥᱟᱱᱟ ᱠᱚᱣᱟ᱾ ᱢᱤᱫ ᱫᱷᱟᱣ ᱤᱧ ᱵᱷᱟᱹᱵᱤᱭᱟ, ᱚᱱᱟ ᱵᱷᱤᱰᱤᱭᱳ ᱠᱚ ᱛᱮᱭᱟᱨ ᱦᱩᱭᱩᱜ ᱠᱟᱱᱟ, ᱪᱮᱫ ᱵᱟᱠᱷᱨᱟ ᱛᱮᱭᱟᱨ ᱦᱩᱭᱩᱜ ᱠᱟᱱᱟ? ᱢᱟᱱᱮ ᱤᱭᱩᱴᱩᱵᱽ ᱪᱮᱱᱮᱞ ᱨᱮ ᱟᱯᱞᱳᱰ ᱢᱟ ᱦᱩᱭᱩᱜ ᱠᱟᱱ ᱜᱮᱭᱟ, ᱟᱫᱚ ᱤᱭᱩᱴᱩᱵᱽ ᱠᱷᱚᱱ ᱦᱚᱲ ᱯᱚᱭᱥᱟ ᱠᱚ ᱤᱱᱠᱚᱢᱟ᱾ ᱟᱹᱞᱤᱧᱟᱜ ᱫᱚ ᱤᱭᱩᱴᱩᱵᱽ ᱠᱷᱚᱱ ᱯᱚᱭᱥᱟ ᱫᱚ ᱟᱹᱞᱤᱧ ᱫᱚ ᱵᱟᱹᱞᱤᱧ ᱤᱱᱠᱚᱢᱟ᱾ ᱦᱟᱞᱟᱸᱠᱤ ᱥᱟᱵᱥᱠᱨᱟᱭᱵᱟᱨ ᱫᱚ ᱛᱟᱹᱞᱤᱧ ᱤᱱᱟᱹ 55,000 ᱜᱟᱱ ᱢᱮᱱᱟᱜ ᱠᱚᱣᱟ᱾ ᱟᱫᱚ ᱤᱱᱠᱚᱢ ᱢᱟᱱᱮ ᱫᱚ ᱯᱚᱭᱥᱟ ᱫᱚ ᱦᱩᱱᱟᱹᱝ ᱦᱤᱡᱩᱜ ᱫᱚᱨᱠᱟᱨ ᱜᱮ, ᱦᱤᱡᱩᱜ ᱠᱟᱱ ᱛᱟᱦᱮᱸᱫ ᱜᱮ᱾ ᱦᱮᱡ ᱮᱱᱟ ᱠᱤᱪᱷᱩ ᱫᱤᱱ, ᱛᱟᱨᱯᱚᱨᱮ ᱟᱹᱞᱤᱧᱟᱜ ᱨᱚᱲ ᱠᱚ ᱠᱟᱹᱡ ᱢᱟᱱᱮ ᱵᱟᱠᱚ ᱠᱩᱥᱤ ᱫᱷᱟᱨᱟᱜᱼᱟ ᱛᱚ ᱟᱵᱚ ᱥᱟᱱᱛᱟᱲ ᱵᱚᱭᱦᱟ ᱠᱚ ᱛᱟᱵᱚ᱾ ᱥᱟᱱᱛᱟᱲ ᱡᱟᱦᱟᱸᱭ ᱟᱹᱞᱤᱧ ᱵᱟᱹᱭᱨᱤ ᱠᱚ ᱵᱷᱟᱹᱵᱤ ᱞᱤᱧᱟ ᱛᱟᱵᱚ ᱥᱟᱱᱛᱟᱲ ᱵᱚᱭᱦᱟ, ᱢᱟᱱᱮ ᱤᱭᱟᱹ ᱱᱩᱠᱩ ᱵᱟᱹᱭᱨᱤ ᱵᱚᱭᱦᱟ ᱠᱚ ᱛᱟᱵᱚ ᱵᱟᱠᱚ ᱠᱩᱥᱤᱭᱟᱜ ᱛᱟᱦᱮᱱ᱾ ᱟᱹᱞᱤᱧᱟᱜ ᱪᱮᱱᱮᱞ ᱨᱮ ᱚᱱᱠᱟ ᱠᱚ ᱠᱞᱤᱠ ᱠᱮᱜᱼᱟ, ᱚᱱᱠᱟ ᱤᱱᱵᱷᱮᱞᱤᱰ ᱠᱞᱤᱠ ᱠᱮᱜᱼᱟ ᱠᱚ, ᱚᱱᱠᱟ ᱠᱚ ᱤᱱᱵᱷᱮᱞᱤᱰ ᱠᱞᱤᱠ ᱠᱮᱜᱼᱟ, ᱤᱱᱵᱷᱮᱞᱤᱰ ᱠᱞᱤᱠ ᱠᱞᱤᱠ ᱛᱮ, ᱤᱱᱵᱷᱮᱞᱤᱰ ᱠᱞᱤᱠ ᱠᱞᱤᱠ ᱛᱮ ᱤᱱᱵᱷᱮᱞᱤᱰ ᱮᱠᱴᱤᱵᱷᱤᱴᱤᱡᱽ ᱨᱮ ᱪᱟᱞᱟᱣ ᱮᱱᱟ ᱟᱹᱞᱤᱧᱟᱜ ᱪᱮᱱᱮᱞ᱾ ᱛᱚ ᱞᱟᱜᱽᱵᱷᱟᱜᱽ 2 ᱥᱮᱨᱢᱟ ᱟᱫᱷᱟ ᱦᱩᱭᱩᱜ ᱠᱟᱱᱟ, 3 ᱥᱮᱨᱢᱟ ᱜᱟᱱ ᱦᱩᱭᱱᱟ, ᱟᱹᱞᱤᱧ ᱪᱮᱱᱮᱞ ᱠᱷᱚᱱ ᱫᱚ ᱪᱮᱫ ᱦᱚᱸ ᱯᱩᱭᱥᱟᱹ ᱵᱟᱹᱞᱤᱧ ᱟᱨᱱᱮᱜᱼᱟ, ᱵᱟᱹᱞᱤᱧ ᱠᱟᱢᱟᱣᱮᱫᱼᱟ᱾ ᱟᱨ ᱠᱷᱟᱹᱞᱤ ᱪᱮᱱᱮᱞ ᱨᱮ ᱵᱟᱹᱞᱤᱧ ᱢᱟ ᱢᱚᱛᱞᱚᱵᱤ ᱦᱚᱲ ᱠᱟᱱᱟᱞᱤᱧ, ᱚᱱᱟ ᱦᱤᱥᱟᱹᱵ ᱛᱮ ᱵᱟᱹᱞᱤᱧ ᱟᱲᱟᱜ ᱞᱮᱜᱼᱟ ᱯᱨᱳᱜᱨᱟᱢ ᱠᱚ ᱪᱮᱫ ᱦᱚᱸ᱾ ᱟᱫᱚ ᱱᱚᱣᱟ ᱪᱮᱱᱮᱞ ᱢᱮᱱᱟᱜᱼᱟ 55, 56,000 ᱥᱟᱵᱥᱠᱨᱟᱭᱵᱟᱨ ᱢᱮᱱᱟᱜᱼᱟ, ᱱᱚᱣᱟ ᱨᱮ ᱢᱮᱱᱟᱜ ᱠᱚᱣᱟ᱾ ᱟᱫᱚ ᱮᱱᱨᱮᱦᱚᱸ ᱢᱤᱫᱴᱤᱡ ᱤᱭᱟᱹ ᱞᱮᱠᱟ, ᱢᱟᱱᱮ ᱠᱚ ᱢᱮᱛᱟᱜᱼᱟ ᱡᱷᱚᱨᱠᱟ ᱞᱮᱠᱟ, ᱩᱭᱤᱱᱰᱳ, ᱡᱷᱚᱨᱠᱟ ᱠᱷᱤᱲᱠᱤ ᱞᱮᱠᱟ ᱢᱤᱢᱤᱫ ᱫᱷᱟᱣ ᱱᱚᱰᱮ ᱠᱚᱭᱚᱜ ᱵᱟᱲᱟ ᱦᱩᱭᱩᱜ ᱠᱟᱱᱟ, ᱡᱷᱟᱸᱠ ᱢᱟᱨᱟᱣ ᱦᱩᱭᱩᱜ ᱠᱟᱱᱟ᱾ ᱛᱚ ᱛᱮᱦᱮᱧ ᱱᱚᱝᱠᱟ ᱜᱮ ᱡᱷᱟᱸᱠ ᱢᱟᱨᱟᱣ ᱵᱟᱠᱷᱨᱟ ᱛᱮᱦᱮᱧ ᱫᱚ ᱵᱟᱨ ᱯᱮ ᱫᱤᱱ ᱠᱷᱚᱱ ᱞᱤᱧ ᱪᱟᱦᱟᱣᱟ᱾ ᱵᱷᱤᱰᱤᱭᱳ ᱱᱚᱝᱠᱟᱱ ᱡᱤᱱᱤᱥ ᱠᱟᱱᱟ, ᱛᱮᱭᱟᱨ ᱟᱹᱰᱤ ᱢᱩᱥᱠᱤᱞ ᱜᱮᱭᱟ᱾ ᱪᱮᱫ ᱞᱮᱠᱟᱨᱮ ᱢᱩᱥᱠᱤᱞᱟ? ᱡᱟᱦᱟᱱᱟᱜ ᱵᱷᱤᱰᱤᱭᱳ ᱜᱮᱢ ᱛᱮᱭᱟᱨᱟ, ᱚᱱᱟ ᱵᱟᱠᱷᱨᱟ ᱰᱤᱥᱠᱟᱥᱚᱱ ᱪᱮᱯᱴᱟᱨ ᱛᱟᱦᱮᱱ ᱫᱚᱨᱠᱟᱨ, ᱢᱩᱫᱽᱫᱟ ᱛᱟᱦᱮᱱ ᱫᱚᱨᱠᱟᱨ᱾ ᱟᱹᱞᱤᱧ ᱪᱮᱫ ᱞᱤᱧ ᱰᱤᱥᱠᱟᱥᱚᱱᱟ, ᱢᱤᱫ ᱫᱷᱟᱣ ᱞᱤᱧ ᱠᱚᱱᱯᱷᱤᱭᱩᱡᱽ ᱜᱮᱞᱤᱧ ᱵᱩᱡᱷᱟᱹᱣ ᱠᱮᱜᱼᱟ᱾ ᱪᱤᱠᱟᱹᱛᱮ ᱟᱹᱞᱤᱧᱟᱜ ᱠᱟᱛᱷᱟ ᱛᱮ ᱦᱚᱲ ᱠᱚᱣᱟᱜ ᱪᱮᱫ ᱩᱯᱠᱟᱨ ᱦᱩᱭᱩᱜᱼᱟ? ᱟᱹᱞᱤᱧ ᱪᱮ ᱦᱚᱲ ᱩᱯᱠᱟᱨ ᱠᱚᱣᱟᱞᱤᱧ, ᱩᱯᱠᱟᱨ ᱫᱟᱲᱮᱭᱟᱠᱚᱣᱟᱞᱤᱧ, ᱤᱱᱟᱹ ᱠᱣᱟᱞᱤᱴᱤ ᱢᱮᱱᱟᱜᱼᱟ? ᱚᱱᱟ ᱦᱚᱸ ᱵᱟᱹᱞᱤᱧ ᱵᱩᱡᱷᱟᱹᱣᱮᱫᱼᱟ᱾ ᱟᱹᱞᱤᱧ ᱴᱷᱮᱱ ᱤᱱᱟᱹ ᱠᱣᱟᱞᱤᱴᱤ ᱢᱮᱱᱟᱜᱼᱟ ᱡᱮ ᱟᱹᱞᱤᱧᱟᱜ ᱠᱟᱛᱷᱟ ᱛᱮ ᱦᱚᱲ ᱠᱚ ᱩᱯᱠᱟᱨᱚᱜᱼᱟ, ᱪᱮ ᱟᱹᱞᱤᱧᱟᱜ ᱠᱟᱛᱷᱟ ᱠᱚᱭ ᱵᱷᱮᱞᱩ ᱨᱮᱱᱟᱜ ᱠᱟᱛᱷᱟ ᱠᱟᱱᱟ, ᱚᱱᱟ ᱦᱚᱸ ᱵᱟᱹᱞᱤᱧ ᱵᱩᱡᱷᱟᱹᱣᱮᱫᱼᱟ᱾ ᱟᱹᱞᱤᱧ ᱢᱟ ᱢᱤᱫ ᱨᱮᱸᱜᱮᱡ ᱦᱚᱲ ᱠᱟᱱᱟᱞᱤᱧ, ᱟᱹᱞᱤᱧ ᱚᱠᱚᱭ ᱩᱯᱠᱟᱨ ᱞᱤᱧᱟ? ᱟᱹᱞᱤᱧ ᱪᱮᱫ ᱞᱮᱠᱟ ᱛᱮᱞᱤᱧ ᱩᱯᱠᱟᱨᱚᱜᱼᱟ? ᱚᱱᱟ ᱵᱟᱠᱷᱨᱟ ᱡᱟᱹᱨᱤᱭᱟᱹ ᱜᱮ ᱵᱟᱹᱱᱩᱜ ᱟᱱᱟᱝ, ᱦᱮᱸ ᱥᱮ᱾ ᱟᱨ ᱟᱹᱞᱤᱧ ᱱᱚᱣᱟ ᱵᱷᱤᱰᱤᱭᱳ ᱛᱮ ᱚᱠᱚᱭ ᱩᱯᱠᱟᱨᱚᱜᱼᱟ ᱠᱚ, ᱥᱮ ᱪᱮᱫ ᱯᱷᱟᱭᱫᱟ ᱦᱩᱭᱩᱜᱼᱟ, ᱚᱠᱚᱭ ᱠᱚᱣᱟᱜ ᱪᱮᱫ ᱦᱚᱸ ᱱᱚᱣᱟ ᱨᱮᱱᱟᱜ ᱨᱤᱠᱣᱟᱨᱢᱮᱱᱴ ᱵᱟᱹᱱᱩᱜ ᱟᱱᱟᱝ᱾ ᱛᱚ ᱟᱹᱞᱤᱧ ᱦᱚᱸ ᱱᱚᱝᱠᱟ ᱢᱟᱲᱟᱝ ᱢᱚᱱᱤᱴᱟᱭᱤᱡᱽ ᱵᱟᱲᱟᱜ ᱠᱟᱱ ᱛᱟᱦᱮᱸᱫ, ᱨᱮᱸᱜᱮᱡ ᱦᱚᱲ ᱠᱟᱱᱟᱞᱤᱧ, ᱵᱟᱨ ᱯᱩᱭᱥᱟᱹ ᱚᱱᱟ ᱤᱭᱩᱴᱩᱵᱽ ᱠᱷᱚᱱ ᱦᱮᱡ ᱵᱟᱲᱟᱜ ᱠᱟᱱ ᱛᱟᱦᱮᱸᱫ᱾ ᱛᱚ ᱵᱟᱹᱱᱩᱜ ᱟᱱᱟᱝ, ᱵᱟᱭ ᱦᱤᱡᱩᱜ ᱠᱟᱱᱟ, 3 ᱥᱮᱨᱢᱟ ᱜᱟᱱ ᱦᱩᱭᱱᱟ᱾ ᱛᱟᱨᱯᱚᱨᱮ ᱟᱹᱞᱤᱧ ᱢᱟᱱᱮ ᱦᱚᱲ ᱠᱚ ᱞᱮᱠᱟ ᱟᱨ ᱵᱟᱝ ᱟᱯᱮ ᱠᱚ ᱞᱮᱠᱟ ᱥᱤᱢᱯᱚᱞ ᱦᱚᱲ ᱞᱤᱧ ᱵᱟᱝ ᱠᱟᱱᱟ, ᱠᱨᱤᱴᱤᱠᱟᱞ ᱴᱟᱭᱤᱯ ᱦᱚᱲ ᱠᱟᱱᱟᱞᱤᱧ᱾ ᱠᱨᱤᱴᱤᱠᱟᱞ ᱴᱟᱭᱤᱯ ᱢᱟᱱᱮ ᱯᱩᱭᱥᱟᱹ ᱢᱚᱛᱞᱚᱵ ᱵᱟᱞᱟ ᱦᱚᱲ ᱠᱟᱱᱟᱞᱤᱧ, ᱡᱮ ᱢᱟᱱᱮ ᱯᱩᱭᱥᱟᱹ ᱵᱟᱭ ᱧᱟᱢᱚᱜ ᱠᱟᱱ ᱠᱷᱟᱱ ᱪᱮᱱᱮᱞ ᱨᱮ ᱚᱠᱚᱭ ᱪᱮᱫ ᱮ ᱪᱮᱠᱟ ᱵᱟᱲᱟᱭᱮᱫᱼᱟ, ᱛᱟᱦᱮᱸ ᱦᱚᱪᱚᱱ ᱚᱱᱠᱟ ᱜᱮ᱾ ᱟᱫᱚ ᱟᱹᱰᱤ ᱫᱷᱟᱣ ᱤᱧ ᱩᱭᱦᱟᱹᱨ ᱵᱟᱲᱟ ᱠᱮᱜᱼᱟ, ᱩᱱᱟᱹᱜ ᱢᱟᱱᱮ ᱱᱚᱣᱟ ᱥᱟᱵᱥᱠᱨᱟᱭᱵᱟᱨ ᱢᱮᱱᱟᱜ ᱠᱚᱣᱟ, ᱪᱚᱞᱚ ᱡᱟᱦᱟᱱᱟᱜ ᱜᱮ ᱨᱚᱲ ᱵᱟᱲᱟ ᱦᱩᱭᱩᱜᱼᱟ ᱱᱚᱰᱮ ᱢᱤᱫ ᱰᱚᱸᱰᱮᱠ, ᱴᱟᱭᱤᱢ ᱯᱟᱥ᱾ ᱢᱚᱛᱞᱚᱵᱤ ᱦᱚᱲᱟᱜ ᱫᱚ ᱪᱮᱫ, ᱭᱟ ᱛᱚ ᱯᱩᱭᱥᱟᱹ ᱵᱟᱠᱷᱨᱟ ᱟᱨ ᱵᱟᱝᱠᱷᱟᱱ ᱴᱟᱭᱤᱢ ᱯᱟᱥ, ᱟᱨ ᱪᱮᱫ ᱦᱚᱸ ᱵᱟᱝ᱾ ᱦᱚᱲ ᱠᱚ ᱟᱹᱞᱤᱧᱟᱜ ᱯᱨᱳᱜᱨᱟᱢ ᱨᱮ ᱵᱟᱠᱚ ᱫᱚᱨᱠᱟᱨᱚᱜ ᱠᱟᱱᱟ ᱪᱮᱫ ᱦᱚᱸ᱾ ᱤᱱᱵᱷᱮᱞᱤᱰ ᱠᱞᱤᱠ ᱮᱠᱴᱤᱵᱷᱤᱴᱤᱡᱽ ᱨᱮᱠᱚ ᱰᱟᱞᱟᱣ ᱟᱠᱟᱫ ᱛᱟᱹᱞᱤᱧᱟ ᱟᱨ ᱯᱩᱭᱥᱟᱹ ᱧᱟᱢᱚᱜ ᱦᱚᱸ ᱵᱚᱱᱫ ᱟᱠᱟᱱᱟ᱾ ᱟᱫᱚ ᱩᱱᱟᱹᱜ ᱵᱟᱹᱲᱤᱡ ᱠᱟᱛᱷᱟ ᱠᱚᱫᱚ ᱵᱟᱹᱞᱤᱧ ᱢᱮᱱ ᱵᱟᱲᱟ ᱟᱠᱟᱫᱼᱟ᱾ ᱡᱟᱭᱦᱳᱠ, ᱠᱤᱱᱛᱩ ᱠᱤᱪᱷᱩ ᱦᱚᱲ ᱢᱚᱱᱮᱨᱮ ᱟᱜᱷᱟᱛ ᱠᱚ ᱵᱩᱡᱷᱟᱹᱣ ᱟᱠᱟᱫ ᱛᱮ ᱢᱟᱱᱮ ᱚᱱᱠᱟ ᱦᱩᱭ ᱟᱠᱟᱱᱟ᱾ ᱟᱫᱚ ᱠᱚ ᱢᱮᱱᱟ, ᱛᱟᱨᱟ ᱦᱚᱲ ᱫᱚ ᱵᱮᱥᱟᱜ ᱠᱟᱛᱷᱟ ᱵᱟᱠᱚ ᱠᱩᱥᱤᱭᱟᱜᱼᱟ, ᱛᱟᱨᱟ ᱦᱚᱲ ᱫᱚ ᱵᱟᱹᱲᱤᱡᱟᱜ ᱠᱟᱛᱷᱟ ᱵᱟᱠᱚ ᱠᱩᱥᱤᱭᱟᱜᱼᱟ᱾ ᱛᱚ ᱨᱚᱲ ᱨᱚᱲ ᱛᱮ ᱨᱚᱲ ᱵᱟᱹᱲᱤᱡ ᱟᱠᱟᱫ ᱞᱤᱧ ᱯᱟᱞᱮ ᱪᱮ ᱨᱚᱲ ᱵᱮᱥ ᱟᱠᱟᱫ ᱞᱤᱧ, ᱚᱱᱟ ᱠᱚᱱᱯᱷᱤᱭᱩᱡᱽ ᱜᱮᱭᱟᱞᱤᱧ ᱟᱹᱞᱤᱧ ᱦᱚᱸ᱾ ᱛᱟᱨᱯᱚᱨᱮ ᱢᱤᱫ ᱫᱷᱟᱣ ᱞᱤᱧ ᱵᱷᱟᱹᱵᱤᱭᱟ, ᱱᱚᱣᱟ ᱪᱮᱱᱮᱞ ᱠᱚᱛᱮ ᱞᱤᱧ ᱨᱚᱲ ᱵᱟᱲᱟᱭᱟ, ᱯᱩᱭᱥᱟᱹ ᱢᱟ ᱵᱟᱹᱞᱤᱧ ᱠᱟᱢᱟᱣᱮᱫᱼᱟ᱾ ᱮᱱᱠᱷᱟᱱ ᱚᱠᱚᱭ ᱠᱚᱞᱤᱧ ᱥᱩᱫᱷᱨᱟᱹᱣ ᱵᱟᱲᱟᱭᱮᱫ ᱠᱚᱣᱟ, ᱦᱚᱲ ᱠᱚᱞᱤᱧ ᱥᱩᱫᱷᱨᱟᱹᱣᱮᱫ ᱠᱚᱣᱟ, ᱥᱳᱥᱟᱞ ᱣᱟᱨᱠᱟᱨ ᱢᱟ ᱵᱟᱝ ᱠᱟᱱᱟᱞᱤᱧ ᱟᱹᱞᱤᱧ᱾ ᱚᱱᱟ ᱥᱳᱥᱟᱞ ᱣᱟᱨᱠᱟᱨ ᱨᱮᱱᱟᱜ ᱠᱣᱟᱞᱤᱴᱤ ᱛᱟᱹᱞᱤᱧ ᱵᱟᱹᱱᱩᱜᱼᱟ᱾ ᱚᱠᱚᱭ ᱞᱤᱧ ᱮᱵᱷᱮᱱ ᱵᱟᱲᱟᱭ ᱠᱟᱱᱟ, ᱚᱠᱚᱭ ᱞᱤᱧ ᱪᱮᱸᱜᱷᱟ ᱵᱟᱲᱟᱭ ᱠᱟᱱᱟ, ᱦᱮᱸ ᱪᱮ? ᱟᱹᱞᱤᱧ ᱜᱮᱛᱚ ᱵᱟᱹᱞᱤᱧ ᱮᱵᱷᱮᱱᱟ, ᱟᱹᱞᱤᱧ ᱜᱮᱞᱤᱧ ᱡᱟᱹᱯᱤᱫ ᱟᱠᱟᱫᱼᱟ᱾ ᱟᱹᱞᱤᱧ ᱜᱮᱛᱚ ᱥᱳᱥᱟᱭᱴᱤ ᱨᱮ ᱟᱹᱞᱤᱧᱟᱜ ᱠᱳᱭ ᱪᱮᱫ ᱦᱚᱸ ᱵᱟᱹᱱᱩᱜ ᱟᱱᱟᱝ, ᱤᱢᱮᱡᱽ ᱵᱟᱹᱱᱩᱜ ᱟᱱᱟᱝ, ᱥᱳᱥᱟᱭᱴᱤ ᱨᱮ ᱟᱹᱞᱤᱧᱟᱜ ᱨᱳᱞ ᱵᱟᱹᱱᱩᱜ ᱟᱱᱟᱝ, ᱥᱳᱥᱟᱭᱴᱤ ᱨᱮ ᱵᱟᱠᱚ ᱫᱚᱨᱠᱟᱨ ᱟᱹᱞᱤᱧ ᱠᱟᱱᱟ᱾ ᱠᱳᱭ ᱟᱹᱞᱤᱧᱟᱜ ᱠᱳᱭ ᱯᱚᱞᱤᱴᱤᱠᱥ ᱦᱚᱸ ᱵᱟᱹᱞᱤᱧ ᱵᱟᱲᱟᱭᱟ ᱪᱮᱫ ᱠᱟᱱᱟ᱾ ᱱᱮᱛᱟ ᱠᱚ ᱪᱮᱫ ᱞᱮᱠᱟ ᱱᱮᱛᱟ ᱠᱚ ᱠᱚ ᱨᱚᱲᱟ ᱦᱟᱹᱱᱤ ᱱᱟᱹᱭ, ᱚᱱᱟ ᱦᱚᱸ ᱵᱟᱹᱞᱤᱧ ᱵᱟᱲᱟᱭ ᱫᱷᱟᱨᱟ᱾ ᱛᱚ ᱱᱚᱣᱟ ᱫᱩᱱᱤᱭᱟᱹ ᱨᱮᱫᱚ ᱪᱮᱫ ᱪᱟᱹᱞᱩ ᱟᱠᱟᱱᱟ, ᱪᱮᱫ ᱠᱚ ᱢᱮᱛᱟᱜᱼᱟ, ᱴᱨᱮᱱᱰ ᱥᱮ ᱪᱮᱫ ᱣᱟᱨᱰ, ᱱᱚᱣᱟ ᱪᱟᱹᱞᱩ ᱟᱠᱟᱱᱟ᱾ ᱢᱟᱱᱮ ᱡᱟᱦᱟᱱᱟᱜ ᱠᱟᱛᱷᱟ ᱜᱮ ᱜᱟᱵᱮᱭᱟᱱ ᱠᱟᱛᱷᱟ ᱨᱚᱲ ᱵᱤᱱ, ᱟᱨ ᱟᱹᱵᱤᱱᱟᱜ ᱠᱟᱛᱷᱟ ᱛᱮ ᱦᱚᱲ ᱠᱚ ᱤᱱᱯᱷᱞᱩᱭᱮᱱᱥᱚᱜ ᱢᱟ ᱟᱨ ᱠᱚ ᱥᱚᱢᱚᱨᱛᱷᱚᱱ ᱢᱟ᱾ ᱟᱨ ᱢᱤᱫ ᱦᱚᱲ ᱚᱠᱚᱭ ᱨᱚᱲᱮᱫᱼᱟ, ᱩᱱᱤᱭᱟᱜ ᱠᱟᱛᱷᱟ ᱨᱮᱱᱟᱜ ᱵᱟᱹᱲᱤᱡ ᱚᱰᱚᱠ ᱵᱤᱱ᱾ ᱯᱚᱞᱤᱴᱤᱠᱥ ᱠᱚᱨᱮ ᱦᱚᱸ ᱚᱱᱟᱜᱮ, ᱦᱚᱲᱟᱜ ᱵᱟᱹᱲᱤᱡ ᱯᱟᱱᱛᱮ ᱵᱟᱲᱟᱭ ᱢᱮ, ᱱᱤᱡᱮᱨᱟᱜ ᱵᱟᱹᱲᱤᱡ ᱥᱤᱬᱤᱡ ᱡᱟᱦᱟᱸᱭᱮᱱ ᱜᱮ᱾ ᱱᱤᱡᱮᱨᱟᱜ ᱵᱟᱹᱲᱤᱡ ᱟᱨ ᱥᱤᱬᱤᱡ ᱫᱚ ᱵᱟᱵᱚ ᱧᱮᱞᱮᱜᱼᱟ᱾ ᱦᱚᱲ ᱢᱮᱫ ᱛᱟᱵᱚ ᱥᱟᱢᱟᱝ ᱥᱮᱫ ᱢᱮᱱᱟᱜ ᱠᱟᱱᱟ, ᱥᱟᱢᱟᱝ ᱥᱮᱫᱟᱜ ᱵᱷᱩᱞ ᱠᱚ ᱧᱮᱞ ᱵᱟᱲᱟᱭ ᱢᱟ, ᱱᱚᱰᱮ ᱱᱚᱣᱟ ᱦᱟᱱᱠᱟ ᱜᱮᱭᱟ, ᱱᱚᱰᱮ ᱱᱚᱣᱟ ᱱᱚᱝᱠᱟᱱ ᱜᱮᱭᱟ, ᱱᱚᱰᱮ ᱱᱚᱣᱟ᱾ ᱟᱪᱪᱷᱟ, ᱢᱮᱫ ᱢᱟ ᱥᱟᱢᱟᱝ ᱥᱮᱫ ᱜᱮ ᱢᱮᱱᱟᱜᱼᱟ, ᱪᱮ ᱱᱤᱡᱮᱨ ᱥᱮᱫ ᱢᱟ ᱱᱚᱝᱠᱟ ᱢᱟ ᱵᱟᱭ ᱧᱮᱞ ᱧᱟᱢ ᱞᱟᱹᱜᱤᱫ᱾ ᱪᱮᱫ ᱢᱮᱱᱟᱜᱼᱟ? ᱛᱚ ᱱᱚᱣᱟ ᱯᱚᱞᱤᱴᱤᱠᱥ ᱨᱮᱜᱮ ᱦᱟᱹᱱᱤᱭᱟᱜ ᱯᱷᱚᱞᱴ ᱧᱟᱢ ᱩᱰᱩᱠ ᱢᱮ, ᱱᱟᱹᱭᱟᱜ ᱯᱷᱚᱞᱴ ᱧᱟᱢ ᱩᱰᱩᱠ ᱢᱮ᱾ ᱟᱨ ᱱᱚᱣᱟᱛᱮ ᱡᱟᱦᱟᱸ ᱛᱤᱱᱟᱹᱜ ᱦᱚᱲ ᱜᱮᱢ ᱯᱷᱚᱞᱳᱣᱟᱨᱥ ᱮᱢ ᱛᱮᱭᱟᱨ ᱠᱚᱣᱟ, ᱮᱱᱠᱷᱟᱱ ᱚᱱᱟ ᱦᱤᱥᱟᱹᱵ ᱢᱤᱫᱴᱤᱡ ᱯᱟᱨᱴᱤ, ᱢᱤᱫᱴᱤᱡ ᱥᱚᱢᱚᱨᱛᱷᱚᱱ, ᱢᱤᱫᱴᱤᱡ ᱜᱚᱴᱵᱚᱱᱫᱷᱚᱱ, ᱡᱟᱦᱟᱱᱟᱜ ᱜᱮ ᱱᱚᱝᱠᱟ ᱴᱟᱭᱤᱯ᱾ ᱟᱹᱞᱤᱧ ᱨᱮᱱ ᱚᱱᱠᱟ ᱯᱟᱨᱴᱤ ᱯᱷᱟᱴᱤ ᱪᱤᱞᱤ ᱦᱚᱸ ᱵᱟᱹᱱᱩᱜ ᱠᱚᱣᱟ, ᱵᱟᱠᱚ ᱠᱩᱥᱤᱭᱟᱞᱤᱧᱟ ᱦᱚᱲ᱾ ᱛᱚ ᱟᱵᱚ ᱥᱟᱱᱛᱟᱲ ᱤᱭᱟᱹᱨᱮ ᱟᱹᱰᱤ ᱰᱷᱮᱨ ᱱᱮᱛᱟ ᱠᱚ ᱛᱟᱵᱚ ᱢᱮᱱᱟᱜ ᱠᱚᱣᱟ ᱪᱮ᱾ ᱱᱩᱠᱩ ᱱᱮᱛᱟ ᱠᱚ ᱥᱟᱱᱛᱟᱲ ᱢᱟᱱᱮ ᱱᱟᱦᱟᱜ ᱱᱚᱛᱮ ᱟᱵᱚ ᱥᱮᱫ ᱢᱟ ᱥᱟᱱᱛᱟᱲ ᱵᱚ ᱢᱮᱱᱮᱫᱼᱟ, ᱟᱨ ᱦᱟᱱᱛᱮ ᱟᱥᱟᱢ ᱠᱚ ᱥᱮᱫ ᱮᱢᱟᱱ ᱠᱚ ᱥᱮᱫ ᱰᱩᱢᱠᱟᱹ ᱠᱷᱚᱱ ᱦᱟᱱᱛᱮ ᱫᱚ ᱥᱟᱱᱛᱟᱲ ᱢᱟ ᱥᱟᱱᱛᱟᱲ ᱵᱟᱵᱚ ᱢᱮᱱᱟ, ᱦᱚᱲ ᱵᱚ ᱢᱮᱱᱟ᱾ ᱟᱵᱚ ᱦᱚᱲ ᱠᱚᱨᱮ ᱟᱹᱰᱤ ᱰᱷᱮᱨ ᱱᱮᱛᱟ ᱢᱮᱱᱟᱜ ᱠᱚᱣᱟ, ᱯᱚᱞᱤᱴᱤᱥᱤᱭᱟᱱ ᱢᱮᱱᱟᱜ ᱠᱚᱣᱟ, ᱟᱹᱰᱤ ᱰᱷᱮᱨ ᱢᱟᱱᱮ ᱚᱞ ᱯᱟᱲᱦᱟᱣ ᱦᱚᱲ ᱢᱮᱱᱟᱜ ᱠᱚᱣᱟ᱾ ᱮᱠᱡᱟᱢᱯᱚᱞ ᱮᱢ ᱢᱟ ᱵᱟᱭ ᱞᱟᱹᱠᱛᱤᱜ ᱠᱟᱱᱟ, ᱪᱮᱫᱟᱜ ᱮᱠᱡᱟᱢᱯᱚᱞ ᱮᱢ ᱞᱮᱠᱷᱟᱱ ᱟᱹᱲᱤᱥᱚᱜᱼᱟ ᱠᱚ ᱩᱱᱠᱩ᱾ ᱢᱟᱱᱮ ᱠᱚ ᱱᱩᱭ ᱟᱞᱮᱭᱟᱜ ᱠᱷᱤᱞᱟᱯ ᱨᱮ ᱨᱚᱲᱮᱫᱼᱟ᱾ ᱟᱨ ᱠᱷᱤᱞᱟᱯ ᱨᱮ ᱵᱟᱭ ᱨᱚᱲ ᱞᱟᱹᱠᱛᱤ ᱠᱟᱱᱟ᱾ ᱦᱚᱲᱟᱜ ᱠᱷᱤᱞᱟᱯ ᱨᱮ ᱪᱮᱫᱟᱜ ᱮᱢ ᱨᱚᱲᱟ? ᱟᱯᱱᱟᱨᱟᱜ, ᱱᱤᱡᱮᱨᱟᱜ ᱠᱷᱤᱞᱟᱯ ᱨᱮ ᱨᱚᱲ ᱞᱟᱹᱠᱛᱤ ᱠᱟᱱᱟ᱾ ᱚᱱᱟ ᱪᱤᱠᱟᱹᱧ ᱢᱮᱱᱮᱫᱼᱟ, ᱢᱟᱱᱮ ᱦᱚᱲᱟᱜ ᱠᱷᱤᱞᱟᱯ ᱨᱮᱫᱚ ᱵᱟᱭ ᱨᱚᱲ ᱞᱟᱹᱠᱛᱤ᱾ ᱛᱚ ᱮᱱ ᱨᱮᱦᱚᱸ ᱱᱤᱛᱚᱜ ᱱᱚᱝᱠᱟ ᱠᱟᱱᱟ, ᱤᱧᱟᱹᱜ ᱠᱟᱛᱷᱟ ᱜᱤᱧ ᱢᱮᱱᱟ᱾ ᱤᱧ ᱢᱤᱫᱴᱤᱡ ᱥᱟᱱᱛᱟᱲ ᱠᱚᱢᱤᱩᱱᱤᱴᱤ ᱠᱮᱴᱟᱜᱚᱨᱤ ᱦᱚᱲ ᱠᱟᱹᱱᱟᱹᱧ, ᱦᱮᱸ ᱥᱮ᱾ ᱤᱧ ᱫᱚ ᱨᱮᱸᱜᱮᱡ ᱦᱚᱲ ᱠᱟᱹᱱᱟᱹᱧ, ᱵᱟᱴ ᱤᱧ ᱪᱮᱫ ᱪᱤᱠᱟᱹ, ᱢᱟᱱᱮ ᱯᱩᱭᱥᱟᱹ ᱴᱟᱠᱟ ᱛᱤᱧ, ᱤᱧ ᱴᱷᱮᱱ ᱦᱚᱸ ᱵᱟᱭ ᱛᱟᱦᱮᱱᱟ᱾ ᱵᱟᱭ ᱛᱟᱦᱮᱸ ᱠᱟᱱᱟ, ᱵᱟᱹᱱᱩᱜ ᱟᱱᱟᱝ, ᱱᱚᱨᱢᱟᱞ ᱠᱚᱱᱴᱨᱳᱞ ᱨᱮ ᱢᱤᱱᱟᱹᱧᱟ᱾ ᱢᱟᱱ ᱞᱮ ᱡᱮ ᱤᱧ ᱴᱷᱮᱱ ᱤᱧᱟᱹᱜ ᱮᱠᱟᱣᱩᱱᱴ ᱨᱮ ᱞᱚᱠᱷᱮ ᱴᱟᱠᱟ, 1 ᱞᱟᱠᱷ, 1 ᱞᱟᱠᱷ ᱜᱮ ᱡᱩᱫᱤ ᱛᱟᱦᱮᱱᱟ ᱪᱮ ᱤᱧᱟᱹᱜ ᱮᱠᱟᱣᱩᱱᱴ ᱨᱮ, ᱮᱱᱠᱷᱟᱱ ᱱᱚᱝᱠᱟᱧ ᱵᱩᱡᱷᱟᱹᱣᱟ, ᱟᱹᱰᱤ ᱢᱟᱨᱟᱝ ᱠᱤᱥᱟᱹᱬ ᱠᱟᱱ ᱞᱮᱠᱟᱧ, ᱢᱟᱱᱮ ᱱᱚᱝᱠᱟᱧ ᱵᱩᱡᱷᱟᱹᱣᱟ, ᱟᱨ ᱟᱹᱰᱤ ᱢᱟᱨᱟᱝ ᱠᱤᱥᱟᱹᱬ ᱦᱚᱲ ᱠᱟᱹᱱᱟᱹᱧ᱾ ᱟᱨ ᱱᱤᱛᱚᱜᱟᱜ ᱫᱩᱱᱤᱭᱟᱹ ᱨᱮ ᱚᱠᱚᱭ ᱱᱤᱡᱮ ᱠᱚ ᱵᱮᱵᱟᱠᱩᱯ ᱵᱷᱟᱵᱤᱭᱟ? Everyone is intelligent, ᱡᱚᱛᱚ ᱜᱮᱠᱚ ᱵᱩᱫᱽᱫᱷᱤᱢᱟᱱ ᱜᱮᱭᱟ᱾ ᱢᱟᱱᱮ ᱱᱤᱡᱮᱨᱟᱜ ᱯᱷᱚᱞᱴ, ᱱᱤᱡᱮᱨᱟᱜ ᱢᱟᱱᱮ ᱪᱮᱫ ᱠᱚ ᱢᱮᱛᱟᱜᱼᱟ, ᱤᱜᱱᱳᱨᱟᱱᱥ, ᱚᱠᱚᱭ ᱦᱚᱸ ᱵᱟᱠᱚ ᱮᱠᱥᱮᱯᱴᱟ, ᱵᱟᱭ ᱥᱚᱫᱚᱨ ᱥᱟᱱᱟ ᱠᱚᱣᱟ᱾ ᱡᱚᱛᱚ ᱜᱮ ᱵᱩᱫᱽᱫᱷᱤᱢᱟᱱ ᱦᱚᱲ ᱠᱟᱱᱟ ᱠᱚ᱾ 1 ᱞᱟᱠᱷ ᱴᱟᱠᱟ ᱡᱩᱫᱤ ᱤᱧᱟᱹᱜ ᱤᱭᱟᱹ ᱨᱮ ᱛᱟᱦᱮᱱᱟ, ᱮᱱᱠᱷᱟᱱ ᱤᱧ ᱚᱠᱟ ᱞᱮᱠᱟᱧ ᱢᱮᱦᱥᱩᱥᱟ? ᱟᱹᱰᱤ ᱢᱟᱨᱟᱝ ᱠᱤᱥᱟᱹᱬ ᱦᱚᱲ ᱞᱮᱠᱟᱧ ᱵᱩᱡᱷᱟᱹᱣᱟ, ᱟᱹᱰᱤ ᱰᱷᱮᱨ ᱜᱨᱮᱵᱷᱤᱴᱤᱧ ᱢᱮᱦᱥᱩᱥᱟ ᱤᱧ᱾ ᱟᱨ ᱯᱷᱳᱱ ᱦᱚᱲ ᱠᱚᱣᱟᱜ ᱵᱟᱹᱧ ᱨᱮᱥᱯᱚᱱᱰᱟ᱾ ᱩᱱᱤ ᱡᱟᱦᱟᱸᱭ ᱜᱮ ᱪᱮᱫ ᱞᱟᱹᱠᱛᱤ ᱨᱮ ᱯᱷᱳᱱ ᱟᱹᱫᱤᱧᱟ, ᱵᱟᱹᱧ ᱨᱮᱥᱯᱚᱱᱰᱟ᱾ ᱦᱚᱲ ᱠᱚᱣᱟᱜ ᱠᱟᱛᱷᱟ ᱵᱟᱹᱧ ᱟᱸᱡᱚᱢᱟ, ᱤᱧᱟᱹᱜ ᱫᱤᱢᱟᱜᱽ ᱛᱤᱧ ᱛᱟᱦᱮᱱᱟ, ᱤᱧ ᱤᱧᱟᱹᱜ ᱢᱟᱨᱡᱤ ᱛᱤᱧ ᱛᱟᱦᱮᱱᱟ, ᱚᱠᱚᱭ ᱦᱚᱸ ᱵᱟᱹᱧ ᱠᱷᱟᱹᱛᱤᱨ ᱟᱠᱚᱣᱟ᱾ ᱤᱧ ᱱᱚᱝᱠᱟᱱ ᱦᱚᱲ ᱠᱟᱹᱱᱟᱹᱧ᱾ 1 ᱞᱟᱠᱷ ᱴᱟᱠᱟ ᱛᱤᱧ ᱛᱟᱦᱮᱱ ᱠᱷᱟᱱ, ᱤᱧ ᱥᱟᱱᱛᱟᱲ ᱦᱚᱲ ᱠᱟᱹᱱᱟᱹᱧ᱾ ᱟᱨ ᱡᱩᱫᱤ 20-25 ᱞᱟᱠᱷ, 1 ᱠᱟᱨᱳᱲ ᱢᱮᱱᱟᱜᱼᱟ, ᱮᱱᱠᱷᱟᱱ ᱫᱚ ᱦᱚᱲᱟᱜ ᱯᱷᱳᱱ ᱵᱟᱹᱧ ᱨᱟᱠᱟᱵᱟ, ᱦᱚᱲ ᱢᱟ ᱵᱟᱹᱧ ᱯᱟᱹᱛᱭᱟᱹᱣ ᱠᱚᱣᱟ, ᱵᱟᱝᱠᱷᱟᱱ ᱪᱚᱴ ᱨᱮᱜᱮ ᱢᱤᱫᱴᱤᱡ ᱡᱟᱦᱟᱸᱭ ᱜᱮ ᱡᱚᱠᱟᱨ ᱞᱮᱠᱟᱧ ᱵᱩᱡᱷᱟᱹᱣ ᱠᱚᱣᱟ᱾ ᱡᱚᱛᱚ ᱦᱚᱲ ᱡᱚᱠᱟᱨ ᱞᱮᱠᱟ, everyone seems to me just like comedian, ᱡᱚᱠᱟᱨ ᱞᱮᱠᱟᱧ ᱵᱩᱡᱷᱟᱹᱣ ᱠᱚᱣᱟ᱾ ᱡᱟᱦᱟᱸᱭ ᱠᱚ ᱢᱮᱱᱟ ᱦᱮᱸ ᱦᱮᱸ ᱵᱟᱲᱟ ᱠᱟᱛᱮᱫ ᱯᱟᱨᱚᱢ, ᱠᱚᱢᱮᱰᱤᱭᱟᱱ ᱡᱚᱛᱚ ᱦᱚᱲ᱾ ᱢᱟᱹᱱᱢᱤ ᱢᱟ ᱚᱱᱠᱟᱧ ᱵᱩᱡᱷᱟᱹᱣ ᱠᱚᱣᱟ, ᱵᱟᱫ ᱵᱟᱹᱠᱤ ᱦᱩᱭᱱᱟ ᱵᱚᱸᱜᱟ ᱵᱩᱨᱩ ᱠᱟᱛᱷᱟ᱾ ᱟᱪᱪᱷᱟ, ᱵᱚᱸᱜᱟ ᱵᱩᱨᱩ ᱢᱟ ᱥᱟᱱᱟᱢ ᱵᱚᱸᱜᱟ ᱵᱩᱨᱩ ᱜᱮ ᱥᱟᱱᱟᱢ ᱦᱚᱲ ᱨᱮᱱ ᱠᱟᱱ ᱜᱮᱭᱟ ᱠᱚ, ᱵᱚᱸᱜᱟ ᱵᱩᱨᱩ ᱨᱮ ᱵᱟᱪᱷᱟᱣ ᱢᱟ ᱵᱟᱹᱱᱩᱜ ᱟᱱᱟ᱾ ᱟᱨ ᱡᱩᱫᱤ ᱵᱚᱸᱜᱟ ᱵᱩᱨᱩ ᱨᱮ ᱵᱟᱪᱷᱟᱣ ᱢᱮᱱᱟᱜᱼᱟ, ᱮᱱᱠᱷᱟᱱ ᱦᱩᱱᱟᱹᱝ ᱡᱚᱛᱚᱣᱟᱜ ᱨᱮ ᱵᱟᱪᱷᱟᱣ ᱦᱩᱱᱟᱹᱝ ᱛᱟᱦᱮᱱᱟ᱾ ᱫᱷᱟᱹᱨᱛᱤ ᱵᱚ ᱵᱟᱪᱷᱟᱣᱟ, ᱫᱷᱟᱹᱨᱛᱤ ᱨᱮᱱᱟᱜ ᱥᱟᱱᱟᱢ ᱡᱤᱱᱤᱥ ᱵᱚ ᱵᱟᱪᱷᱟᱣᱟ᱾ ᱛᱚ ᱵᱚᱸᱜᱟ ᱵᱩᱨᱩ ᱵᱟᱪᱷᱟᱣ ᱡᱤᱱᱤᱥ ᱵᱟᱝᱟ᱾ ᱵᱚᱸᱜᱟ ᱵᱩᱨᱩ ᱦᱚᱸ ᱵᱟᱹᱧ ᱯᱟᱹᱛᱭᱟᱹᱣ ᱠᱚᱣᱟ, ᱵᱮᱥᱤ ᱡᱩᱫᱤᱧ ᱠᱤᱥᱟᱹᱬᱚᱜᱼᱟ, ᱡᱮ 1 ᱞᱟᱠᱷ ᱠᱷᱚᱱ ᱵᱮᱥᱤ ᱛᱟᱦᱮᱱᱟ ᱤᱧ ᱴᱷᱮᱱ, ᱢᱟᱱᱮ there is no God᱾ ᱤᱧ ᱱᱤᱡᱮ ᱠᱚ ᱥᱟᱭᱮᱱᱴᱤᱥᱴ ᱞᱮᱠᱟᱧ ᱵᱩᱡᱷᱟᱹᱣᱟ᱾ ᱛᱚ ᱤᱧ ᱫᱚ ᱟᱹᱰᱤ ᱱᱚᱞᱮᱡᱤᱥᱴ, ᱤᱧ ᱫᱚ ᱥᱚᱠᱛᱚᱧ ᱯᱟᱲᱦᱟᱣ ᱟᱠᱟᱱᱟ, ᱤᱧᱟᱹᱜ ᱱᱚᱞᱮᱡᱽ ᱟᱹᱰᱤ ᱰᱷᱮᱨ ᱜᱮ ᱢᱮᱱᱟᱜᱼᱟ᱾ ᱟᱨ ᱤᱧ ᱫᱚ ᱞᱟᱭᱤᱯᱷ ᱨᱮᱱᱟᱜ experience too much, I have too much life experience, ᱱᱚᱝᱠᱟᱧ ᱵᱩᱡᱷᱟᱹᱣᱟ᱾ ᱟᱨ ᱡᱚᱛᱚ ᱦᱚᱲᱟᱜ ᱠᱟᱛᱷᱟ ᱤᱜᱱᱳᱨᱟᱹᱧ, ᱚᱠᱚᱭᱟᱜ ᱯᱷᱳᱱ ᱵᱟᱹᱧ ᱨᱮᱥᱯᱚᱱᱰᱤᱧᱟ, ᱚᱠᱚᱭ ᱦᱚᱲ ᱵᱟᱹᱧ ᱠᱷᱟᱹᱛᱤᱨ ᱟᱠᱚᱣᱟ, ᱚᱠᱚᱭ ᱪᱮᱫ ᱮ ᱢᱮᱱ ᱠᱮᱫ, ᱤᱧ ᱪᱮᱫ ᱤᱧ ᱢᱮᱱᱟ ᱚᱱᱟ ᱦᱚᱲ ᱟᱸᱡᱚᱢ ᱦᱚᱪᱚ ᱥᱟᱱᱟᱧᱟ᱾ ᱟᱨ ᱵᱚᱸᱜᱟ ᱵᱩᱨᱩ ᱫᱮᱭᱟᱨ, ᱵᱚᱸᱜᱟ ᱠᱚ ᱪᱤᱞᱤ ᱵᱟᱹᱱᱩᱜ ᱠᱚᱣᱟ, ᱤᱧ ᱜᱤᱧ ᱵᱚᱸᱜᱟ ᱠᱟᱱᱟ᱾ Myself is God, none other than me. And ᱱᱚᱝᱠᱟᱧ ᱵᱷᱟᱹᱵᱤ ᱜᱚᱫᱟ, ᱤᱧ ᱵᱷᱟᱹᱵᱤᱭᱟ ᱵᱷᱟᱹᱭ, ᱜᱟᱞᱟᱛ ᱜᱮᱭᱟ ᱛᱤᱧ᱾ I myself is God and other than me everyone is not God, everyone is dog. ᱚᱱᱠᱟᱧ ᱵᱷᱟᱹᱵᱤᱭᱟ᱾ ᱛᱚ ᱱᱚᱜᱼᱚ ᱱᱚᱣᱟ ᱴᱟᱭᱤᱯ ᱦᱩᱭᱩᱜ ᱠᱟᱱᱟ᱾ ᱮᱱᱠᱷᱟᱱ ᱤᱧ ᱪᱮᱫ ᱤᱧ ᱪᱤᱠᱟᱹᱭᱟ? ᱥᱳᱥᱤᱭᱟᱞ ᱤᱢᱯᱨᱮᱥᱚᱱ ᱫᱚᱦᱚ ᱥᱟᱱᱟᱧᱟ᱾ ᱱᱚᱣᱟ ᱯᱟᱨᱴᱤ ᱨᱤᱧ ᱡᱚᱭᱮᱱᱟ ᱥᱟᱱᱛᱟᱲ ᱛᱮ, ᱟᱨ ᱢᱤᱫᱴᱤᱡ ᱤᱧ ᱞᱮᱠᱟᱱ ᱵᱚᱭᱦᱟ ᱦᱟᱱᱟ ᱯᱟᱨᱴᱤ ᱨᱮ ᱡᱚᱭᱮᱱᱟ, ᱟᱨ ᱢᱤᱫᱴᱤᱡ ᱵᱚᱭᱦᱟ ᱦᱟᱱᱟ ᱯᱟᱨᱴᱤ ᱨᱮ ᱡᱚᱭᱮᱱᱟ, ᱡᱚᱛᱚ ᱯᱟᱨᱴᱤ ᱨᱮ ᱵᱚᱭᱦᱟ ᱠᱚᱵᱚ ᱡᱚᱭᱮᱱᱟ᱾ ᱟᱨ ᱪᱮᱫ ᱵᱚ ᱯᱟᱱᱛᱮᱭᱟ? ᱥᱟᱱᱛᱟᱲ ᱛᱮᱵᱚ ᱨᱚᱲᱟ ᱥᱮ ᱵᱟᱵᱚ ᱨᱚᱲᱟ, ᱚᱱᱟ ᱵᱚ ᱪᱤᱱᱛᱟᱹᱭᱟ᱾ ᱥᱟᱱᱛᱟᱲ ᱛᱮᱵᱚ ᱚᱞᱟ ᱪᱮ ᱵᱟᱵᱚ ᱚᱞᱟ, ᱚᱱᱟ ᱵᱚ ᱪᱤᱱᱛᱟᱹᱭᱟ᱾ ᱟᱵᱚᱣᱟᱜ ᱫᱷᱚᱨᱚᱢ ᱛᱟᱵᱚ ᱟᱫᱚᱜᱼᱟ ᱛᱟᱭᱱᱚᱢ ᱫᱚ᱾ ᱫᱷᱚᱨᱚᱢ ᱪᱮᱫ ᱞᱮᱠᱟ ᱨᱮᱵᱚ ᱵᱟᱧᱪᱟᱣᱟ, ᱚᱱᱟ ᱵᱚ ᱪᱤᱱᱛᱟᱹᱭᱟ᱾ ᱫᱷᱚᱨᱚᱢ ᱵᱚ ᱵᱟᱧᱪᱟᱣᱟ, ᱵᱷᱟᱥᱟ ᱛᱟᱵᱚ ᱟᱫᱚᱜ ᱠᱟᱱᱟ, ᱚᱱᱟ ᱵᱚ ᱵᱟᱧᱪᱟᱣᱟ, ᱵᱷᱟᱥᱟ ᱵᱚ ᱟᱫᱮᱜᱼᱟ, ᱚᱱᱟ ᱵᱚ ᱵᱟᱧᱪᱟᱣᱟ᱾ ᱞᱮᱠᱤᱱ ᱮᱱᱠᱷᱟᱱ ᱢᱤᱢᱤᱫᱴᱮᱡ ᱡᱟᱭᱜᱟ ᱨᱮ ᱤᱧ ᱪᱟᱞᱟᱣ ᱮᱱᱟ, ᱨᱤᱥᱮᱱᱴ, ᱡᱟᱦᱟᱸ ᱠᱚ ᱟᱹᱰᱤ ᱡᱳᱨ ᱯᱚᱨᱤᱥᱛᱷᱤᱛᱤ ᱛᱟᱠᱚ ᱠᱷᱟᱨᱟᱯ ᱛᱟᱦᱮᱱ ᱜᱮᱭᱟ, ᱯᱚᱨᱤᱥᱛᱷᱤᱛᱤ ᱢᱟᱱᱮ ᱥᱤᱪᱩᱭᱮᱥᱚᱱ ᱟᱹᱰᱤ ᱠᱷᱟᱨᱟᱯ ᱜᱮᱭᱟ ᱠᱚ ᱠᱟᱱᱟ᱾ ᱱᱚᱝᱠᱟ ᱱᱚᱝᱠᱟ ᱥᱟᱦᱮᱫ᱾ ᱩᱱᱠᱩ ᱠᱚ ᱢᱤᱫ ᱫᱷᱟᱣ ᱠᱩᱞᱤ ᱥᱟᱱᱟᱧᱟ, ᱟᱪᱪᱷᱟ, ᱟᱢ ᱱᱚᱝᱠᱟ ᱯᱚᱨᱤᱥᱛᱷᱤᱛᱤ ᱨᱮ ᱢᱮᱱᱟᱢᱟ, ᱟᱢ ᱵᱚᱦᱚᱜ ᱨᱮ ᱛᱟᱢ ᱢᱮᱱᱟᱜ ᱪᱮ ᱵᱟᱝᱟ? ᱟᱵᱚᱣᱟᱜ ᱪᱮᱫ ᱛᱮᱵᱚ ᱚᱞᱚᱜᱼᱟ? ᱱᱚᱣᱟ ᱢᱤᱫ ᱜᱤᱫᱽᱨᱟᱹ ᱢᱟ ᱢᱮᱱᱟᱭ ᱜᱮᱭᱟ, ᱚᱞ ᱪᱤᱠᱤ ᱛᱮᱵᱚ ᱚᱞᱚᱜᱼᱟ ᱪᱮ ᱩᱲᱤᱭᱟ ᱛᱮᱵᱚ ᱚᱞᱚᱜᱼᱟ ᱪᱮ ᱦᱤᱱᱫᱤ ᱛᱮᱵᱚ ᱚᱞᱚᱜᱼᱟ ᱪᱮ ᱚᱠᱟ ᱚᱠᱟ ᱵᱷᱟᱥᱟ ᱛᱮᱵᱚ ᱚᱞᱚᱜᱼᱟ? ᱤᱧ ᱱᱚᱝᱠᱟᱧ ᱵᱷᱟᱹᱵᱤ ᱛᱟᱦᱮᱸᱫ, ᱥᱟᱱᱟᱢ ᱵᱷᱟᱥᱟ ᱪᱮᱫᱚᱜ ᱢᱮ, ᱥᱟᱱᱟᱢ ᱵᱷᱟᱥᱟ ᱚᱞ ᱪᱮᱫ ᱠᱟᱜ ᱢᱮ᱾ To be linguist is best who knows more than one language. ᱡᱚᱛᱚ ᱢᱤᱫᱴᱤᱡ ᱵᱷᱟᱥᱟ ᱠᱷᱚᱱ 100ᱴᱤ, 1000ᱴᱤ, ᱥᱟᱭ ᱥᱟᱭ ᱚᱞ, ᱨᱚᱲ, ᱱᱚᱣᱟ ᱠᱚᱭ ᱵᱟᱲᱟᱭᱟ, ᱩᱱᱤ ᱛᱚ ᱱᱚᱣᱟ ᱫᱷᱟᱹᱨᱛᱤ ᱨᱮ ᱩᱱᱤᱜᱮ ᱡᱤᱛᱠᱟᱹᱨᱚᱜᱼᱟ, ᱚᱱᱟᱧ ᱵᱷᱟᱹᱵᱤ ᱛᱟᱦᱮᱸᱫ᱾ ᱠᱤᱱᱛᱩ ᱱᱤᱛᱚᱜ ᱤᱧ ᱱᱚᱝᱠᱟᱧ ᱵᱷᱟᱹᱵᱤᱭᱟ, ᱱᱚᱝᱠᱟ ᱛᱟᱨᱟ ᱦᱚᱲ ᱫᱚ ᱵᱩᱡᱷᱟᱹᱣ ᱞᱟᱹᱠᱛᱤᱜ ᱠᱟᱱᱟ, ᱟᱢ ᱫᱚ ᱯᱟᱨᱴᱤᱠᱩᱞᱟᱨ ᱢᱤᱫᱴᱤᱡ ᱜᱮ ᱚᱞᱚᱜ ᱢᱮ, ᱟᱨ ᱮᱴᱟᱜᱟᱜ ᱫᱚ ᱚᱠᱟ ᱦᱚᱸ ᱟᱞᱚᱢ ᱚᱞᱚᱜᱼᱟ᱾ ᱛᱚ ᱪᱚᱞᱚ ᱴᱷᱤᱠ ᱜᱮᱭᱟ, ᱤᱧ ᱪᱮᱫ ᱪᱚᱝ ᱦᱚᱲ ᱠᱚ ᱵᱩᱡᱷᱟᱹᱣᱮᱫ ᱠᱚᱣᱟᱧ, ᱦᱟᱥᱟ ᱠᱚᱨᱮᱱᱟᱜ ᱪᱮ ᱵᱷᱟᱥᱟ ᱠᱚᱨᱮᱱᱟᱜ ᱪᱮ ᱚᱞ ᱠᱚᱨᱮᱱᱟᱜ ᱪᱮ ᱚᱞ ᱪᱤᱠᱤ ᱠᱚᱨᱮᱱᱟᱜ, ᱛᱚ ᱤᱧᱟᱹᱜ ᱵᱮᱠᱜᱨᱟᱣᱩᱱᱰ ᱤᱧ ᱧᱮᱞᱟ ᱪᱮ, ᱦᱤᱥᱴᱨᱤᱧ ᱧᱮᱞᱟ ᱪᱮ᱾ ᱥᱮᱫᱟᱭ ᱨᱟᱹᱜᱷᱩ ᱜᱚᱢᱠᱮ ᱡᱟᱦᱟᱸ ᱛᱟᱵᱚ ᱚᱞ ᱪᱤᱠᱤ ᱛᱟᱵᱚᱱᱮ ᱚᱞ ᱞᱮᱫ, ᱩᱱᱤ ᱩᱱ ᱡᱚᱦᱚᱜ ᱦᱚᱸ ᱱᱚᱣᱟᱭ ᱨᱟᱠᱟᱵ ᱞᱮᱫ ᱜᱮᱭᱟ, ᱠᱤᱱᱛᱩ ᱚᱱᱟ ᱴᱟᱭᱤᱢ ᱨᱮ ᱤᱧ ᱫᱚ ᱵᱟᱹᱧ ᱚᱞ ᱞᱮᱫᱼᱟ, ᱱᱤᱡᱮ ᱤᱧ ᱵᱟᱹᱧ ᱚᱞᱚᱜ ᱠᱟᱱ ᱛᱟᱦᱮᱱᱟ᱾ ᱤᱧ ᱚᱞᱚᱜᱼᱟ ᱚᱠᱟ ᱠᱟᱞᱠᱟᱴᱟ ᱨᱮ, ᱚᱠᱟ ᱨᱟᱺᱪᱤ ᱨᱮ, ᱚᱠᱟ ᱪᱮᱫ ᱠᱚᱨᱮᱧ ᱚᱞᱚᱜᱼᱟ, ᱚᱠᱟ ᱵᱟᱝᱞᱟ ᱛᱤᱧ ᱚᱞᱚᱜᱼᱟ, ᱚᱠᱟ ᱩᱲᱤᱭᱟ ᱛᱤᱧ ᱚᱞᱚᱜᱼᱟ, ᱚᱠᱟ ᱦᱤᱱᱫᱤ ᱛᱤᱧ ᱚᱞᱚᱜᱼᱟ, ᱚᱠᱟ ᱠᱟᱢᱟᱨ ᱛᱤᱧ ᱚᱞᱚᱜᱼᱟ, ᱪᱮᱫ ᱛᱤᱧ ᱚᱞᱚᱜᱼᱟ, ᱤᱧ ᱫᱚᱧ ᱚᱞ ᱴᱷᱤᱠ ᱠᱮᱭᱟ᱾ ᱢᱮᱱᱠᱷᱟᱱ ᱤᱧᱤᱡ ᱜᱤᱫᱽᱨᱟᱹ ᱪᱮᱫ ᱤᱧ ᱧᱩᱛᱩᱢᱮ ᱠᱟᱱᱟ? ᱤᱧᱤᱧ ᱧᱩᱛᱩᱢᱮ ᱠᱟᱹᱱᱟᱹᱧ ᱜᱤᱫᱽᱨᱟᱹ ᱜᱚᱬᱮᱥ᱾ ᱟᱨ ᱚᱲᱟᱜ ᱨᱮ ᱩᱲᱤᱭᱟ ᱛᱮᱞᱮ ᱢᱮᱱᱟ, "ᱮᱭ, ᱤᱭᱟᱲᱮ ᱟᱥ, ᱥᱤᱭᱟᱲᱮ ᱡᱟ, ᱠᱷᱟᱱᱟ ᱤᱭᱟᱹ, ᱵᱷᱟᱛᱚ ᱠᱷᱟᱭᱞᱩ ᱠᱤ ᱱᱟᱭ?" ᱚᱲᱟᱜ ᱨᱮ ᱯᱩᱨᱟᱹ ᱩᱲᱤᱥᱥᱟ ᱨᱮ ᱠᱷᱟᱱ ᱩᱲᱤᱥᱥᱟ ᱩᱲᱤᱭᱟ ᱛᱮᱞᱮ ᱨᱚᱲᱟ᱾ ᱟᱪᱪᱷᱟ, ᱴᱷᱤᱠ ᱜᱮᱭᱟ ᱵᱟᱵᱟ᱾ ᱥᱟᱱᱛᱟᱲ ᱯᱚᱨᱤᱵᱟᱨ ᱨᱮ ᱥᱟᱱᱛᱟᱲ ᱞᱮᱠᱟᱱ ᱧᱩᱛᱩᱢ ᱵᱟᱞᱮ ᱫᱚᱦᱚᱭᱟ ᱟᱞᱮ᱾ ᱥᱟᱱᱛᱟᱲ ᱨᱮᱱᱟᱜ ᱡᱟᱦᱟᱸ ᱟᱵᱚᱣᱟᱜ ᱥᱮᱫᱟᱭ ᱴᱨᱟᱰᱤᱥᱚᱱᱟᱞ ᱧᱩᱛᱩᱢ ᱠᱚ ᱛᱟᱦᱮᱸ ᱠᱟᱱᱟ, ᱚᱱᱟ ᱠᱚ ᱰᱤᱞᱤᱴ ᱪᱟᱵᱟᱭᱮᱱᱟ᱾ ᱚᱸᱰᱮ ᱚᱠᱚᱭ ᱫᱚ ᱜᱚᱬᱮᱥᱮ ᱧᱩᱛᱩᱢᱚᱜ ᱠᱟᱱᱟ, ᱚᱠᱚᱭ ᱫᱚ ᱪᱤᱞᱤ ᱪᱚᱝ ᱠᱟᱨᱟᱱ, ᱚᱠᱚᱭ ᱨᱳᱦᱟᱱ, ᱚᱠᱚᱭ ᱨᱟᱦᱩᱞ, ᱚᱠᱚᱭ ᱪᱤᱞᱤ, ᱮᱠᱫᱚᱢ ᱫᱤᱢᱟᱜᱽ ᱠᱷᱟᱨᱟᱯ ᱪᱟᱵᱟᱭᱮᱱᱟ᱾ ᱚᱠᱚᱭ ᱡᱩᱫᱤ ᱰᱩᱢᱱᱤ ᱧᱩᱛᱩᱢ ᱛᱟᱦᱮᱸ ᱠᱟᱱᱟ, ᱩᱱᱤ ᱫᱟᱢᱤᱱᱤ ᱧᱩᱛᱩᱢ ᱮᱱᱟᱭ᱾ ᱚᱠᱚᱭ ᱰᱷᱩᱞᱤ ᱛᱟᱭ ᱧᱩᱛᱩᱢ ᱠᱟᱱᱟ, ᱩᱱᱤᱭᱟᱜ ᱰᱚᱞᱤ ᱧᱩᱛᱩᱢ ᱮᱱᱟ᱾ ᱧᱩᱛᱩᱢ ᱠᱚ ᱡᱚᱛᱚ ᱪᱮᱧᱡᱽ ᱪᱟᱵᱟᱭᱮᱱᱟ᱾ ᱥᱟᱱᱛᱟᱲ ᱧᱩᱛᱩᱢ ᱞᱮᱠᱟ ᱢᱟ ᱵᱟᱭ ᱵᱩᱡᱷᱟᱹᱜ ᱠᱟᱱᱟ᱾ ᱟᱨ ᱚᱲᱟᱜ ᱨᱮ ᱪᱮᱫ ᱪᱤᱠᱟᱹᱭᱮᱱᱟ, ᱩᱲᱤᱥᱥᱟ ᱨᱮ ᱩᱲᱤᱭᱟ ᱛᱮᱞᱮ ᱨᱚᱲ ᱠᱟᱱᱟ ᱚᱲᱟᱜ ᱨᱮ, ᱟᱨ ᱡᱷᱟᱲᱠᱷᱚᱸᱰ ᱨᱮ ᱡᱚᱛᱚ ᱦᱚᱲ ᱚᱲᱟᱜ ᱨᱮ ᱦᱤᱱᱫᱤ ᱛᱮᱞᱮ ᱨᱚᱲ ᱠᱟᱱᱟ᱾ ᱟᱨ ᱵᱮᱝᱜᱚᱞ ᱨᱮ ᱵᱮᱝᱜᱚᱞᱤ ᱛᱮᱞᱮ ᱨᱚᱲ ᱠᱟᱱᱟ᱾ ᱛᱚ ᱟᱞᱮ ᱱᱤᱡᱮᱨ, ᱤᱧ ᱦᱟᱸᱜ, ᱤᱧ ᱞᱮᱠᱟᱱ ᱦᱚᱲ ᱱᱤᱡᱮᱨᱟᱜ ᱯᱷᱮᱢᱤᱞᱤ ᱨᱮ ᱡᱚᱛᱚ ᱱᱤᱡᱮᱨ ᱞᱮᱝᱜᱩᱭᱮᱡᱽ, ᱱᱤᱡᱮᱨ ᱟᱵᱚ ᱦᱚᱲ ᱥᱟᱱᱛᱟᱲ ᱵᱷᱟᱥᱟ ᱵᱟᱹᱜᱤᱭᱟᱛᱮ ᱦᱟᱱᱟ ᱱᱟᱣᱟ ᱛᱮ ᱨᱚᱲ ᱵᱚ ᱮᱦᱚᱵ ᱠᱮᱜᱼᱟ᱾ ᱚᱱᱟ ᱢᱤᱫᱴᱤᱡ ᱥᱴᱟᱭᱤᱞ ᱠᱟᱱᱟ ᱡᱮ ᱠᱤᱪᱷᱩ ᱰᱮᱵᱷᱞᱚᱯ ᱫᱷᱟᱨᱟ ᱦᱚᱲ ᱠᱟᱱᱟᱞᱮ, ᱟᱞᱮ ᱴᱷᱮᱱ ᱟᱞᱮᱭᱟᱜ ᱵᱮᱝᱠ ᱵᱮᱞᱮᱱᱥ 1 ᱞᱟᱠᱷ ᱠᱷᱚᱱ ᱵᱮᱥᱤ ᱢᱮᱱᱟᱜᱼᱟ᱾ ᱟᱨ ᱧᱩᱛᱩᱢ ᱛᱟᱞᱮ ᱫᱚ ᱡᱚᱛᱚᱣᱟᱜ ᱥᱟᱱᱛᱟᱲ ᱞᱮᱠᱟᱱ ᱧᱩᱛᱩᱢ ᱜᱮ ᱵᱟᱭ ᱵᱩᱡᱷᱟᱹᱣ ᱞᱮᱱᱟ᱾ ᱟᱨ ᱤᱧ ᱱᱚᱝᱠᱟ ᱤᱧ, ᱢᱟᱱᱮ, ᱦᱚᱲᱤᱧ ᱵᱷᱟᱲᱠᱟᱣ ᱠᱚᱣᱟ ᱡᱮ ᱟᱢ ᱱᱚᱣᱟ ᱵᱟᱢ ᱥᱟᱯᱳᱨᱴᱮᱜᱼᱟ, ᱱᱚᱣᱟ ᱥᱟᱯᱳᱨᱴ ᱢᱮ, ᱦᱟᱱᱟ ᱥᱟᱯᱳᱨᱴ ᱢᱮ, ᱱᱚᱣᱟ ᱫᱷᱚᱨᱚᱢ ᱥᱟᱯᱳᱨᱴ ᱢᱮ, ᱦᱟᱱᱟ ᱫᱷᱚᱨᱚᱢ ᱥᱟᱯᱳᱨᱴ ᱢᱮ᱾ ᱟᱨᱮ ᱵᱟᱵᱟ, ᱤᱧ ᱞᱮᱠᱟᱱ ᱦᱚᱲ ᱪᱮᱫ ᱠᱚ ᱪᱤᱠᱟᱹᱭᱮᱫᱟ? ᱤᱧ ᱞᱮᱠᱟᱱ ᱦᱚᱲ ᱱᱚᱣᱟ ᱠᱚ ᱠᱟᱹᱢᱤ ᱠᱟᱱᱟ ᱡᱮ ᱤᱧ ᱡᱟᱦᱟᱸ ᱜᱤᱧ ᱫᱷᱚᱨᱚᱢᱤᱧ ᱢᱟᱱᱟᱣᱮᱫ, ᱯᱩᱡᱟᱹᱭᱮᱫ, ᱚᱲᱟᱜ ᱨᱮ ᱚᱱᱟ ᱫᱚ ᱛᱤᱥ ᱦᱚᱸ ᱵᱟᱹᱧ ᱯᱩᱡᱟᱹᱭᱮᱫᱼᱟ, ᱚᱲᱟᱜ ᱨᱮ ᱚᱱᱟ ᱛᱤᱥ ᱦᱚᱸ ᱵᱟᱹᱧ ᱪᱟᱹᱞᱩᱭᱮᱫᱼᱟ, ᱩᱱᱠᱩ ᱦᱚᱦᱚ ᱜᱮ ᱵᱟᱹᱧ ᱦᱚᱦᱚ ᱟᱠᱚ ᱠᱟᱱᱟ᱾ ᱟᱨ ᱪᱮᱫ ᱪᱤᱠᱟᱹᱜ ᱠᱟᱱᱟ, ᱦᱚᱲ ᱫᱚ ᱚᱱᱟᱜᱤᱧ ᱢᱮᱛᱟ ᱠᱚ ᱠᱟᱱᱟ᱾ ᱚᱲᱟᱜ ᱨᱮ ᱤᱧ ᱦᱤᱱᱫᱤ ᱛᱮ, ᱩᱲᱤᱭᱟ ᱛᱮ, ᱪᱮᱫ ᱛᱤᱧ ᱨᱚᱲ ᱠᱟᱱᱟ, ᱟᱹᱰᱤ ᱯᱨᱚᱠᱟᱨ᱾ ᱦᱚᱲ ᱫᱚᱧ ᱢᱮᱛᱟ ᱠᱚ ᱠᱟᱱᱟ, ᱟᱵᱚ ᱥᱟᱱᱛᱟᱲ ᱛᱮᱜᱮ ᱵᱚ ᱨᱚᱲᱟ᱾ ᱚᱱᱟ ᱫᱚ ᱪᱮᱫ ᱠᱟᱱᱟ? ᱤᱧᱤᱧ ᱚᱞᱚᱜᱼᱟ ᱩᱲᱤᱭᱟ ᱛᱮ, ᱠᱟᱢᱟᱨ ᱛᱮ, ᱯᱮᱬᱮ ᱛᱮ, ᱰᱚᱢ ᱛᱮ᱾ ᱵᱟᱦᱨᱮ ᱠᱚᱨᱮ ᱤᱧ ᱜᱤᱫᱽᱨᱟᱹ ᱤᱭᱟᱹ ᱨᱤᱧ ᱤᱫᱤ ᱦᱚᱴᱚ ᱠᱟᱭᱟ, ᱦᱟᱱᱮ ᱪᱮᱫ ᱠᱚ ᱢᱮᱛᱟᱜᱼᱟ, ᱨᱮᱥᱤᱰᱮᱱᱥᱤᱭᱟᱞ ᱠᱚᱞᱮᱡᱽ ᱨᱮ᱾ ᱥᱟᱭᱮᱱᱥ ᱤᱧ ᱯᱟᱲᱦᱟᱣ ᱦᱚᱪᱚᱭᱟ, ᱪᱮᱫ ᱤᱧ ᱯᱟᱲᱦᱟᱣ, 3 ᱞᱟᱠᱷ ᱴᱟᱠᱟ ᱮᱢ ᱠᱟᱛᱮᱧ ᱵᱷᱚᱨᱛᱤ ᱠᱟᱭᱟ᱾ ᱤᱧᱤᱡ ᱜᱤᱫᱽᱨᱟᱹ ᱫᱚ ᱵᱟᱦᱨᱮ ᱥᱮᱫ ᱨᱮ ᱛᱟᱦᱮᱱᱟ, ᱯᱩᱨᱟᱹ ᱵᱮᱥ ᱫᱷᱟᱨᱟᱭ ᱚᱞᱚᱜ ᱠᱟᱱᱟ᱾ ᱱᱚᱰᱮ ᱫᱚ ᱪᱮᱫ, ᱱᱚᱰᱮᱱ ᱠᱚ ᱜᱤᱫᱽᱨᱟᱹ ᱫᱚᱧ ᱢᱮᱛᱟ ᱠᱚᱣᱟ, ᱱᱚᱣᱟ ᱛᱮ ᱚᱞᱚᱜ ᱢᱮ, ᱯᱟᱨᱴᱤᱠᱩᱞᱟᱨ ᱦᱟᱱᱟ ᱟᱞᱚ ᱟᱫᱚᱜ ᱢᱟ, ᱱᱚᱣᱟ ᱟᱞᱚ ᱟᱫᱚᱜ ᱢᱟ᱾ ᱟᱪᱪᱷᱟ, ᱚᱠᱚᱭ ᱢᱮᱱᱮᱫᱼᱟ ᱚᱞᱪᱤᱠᱤ ᱟᱞᱚᱢ ᱚᱞᱚᱜᱼᱟ, ᱚᱠᱚᱭ ᱢᱮᱱᱟ ᱚᱞᱪᱤᱠᱤ ᱚᱞᱚᱜ ᱢᱮ, ᱚᱠᱚᱭ ᱢᱮᱱᱟ ᱟᱞᱚᱯᱮ ᱚᱞᱚᱜᱼᱟ, ᱚᱠᱚᱭ ᱢᱮᱱᱟ ᱪᱮᱫ ᱵᱤᱨᱳᱫᱷ, ᱛᱟᱨᱟ ᱫᱚ ᱵᱤᱨᱳᱫᱷ, ᱛᱟᱨᱟ ᱫᱚ ᱥᱟᱯᱳᱨᱴ, ᱚᱠᱟ ᱫᱚ ᱪᱮᱫ? ᱥᱮ ᱟᱵᱚ ᱥᱟᱱᱛᱟᱲ ᱥᱟᱱᱛᱟᱲ ᱫᱚ ᱤᱧ ᱞᱮᱠᱟᱱ ᱦᱚᱲ ᱠᱚ ᱛᱟᱦᱮᱱ ᱠᱷᱟᱱ ᱫᱚ ᱛᱟᱯᱟᱢ ᱡᱩᱲᱟᱹᱣ, ᱵᱟᱠᱷᱟᱱ ᱚᱱᱟ ᱫᱚ ᱠᱟᱸᱛ᱾ ᱦᱚᱲ ᱠᱚ ᱠᱟᱸᱛ ᱛᱚᱞᱟ ᱠᱚᱢᱮ ᱟᱨ ᱛᱟᱯᱟᱢ ᱦᱚᱪᱚ ᱠᱚᱢ ᱥᱮ᱾ ᱥᱟᱱᱛᱟᱲ ᱥᱟᱱᱛᱟᱲ ᱛᱟᱯᱟᱢ ᱛᱟᱯᱟᱢ ᱛᱮᱢ ᱪᱟᱵᱟ ᱞᱮᱱᱠᱷᱟᱱ ᱵᱟᱥ᱾ ᱮᱱᱠᱷᱟᱱ ᱫᱚ ᱤᱧ ᱫᱚᱧ ᱢᱮᱱᱟ, ᱯᱟᱞᱮ ᱫᱚ ᱤᱧ ᱞᱮᱠᱟᱱ ᱦᱚᱲ ᱫᱚ ᱪᱟᱢᱪᱟ ᱠᱟᱱᱟ ᱠᱚ ᱫᱤᱠᱩ ᱠᱚᱨᱮᱱ᱾ ᱪᱤᱠᱟᱹᱛᱮ ᱟᱵᱚ ᱥᱟᱱᱛᱟᱲ ᱵᱚᱭᱦᱟ ᱵᱩᱦᱤᱱ ᱢᱚᱫᱽᱫᱷᱮ ᱨᱮ ᱪᱮᱫ ᱪᱤᱠᱟᱹᱜᱼᱟ? ᱠᱟᱸᱛ ᱛᱚᱞᱟᱛᱮ ᱛᱟᱯᱟᱢ᱾ ᱤᱧ ᱱᱚᱣᱟ, ᱩᱱᱤ ᱡᱟᱦᱟᱸ ᱵᱮᱰ ᱨᱮ ᱱᱚᱝᱠᱟ ᱛᱮ ᱯᱟᱨᱠᱚᱢ ᱨᱮ ᱡᱤᱵᱚᱱ ᱪᱟᱞᱟᱜ ᱦᱚᱲ ᱟᱹᱰᱤ ᱰᱷᱮᱨ ᱤᱧ ᱧᱮᱞ ᱠᱮᱫ ᱠᱚᱣᱟ᱾ ᱢᱳᱥᱴᱞᱤ ᱠᱤᱰᱱᱤ ᱰᱤᱡᱤᱡᱽ ᱛᱮ, ᱠᱤᱰᱱᱤ ᱵᱤᱢᱟᱨ ᱛᱮ᱾ ᱱᱚᱰᱮ ᱵᱷᱚᱸᱡᱽ ᱫᱤᱥᱚᱢ ᱨᱮ, ᱵᱷᱚᱸᱡᱽ ᱫᱤᱥᱚᱢ ᱨᱮ ᱠᱤᱰᱱᱤ ᱵᱤᱢᱟᱨ ᱛᱮ ᱟᱹᱰᱤ ᱡᱳᱨ ᱠᱚ ᱜᱩᱡᱩᱜ ᱠᱟᱱᱟ᱾ ᱢᱮᱰᱤᱠᱮᱞ ᱱᱚᱞᱮᱡᱽ ᱪᱮᱫ ᱦᱚᱸ ᱵᱟᱹᱱᱩᱜ ᱟᱱᱟ ᱛᱟᱠᱚ᱾ ᱡᱟᱦᱟᱱᱟᱜ ᱮᱢ ᱢᱮᱛᱟ ᱠᱚᱣᱟ, ᱩᱱᱠᱩ ᱪᱮᱫ ᱠᱚ ᱪᱤᱠᱟᱹᱭᱟ? ᱚᱠᱚᱭ ᱴᱟᱭ ᱵᱮᱞᱴ ᱮ ᱦᱚᱨᱚᱜ ᱟᱠᱟᱱᱟ, ᱚᱠᱚᱭ ᱯᱩᱨᱟᱹ ᱥᱴᱮᱴᱟᱥ ᱫᱷᱟᱨᱟ ᱢᱤᱫᱴᱤᱡ ᱠᱚ ᱧᱮᱞᱮ ᱠᱟᱱᱟ, ᱩᱱᱤ ᱴᱷᱮᱱ ᱠᱚ ᱫᱟᱹᱲ ᱪᱟᱞᱟᱜ ᱠᱟᱱᱟ᱾ ᱩᱱᱤ ᱡᱟᱦᱟᱱᱟᱜ ᱮ ᱢᱮᱛᱟ ᱠᱚ ᱠᱟᱱᱟ, ᱱᱚᱰᱮ ᱜᱤᱛᱤᱡ ᱠᱚᱜ ᱢᱮ, ᱱᱚᱰᱮ ᱜᱤᱛᱤᱡ ᱠᱚᱜ ᱢᱮ, ᱦᱟᱱᱟ ᱠᱷᱟᱱ ᱦᱟᱱᱟ ᱜᱤᱛᱤᱡ ᱠᱚᱜ ᱢᱮ᱾ ᱟᱹᱰᱤ ᱟᱹᱰᱤ ᱰᱷᱮᱨ ᱦᱚᱲ ᱠᱚ ᱜᱩᱡᱩᱜ ᱠᱟᱱᱟ᱾ ᱩᱱᱤ ᱚᱱᱠᱟᱱ ᱦᱚᱲ ᱢᱤᱫ ᱫᱤᱱ ᱠᱩᱞᱤ ᱵᱟᱲᱟ, ᱠᱩᱞᱤ ᱠᱟᱛᱮ ᱦᱚᱸ ᱩᱱᱤ ᱪᱮᱫ ᱮ ᱵᱷᱟᱵᱮ ᱥᱮ ᱪᱮᱫ ᱟᱢ ᱠᱩᱞᱤᱧ ᱠᱟᱱᱟ? ᱢᱤᱫᱴᱤᱡ ᱟᱡᱤᱵ ᱠᱟᱛᱷᱟ ᱠᱟᱱᱟ᱾ ᱚᱠᱟ ᱛᱮᱵᱚ ᱨᱚᱲ ᱠᱷᱟᱱ ᱪᱮᱦᱨᱟᱜᱼᱟ, ᱤᱧ ᱠᱩᱞᱤ ᱥᱟᱱᱟᱧ ᱠᱟᱱᱟ᱾ ᱟᱪᱪᱷᱟ, ᱦᱟᱹᱱᱤ ᱥᱟᱨ ᱛᱟᱵᱚ ᱱᱚᱝᱠᱟᱭ ᱢᱮᱱᱟ, ᱱᱩᱭ ᱥᱟᱨ ᱱᱚᱣᱟᱭ ᱢᱮᱱᱟ, ᱚᱠᱟᱢ ᱥᱟᱯᱳᱨᱴᱟ? ᱩᱱᱤ ᱢᱮᱱᱟ, ᱤᱧᱟᱹᱜ ᱴᱟᱭᱤᱢ ᱵᱟᱹᱱᱩᱜᱼᱟ, ᱤᱧ ᱜᱩᱡᱩᱜ ᱞᱟᱹᱜᱤᱫ ᱤᱧ, ᱤᱧ ᱟᱞᱚᱢ ᱠᱩᱞᱤ ᱵᱟᱲᱟᱧᱟ ᱱᱚᱣᱟ᱾ ᱤᱧ ᱪᱟᱞᱟᱜ ᱞᱟᱹᱜᱤᱫ ᱤᱧ, ᱡᱟᱱᱮ ᱣᱟᱞᱟ ᱦᱩᱸ ᱢᱮ᱾ ᱵᱮᱥ, ᱚᱠᱟ ᱠᱚ ᱪᱮᱫ ᱠᱚ ᱦᱟᱱᱟ ᱵᱷᱟᱥᱟ ᱪᱮ ᱦᱤᱱᱫᱤ ᱛᱤᱧ ᱨᱚᱲᱟ ᱪᱮ ᱠᱟᱢᱟᱨ ᱛᱤᱧ ᱨᱚᱲᱟ ᱪᱮ ᱠᱷᱟᱲᱭᱟ ᱛᱤᱧ ᱨᱚᱲᱟ ᱪᱮ, ᱚᱱᱟ ᱠᱚ ᱟᱞᱚᱢ ᱠᱩᱞᱤ ᱵᱟᱲᱟᱧᱟ᱾ ᱱᱤᱛᱚᱜ ᱫᱤᱥᱚᱢ ᱨᱮ ᱪᱟᱹᱞᱩ ᱟᱠᱟᱱᱟ, ᱚᱠᱟ ᱛᱮᱵᱚ ᱨᱚᱲᱟ, ᱚᱠᱟ ᱟᱲᱟᱝ ᱛᱮ, ᱚᱠᱟ ᱵᱷᱟᱥᱟ ᱛᱮᱵᱚ ᱨᱚᱲᱟ, ᱚᱠᱟ ᱨᱮ ᱛᱟᱵᱚ ᱪᱮᱫ ᱟᱵᱚᱣᱟᱜ ᱯᱚᱨᱤᱪᱚᱭ ᱟᱨ ᱫᱚᱦᱲᱟ ᱵᱚ ᱩᱨᱩᱢ ᱩᱯᱨᱩᱢ ᱨᱩᱣᱟᱹᱲᱮᱜᱼᱟ᱾ ᱟᱢᱮᱢ ᱩᱨᱩᱢ ᱫᱟᱲᱮᱭᱟᱜ ᱠᱟᱱᱟ ᱪᱮ ᱵᱟᱝ ᱟᱢᱟᱜ ᱯᱚᱨᱤᱪᱚᱭ ᱛᱟᱢ? ᱟᱢ ᱨᱩᱣᱟᱹᱜ ᱠᱷᱟᱱᱮᱢ ᱚᱠᱟᱨᱮᱢ ᱨᱟᱱᱚᱜᱼᱟ? ᱪᱤᱞᱤ ᱨᱟᱱ ᱢᱮ? ᱥᱟᱱᱛᱟᱲᱮ ᱨᱟᱱ ᱢᱮ, ᱪᱮ ᱠᱷᱟᱲᱭᱟ ᱨᱟᱱ ᱢᱮ, ᱪᱮ ᱵᱤᱦᱟᱨᱤ ᱨᱟᱱ ᱢᱮ, ᱪᱮ ᱵᱟᱝᱜᱟᱞᱟ ᱨᱟᱱ ᱢᱮ, ᱪᱤᱞᱤ ᱨᱟᱱ ᱢᱮ? ᱟᱢᱟᱜ ᱦᱚᱲᱢᱚ ᱨᱮ ᱡᱟᱦᱟᱸ ᱛᱤᱱᱟᱹᱜ ᱯᱟᱨᱴᱥ ᱛᱟᱢ ᱞᱟᱜᱟᱣ ᱟᱠᱟᱱᱟ, ᱪᱮᱫ ᱞᱮᱠᱟᱛᱮ ᱵᱮᱥᱚᱜᱼᱟ, ᱪᱮᱫ ᱞᱮᱠᱟᱨᱮ ᱱᱟᱯᱟᱭᱚᱜᱼᱟ? ᱱᱚᱣᱟ ᱵᱩᱫᱷᱤ ᱥᱩᱫᱷᱤ ᱠᱚ ᱛᱟᱢ ᱛᱟᱦᱮᱸ ᱠᱟᱱᱟ ᱪᱮ ᱵᱟᱝ? ᱪᱮ ᱢᱤᱫ ᱦᱚᱲᱟᱜ ᱠᱤᱰᱱᱤ ᱠᱷᱟᱨᱟᱯᱚᱜ ᱢᱟᱲᱟᱝ ᱨᱮ ᱪᱮᱫ ᱪᱮᱫ ᱵᱮᱢᱟᱨ, ᱪᱮᱫ ᱪᱮᱫ ᱞᱮᱠᱟᱨᱮ ᱴᱷᱤᱠᱟᱹᱜᱼᱟ? ᱛᱚ ᱟᱵᱚ ᱱᱚᱝᱠᱟ, ᱤᱧ ᱱᱚᱝᱠᱟᱧ ᱵᱷᱟᱵᱮ, ᱚᱦ, ᱪᱷᱟᱲᱚ, ᱩᱱᱤ ᱜᱮ ᱪᱮᱫᱟᱜ ᱮ ᱯᱷᱟᱸᱥᱟᱣ ᱠᱟᱱᱟ, ᱤᱧ ᱢᱟ ᱵᱟᱹᱧ ᱯᱷᱟᱸᱥᱟᱣ ᱠᱟᱱᱟ᱾ ᱢᱟᱱᱮ ᱜᱟᱯᱟ ᱢᱮᱭᱟᱝ ᱯᱟᱪᱮᱫ ᱤᱧ ᱦᱚᱸᱧ ᱯᱷᱟᱸᱥᱟᱜᱼᱟ᱾ ᱩᱱᱤ ᱛᱮᱦᱮᱧ ᱠᱮᱱᱥᱟᱨ ᱟᱠᱟᱱᱟᱭ, ᱪᱷᱟᱲᱚ, ᱦᱟᱴᱟᱣ᱾ ᱟᱞᱮ ᱢᱟ ᱵᱟᱞᱮ ᱠᱮᱱᱥᱟᱨ ᱟᱠᱟᱱᱟ, ᱟᱞᱮ ᱞᱮ ᱛᱟᱯᱟᱢ ᱦᱟᱛᱟᱲᱚᱜᱼᱟ, ᱦᱟᱱᱟ ᱱᱟᱣᱟ ᱞᱮ ᱱᱟᱨᱟ ᱦᱟᱛᱟᱲᱟ᱾ ᱩᱱᱤ ᱱᱩᱭ ᱠᱤᱰᱱᱤ ᱵᱮᱢᱟᱨ ᱨᱮ ᱯᱷᱟᱸᱥᱟᱣ ᱟᱠᱟᱱᱟ, ᱤᱧ ᱢᱟ ᱵᱟᱝᱟ ᱪᱮ, ᱤᱧᱟᱹᱜ ᱫᱟᱲᱮ ᱢᱮᱱᱟᱜᱼᱟ, ᱱᱚᱣᱟ ᱞᱤᱰᱤᱝ, I am leader᱾ ᱛᱚ ᱟᱵᱚᱨᱮᱱ ᱥᱟᱱᱛᱟᱲᱤᱧ ᱧᱮᱞ ᱠᱮᱫ ᱠᱚᱣᱟ ᱥᱮ, ᱱᱩᱠᱩ ᱢᱟ ᱮᱴᱟᱜ ᱦᱚᱲ ᱪᱮᱫ ᱮ ᱜᱚᱡ ᱠᱚᱣᱟ, ᱱᱤᱡᱮ ᱛᱮᱦᱚᱸ ᱵᱚ ᱜᱩᱡᱩᱜ ᱠᱟᱱᱟ᱾ ᱡᱚᱢ ᱛᱟᱵᱚ ᱵᱟᱹᱱᱩᱜᱼᱟ ᱚᱲᱟᱜ ᱨᱮ, ᱤᱧ ᱠᱷᱟᱥ ᱠᱚᱨᱮ ᱜᱮ ᱤᱧᱟᱹᱜ ᱡᱚᱢ ᱛᱤᱧ ᱵᱟᱹᱱᱩᱜᱼᱟ᱾ ᱨᱩᱣᱟᱹᱜ ᱦᱟᱹᱥᱩᱜ ᱨᱮᱱᱟᱜ ᱪᱮᱫ ᱵᱩᱫᱽᱫᱷᱤ ᱵᱤᱪᱟᱨ ᱛᱤᱧ ᱵᱟᱹᱱᱩᱜᱼᱟ, ᱚᱠᱟ ᱞᱮᱠᱟᱨᱮ ᱵᱟᱧᱪᱟᱣᱟ? ᱪᱤᱠᱟᱹᱛᱮ ᱤᱧ ᱨᱮᱱ ᱥᱮᱫᱟᱭ ᱦᱚᱲ ᱴᱷᱮᱱ ᱠᱷᱚᱱ ᱤᱧ ᱱᱚᱣᱟ ᱵᱟᱹᱧ ᱵᱟᱲᱟᱭ ᱞᱮᱫᱼᱟ, ᱱᱚᱣᱟ ᱠᱮᱱᱥᱟᱨ ᱵᱮᱢᱟᱨ ᱨᱮᱱᱟᱜ ᱞᱚᱠᱠᱷᱚᱱ, ᱱᱚᱣᱟ ᱨᱮᱱᱟᱜ ᱪᱮᱫ ᱴᱮᱥᱴ ᱦᱩᱭᱩᱜᱼᱟ, ᱪᱮᱫ ᱞᱮᱠᱟᱨᱮ ᱱᱚᱣᱟᱧ ᱧᱟᱢ ᱚᱰᱚᱠᱟ, ᱰᱟᱭᱜᱱᱳᱥᱤᱥ ᱵᱤᱰᱟᱹᱣ ᱟᱹᱧ, ᱪᱮᱫ ᱞᱮᱠᱟᱨᱮᱧ ᱟᱱᱟᱞᱤᱥᱤᱥᱟ, ᱪᱮᱫ ᱞᱮᱠᱟᱨᱮ ᱱᱚᱣᱟ ᱨᱮᱱᱟᱜ ᱤᱧ ᱠᱮᱱᱥᱟᱨ ᱨᱮᱱᱟᱜ ᱪᱮᱫ ᱠᱟᱱᱟ, ᱪᱮ ᱦᱮᱯᱟᱴᱟᱭᱴᱤᱥ A, B, C, ᱪᱮ ᱡᱟᱦᱟᱱᱟᱜ ᱠᱤᱰᱱᱤ ᱰᱤᱡᱤᱡᱽ, ᱵᱟᱝᱠᱷᱟᱱ ᱡᱟᱦᱟᱱᱟᱜ ᱜᱮ, ᱮᱵᱷᱨᱤ, ᱢᱟᱱᱮ, ᱤᱪ ᱮᱱᱰ ᱮᱵᱷᱨᱤ, ᱢᱟᱱᱮ, ᱠᱨᱤᱴᱤᱠᱟᱞ ᱰᱤᱡᱤᱡᱽ ᱪᱮᱫ ᱠᱟᱱᱟ, ᱱᱚᱣᱟ ᱵᱤᱥᱚᱭ ᱛᱮ ᱱᱟ ᱡᱟᱦᱟᱸ ᱧᱩᱛᱩᱢ ᱧᱩᱛᱩᱢ ᱢᱟᱨᱟᱝ ᱢᱟᱨᱟᱝ ᱦᱚᱲ ᱛᱟᱵᱚ, ᱡᱟᱦᱟᱸᱭ ᱠᱚ ᱡᱤᱛᱠᱟᱹᱨᱤᱭᱟᱹ ᱠᱚ ᱞᱟᱹᱭᱩᱜ ᱠᱟᱱᱟ, ᱡᱤᱛᱠᱟᱹᱨᱤᱭᱟᱹ ᱥᱯᱮᱥᱟᱞᱤ, ᱚᱠᱚᱭ ᱫᱚ ᱦᱟᱥᱟ ᱡᱤᱛᱠᱟᱹᱨᱤᱭᱟᱹ, ᱚᱠᱚᱭ ᱫᱚ ᱵᱷᱟᱥᱟ ᱡᱤᱛᱠᱟᱹᱨᱤᱭᱟᱹ, ᱚᱠᱚᱭ ᱫᱚ ᱪᱮᱫ ᱠᱚᱪᱚᱝ ᱟᱨᱦᱚᱸ ᱡᱤᱛᱠᱟᱹᱨᱤᱭᱟᱹ᱾ ᱡᱤᱛᱠᱟᱹᱨᱤᱭᱟᱹ ᱢᱟᱱᱮ too much energy to fight᱾ ᱡᱤᱛᱠᱟᱹᱨ ᱢᱟᱱᱮ ᱛᱟᱯᱟᱢ ᱟᱛᱮ ᱨᱮᱡ ᱠᱮᱫ ᱠᱚᱣᱟᱭ ᱪᱮ ᱪᱤᱠᱟᱹ ᱜᱚᱡ ᱠᱮᱫ ᱠᱚᱣᱟᱭ, ᱡᱟᱦᱟᱸ ᱡᱤᱛᱠᱟᱹᱨ ᱮᱱᱟᱭ, ᱨᱟᱡᱟ, ᱥᱚᱢᱨᱟᱴ᱾ ᱛᱚ ᱱᱩᱠᱩ ᱦᱚᱸ ᱱᱚᱣᱟ ᱵᱤᱥᱚᱭ ᱵᱟᱠᱚ ᱞᱟᱹᱭ ᱵᱟᱲᱟ ᱞᱟᱜᱼᱟ, ᱪᱮᱫ ᱞᱮᱠᱟᱨᱮ ᱟᱵᱚ ᱜᱩᱡᱩᱜ ᱵᱚ ᱫᱩᱲᱩᱵ ᱟᱠᱟᱱᱟ ᱢᱮᱠᱥᱤᱢᱟᱢ᱾ ᱪᱮᱫ ᱵᱚ ᱡᱚᱢᱟ, ᱪᱮᱫ ᱵᱚ ᱧᱩᱭᱟ, what to take, what we should not take᱾ ᱚᱠᱟ ᱟᱵᱚ ᱵᱟᱠᱷᱨᱟ ᱛᱤᱱᱟᱹᱜ ᱯᱨᱚᱠᱟᱨ ᱴᱮᱥᱴ ᱢᱮᱱᱟᱜᱼᱟ, ᱛᱤᱱᱟᱹᱜ ᱯᱨᱚᱠᱟᱨ ᱥᱣᱟᱫᱚ ᱢᱮᱱᱟᱜᱼᱟ, ᱥᱤᱵᱤᱞ ᱛᱤᱱᱟᱹᱜ ᱯᱨᱚᱠᱟᱨ, ᱚᱠᱟ ᱥᱤᱵᱤᱞ ᱨᱮ ᱪᱮᱫ ᱵᱤᱥ ᱢᱮᱱᱟᱜᱼᱟ, ᱚᱠᱟ ᱥᱤᱵᱤᱞ ᱨᱮ ᱪᱮᱫ ᱚᱢᱨᱤᱛ ᱢᱮᱱᱟᱜᱼᱟ, ᱡᱟᱦᱟᱸ ᱠᱚ ᱢᱮᱛᱟᱜᱼᱟ ᱱᱮᱠᱴᱟᱨ᱾ ᱚᱱᱟ ᱱᱚᱣᱟ ᱱᱩᱠᱩ ᱴᱷᱮᱱ ᱠᱷᱚᱱ ᱵᱟᱵᱚ ᱪᱮᱯᱮᱫ ᱞᱮᱱᱟ, ᱱᱩᱠᱩ ᱵᱟᱠᱚ ᱞᱟᱹᱭ ᱞᱮᱫ ᱛᱟᱵᱚ ᱡᱟᱦᱟᱸ ᱜᱟᱹᱠᱷᱩᱲ ᱜᱚᱢᱠᱮ ᱠᱚ᱾ ᱤᱧ ᱢᱟ ᱱᱩᱱᱟᱹᱜ ᱤᱧ ᱢᱩᱨᱩᱠ ᱜᱮᱭᱟ, ᱱᱤᱭᱟᱹ ᱵᱟᱨᱥᱤᱧ ᱱᱚᱰᱮ ᱛᱮᱦᱮᱧᱟᱜ ᱰᱮᱴ ᱦᱩᱭᱱᱟ, ᱛᱮᱦᱮᱧ ᱫᱚ 25, ᱱᱩᱭ ᱫᱚ 25/9 ᱠᱟᱱᱟᱭ, 9/2023, 25/9 ᱪᱮ? 25/9/2023 ᱛᱮᱦᱮᱧᱟᱜ᱾ ᱦᱚᱞᱟ ᱫᱚ ᱦᱩᱭᱱᱟ 24, ᱚᱱᱟ ᱢᱟᱲᱟᱝ ᱦᱤᱞᱳᱜ 23᱾ ᱱᱚᱣᱟ ᱱᱤᱭᱟᱹ ᱟᱥᱯᱟᱥ ᱨᱮ ᱱᱚᱰᱮ ᱤᱧ ᱵᱷᱚᱸᱡᱽ ᱫᱤᱥᱚᱢ ᱨᱮ ᱢᱮᱱᱟᱜᱼᱟ, ᱱᱚᱰᱮ ᱨᱟᱭᱨᱚᱝᱯᱩᱨ ᱵᱟᱡᱟᱨ, ᱦᱩᱰᱤᱧ ᱫᱷᱟᱨᱟ, ᱡᱟᱦᱟᱸ ᱢᱟᱨᱟᱝ ᱦᱩᱰᱤᱧ ᱡᱟᱦᱟᱸ ᱜᱮ ᱵᱟᱡᱟᱨ ᱠᱟᱱᱟ, ᱱᱚᱰᱮ ᱢᱤᱫᱴᱤᱡ ᱵᱟᱨᱭᱟ ᱡᱤᱱᱤᱥ ᱚᱱᱟ ᱴᱟᱭᱤᱢ ᱨᱮ ᱤᱧ ᱠᱚᱢᱯᱮᱭᱟᱨ ᱠᱮᱫ ᱡᱤᱱᱤᱥ ᱫᱚ, ᱢᱟᱱᱮ ᱱᱚᱰᱮ ᱢᱤᱫᱴᱤᱡ ᱫᱩᱯᱲᱩᱵ ᱟᱵᱚ ᱥᱟᱱᱛᱟᱲ ᱡᱟᱦᱟᱸ ᱠᱚ ᱢᱮᱱᱟ ᱦᱚᱲ ᱟᱹᱫᱤᱢ, ᱢᱟᱱᱮ ᱟᱵᱚ ᱵᱚᱭᱦᱟ ᱠᱚᱨᱟᱜ ᱛᱟᱦᱮᱸ ᱠᱟᱱᱟ᱾ ᱚᱸᱰᱮ ᱟᱹᱰᱤ ᱪᱮᱦᱨᱟ ᱰᱮᱠᱳᱨᱮᱥᱚᱱ ᱟᱠᱟᱱᱟ, ᱟᱹᱰᱤ ᱪᱮᱦᱨᱟ ᱰᱮᱠᱳᱨᱮᱥᱚᱱ ᱟᱠᱟᱱᱟ, ᱯᱩᱨᱟᱹ ᱮᱠᱫᱚᱢ ᱛᱤᱨᱯᱚᱞ ᱟᱠᱟᱱᱟ, ᱮᱠᱫᱚᱢ ᱯᱩᱨᱟᱹ, ᱣᱟᱦ᱾ ᱟᱹᱰᱤ ᱥᱩᱠᱩᱱ ᱜᱮ ᱵᱩᱡᱷᱟᱹᱜ ᱠᱟᱱᱟ ᱚᱸᱰᱮ ᱪᱟᱞᱟᱣ ᱛᱮ᱾ ᱵᱩᱡᱷᱟᱹᱜᱼᱟ, ᱤᱧ ᱵᱟᱹᱧ ᱪᱟᱞᱟᱣ ᱫᱟᱲᱮᱭᱟᱜᱼᱟ, ᱤᱧᱟᱹᱜ ᱠᱤᱥᱢᱚᱛ ᱠᱷᱟᱨᱟᱯ ᱜᱮ ᱛᱟᱦᱮᱸ ᱠᱟᱱᱟ᱾ ᱚᱸᱰᱮ ᱠᱚᱲᱟ ᱦᱚᱲ ᱦᱚᱸ ᱱᱟᱱᱟ ᱨᱚᱝ ᱵᱤᱨᱚᱝ ᱪᱮᱦᱨᱟ ᱪᱮᱦᱨᱟ ᱫᱚᱛᱚ ᱯᱮᱱᱴ, ᱥᱟᱯᱷᱟ ᱥᱩᱛᱨᱟᱹ, ᱟᱨ ᱠᱩᱲᱤ ᱦᱚᱲ ᱦᱚᱸ ᱟᱹᱰᱤ ᱪᱮᱦᱨᱟ ᱪᱮᱦᱨᱟ, ᱢᱟᱱᱮ ᱦᱚᱨᱚᱜ ᱵᱟᱸᱫᱮ ᱪᱮᱦᱨᱟ, ᱯᱟᱣᱰᱟᱨ ᱯᱩᱪᱷᱟ ᱯᱩᱪᱷᱤ ᱮᱠᱫᱚᱢ, ᱱᱚᱰᱮ ᱟᱨᱟᱜ ᱨᱮᱦᱚᱸ ᱮᱠᱫᱚᱢ ᱟᱹᱰᱤ ᱪᱮᱦᱨᱟ᱾ ᱛᱚ ᱱᱚᱣᱟ ᱡᱟᱭᱜᱟ ᱠᱚᱨᱮ ᱡᱟᱦᱳ ᱠᱩᱲᱤ ᱠᱚ ᱠᱚ ᱛᱟᱦᱮᱸ ᱠᱟᱱ ᱜᱮᱭᱟ ᱯᱟᱞᱮ, ᱚᱱᱠᱟᱧ ᱵᱩᱡᱷᱟᱹᱣᱟ᱾ ᱤᱧ ᱵᱟᱹᱧ ᱪᱟᱞᱟᱣ ᱞᱮᱱᱟ, ᱤᱧᱟᱹᱜ ᱠᱤᱥᱢᱚᱛ ᱠᱷᱟᱨᱟᱯ ᱜᱮ ᱛᱟᱦᱮᱸ ᱠᱟᱱᱟ᱾ ᱛᱚ ᱱᱚᱰᱮ ᱟᱹᱰᱤ ᱥᱟᱸᱜᱮ ᱦᱚᱲ ᱠᱚ ᱪᱟᱞᱟᱣ ᱞᱮᱱᱟ, ᱯᱟᱛᱟ ᱞᱮᱠᱟ ᱜᱷᱩᱲ ᱟᱵᱚ ᱦᱚᱲ ᱡᱟᱹᱛᱤ᱾ ᱛᱚ ᱱᱚᱝᱠᱟ ᱜᱮ ᱟᱨᱦᱚᱸ ᱛᱮᱦᱮᱧ ᱠᱷᱚᱱ ᱯᱟᱠᱲᱟ ᱯᱟᱨᱟᱵᱽ ᱥᱮᱴᱮᱨᱚᱜ ᱠᱟᱱᱟ, ᱚᱸᱰᱮ ᱦᱚᱲ ᱛᱤᱡᱩ ᱞᱮᱠᱟ ᱦᱚᱲ᱾ ᱟᱪᱪᱷᱟ, ᱱᱚᱣᱟ ᱯᱟᱨᱟᱵᱽ ᱠᱚᱢᱟ ᱢᱟᱨᱟᱝ ᱢᱟᱨᱟᱝ ᱯᱟᱨᱟᱵᱽ ᱠᱟᱱᱟ, ᱪᱷᱚᱲᱚ᱾ ᱦᱩᱰᱤᱧ ᱦᱩᱰᱤᱧ ᱡᱟᱭᱜᱟ ᱨᱮ ᱢᱤᱫᱴᱤᱡ ᱡᱤᱞ ᱡᱚᱢ ᱯᱨᱳᱜᱨᱟᱢ ᱛᱟᱵᱚ ᱦᱩᱭᱩᱜ ᱠᱟᱱᱟ, ᱡᱟᱦᱟᱱᱟᱜ ᱜᱮ ᱦᱩᱭᱩᱜ ᱠᱟᱱᱟ, ᱮᱱᱮᱡ ᱥᱮᱨᱮᱧ ᱦᱩᱭᱩᱜ ᱠᱟᱱᱟ, ᱦᱚᱲ ᱯᱩᱨᱟᱹ ᱵᱩᱡᱩᱫ ᱵᱩᱡᱩᱫ ᱪᱮᱦᱨᱟ ᱪᱮᱦᱨᱟ ᱰᱨᱮᱥ ᱦᱚᱨᱚᱜ ᱟᱛᱮ, ᱞᱤᱯᱥᱴᱤᱠ ᱦᱚᱨᱚᱜ ᱟᱛᱮ, ᱦᱟᱱᱟ ᱦᱚᱨᱚᱜ ᱟᱛᱮ, ᱱᱟᱣᱟ ᱦᱚᱨᱚᱜ ᱟᱛᱮ, ᱥᱮᱱᱴ ᱯᱚᱪᱚᱨ ᱟᱛᱮ, ᱮᱠᱫᱚᱢ ᱮᱠ ᱥᱮ ᱮᱠ ᱥᱴᱟᱭᱤᱞ ᱠᱟᱛᱮ ᱤᱧ ᱞᱮᱠᱟᱱ ᱦᱚᱲ ᱠᱚ ᱪᱟᱞᱟᱜ ᱠᱟᱱ ᱜᱮᱭᱟ᱾ ᱤᱧ ᱦᱚᱸ ᱟᱹᱰᱤ ᱡᱳᱨ ᱪᱟᱞᱟᱜ ᱥᱟᱱᱟ ᱞᱤᱫᱤᱧᱟ᱾ ᱤᱱᱟᱹ ᱚᱠᱛᱚ ᱨᱮ ᱪᱮᱫ ᱯᱨᱚᱵᱞᱮᱢ ᱦᱩᱭᱱᱟ ᱪᱮ, ᱢᱤᱫᱴᱤᱡ ᱫᱟᱫᱟ ᱦᱚᱲ ᱛᱟᱞᱮ ᱠᱤᱰᱱᱤ ᱠᱷᱟᱨᱟᱯ ᱟᱠᱟᱱᱟ ᱛᱟᱭ᱾ ᱵᱮᱪᱟᱨᱟ ᱩᱱᱤ ᱢᱤᱫ ᱦᱚᱲ ᱦᱟᱞᱟᱛ ᱟᱹᱰᱤ ᱠᱷᱟᱨᱟᱯ ᱛᱟᱦᱮᱱᱟ, ᱢᱟᱱᱮ ᱱᱚᱝᱠᱟ ᱦᱟᱞᱟᱛ, ᱢᱟᱱᱮ ᱯᱟᱨᱠᱚᱢ ᱨᱮᱠᱚ ᱜᱤᱛᱤᱡ᱾ ᱵᱚᱦᱚᱲᱫᱟ ᱨᱮ ᱱᱚᱰᱮ CHC, PHC, ᱱᱚᱣᱟ CHC ᱠᱟᱱᱟ, ᱱᱚᱰᱮ ᱟᱰᱢᱤᱴ ᱪᱚᱠᱠᱚᱨ ᱨᱮ ᱩᱱᱠᱩ ᱯᱟᱞᱮ ᱠᱚ ᱵᱷᱟᱹᱵᱤ ᱞᱮᱫᱼᱟ᱾ ᱟᱫᱚ ᱟᱨᱦᱚᱸ ᱢᱤᱫᱴᱤᱡ ᱫᱟᱹᱭ ᱦᱚᱲ ᱛᱟᱞᱮ LSB ᱢᱮᱱᱟᱭᱟ, ᱩᱱᱤ ᱠᱟᱹᱡ ᱢᱳᱥᱴ ᱤᱱᱴᱮᱞᱤᱡᱮᱱᱴ ᱦᱚᱲ ᱠᱟᱱᱟ, ᱩᱱᱤ ᱢᱮᱛᱟᱫ ᱠᱚᱣᱟ, "ᱱᱚᱣᱟ ᱠᱚᱨᱮ ᱫᱚ ᱵᱟᱝᱟ, ᱨᱟᱭᱨᱚᱝᱯᱩᱨ ᱤᱫᱤᱭᱮ ᱯᱮ, ᱚᱸᱰᱮ ᱟᱹᱰᱤ ᱪᱮᱦᱨᱟ ᱵᱮᱥᱴ ᱠᱮᱭᱟᱨ ᱦᱩᱭᱩᱜ ᱠᱟᱱᱟ᱾" ᱞᱟᱹᱭ ᱠᱮᱜᱼᱟ, ᱨᱟᱭᱨᱚᱝᱯᱩᱨ ᱦᱚᱥᱯᱤᱴᱟᱞ ᱠᱚ ᱤᱫᱤ ᱠᱮᱫᱟ᱾ ᱟᱫᱚ ᱢᱮᱱᱟ, ᱫᱟᱫᱟ ᱦᱚᱲ ᱵᱚᱱ ᱧᱮᱞ ᱟᱹᱜᱩ ᱧᱚᱜ ᱠᱚᱣᱟ, ᱯᱷᱮᱢᱤᱞᱤ ᱞᱮ ᱪᱟᱞᱟᱣ ᱮᱱᱟ᱾ ᱚᱸᱰᱮ ᱪᱟᱞᱟᱣ ᱛᱮ ᱤᱧ ᱯᱷᱟᱥᱟᱣ ᱩᱛᱟᱹᱨ ᱮᱱᱟᱹᱧ᱾ ᱢᱟᱱᱮ ᱱᱚᱝᱠᱟᱭᱮᱱᱟ ᱪᱮ, ᱚᱸᱰᱮ ᱜᱩᱡᱩᱜ ᱠᱟᱱᱟ ᱠᱚ ᱡᱟᱦᱟᱸᱭ, ᱜᱩᱡᱩᱜ ᱞᱮᱠᱟ ᱯᱚᱨᱤᱥᱛᱷᱤᱛᱤ ᱨᱮ ᱢᱮᱱᱟᱜ ᱠᱚᱣᱟ ᱯᱮᱥᱮᱱᱴ ᱦᱚᱲ, ᱚᱸᱰᱮ ᱠᱷᱚᱱ ᱢᱳᱥᱴ ᱦᱚᱲ ᱫᱚ ᱟᱵᱚ ᱥᱟᱱᱛᱟᱲ ᱦᱚᱲ ᱠᱟᱱᱟ ᱠᱚ᱾ ᱩᱱᱠᱩ ᱵᱟᱠᱷᱨᱟ ᱡᱟᱦᱳ ᱚᱲᱟᱜ ᱨᱤᱯᱮᱭᱟᱨᱚᱜ ᱠᱟᱱᱟ ᱪᱮ ᱪᱤᱠᱟᱹᱜ ᱠᱟᱱᱟ ᱚᱱᱟ ᱦᱚᱥᱯᱤᱴᱟᱞ ᱨᱮ, ᱚᱲᱟᱜ ᱨᱤᱯᱮᱭᱟᱨᱚᱜ ᱠᱟᱱᱟ᱾ ᱟᱫᱚ ᱟᱨᱦᱚᱸ ᱚᱲᱟᱜ ᱢᱮᱱᱟᱜ ᱜᱮᱭᱟ, ᱡᱟᱦᱟᱸ ᱞᱮᱠᱟ ᱠᱳᱵᱷᱤᱰ ᱨᱩᱢ ᱠᱚᱠᱚ ᱛᱮᱭᱟᱨ ᱟᱠᱟᱫ ᱱᱚᱰᱮ, ᱛᱤᱱᱟᱹᱜ ᱵᱮᱰ ᱵᱟᱞᱟ ᱠᱚ, ᱵᱟᱝᱠᱷᱟᱱ ᱟᱹᱰᱤ ᱰᱷᱮᱨ ᱚᱱᱠᱟ ᱢᱟᱱᱮ ᱚᱲᱟᱜ ᱠᱚᱫᱚ ᱵᱟᱝᱠᱷᱟᱱ ᱫᱚ ᱥᱟᱡᱟᱣ ᱟᱛᱮ ᱦᱚᱸ ᱛᱮᱭᱟᱨ ᱜᱟᱱᱚᱜ ᱜᱮᱭᱟ, ᱡᱟᱦᱟᱱᱟᱜ ᱜᱮ ᱛᱮᱭᱟᱨ᱾ ᱚᱸᱰᱮ ᱚᱲᱟᱜ ᱠᱚ ᱨᱤᱯᱮᱭᱟᱨᱮᱜᱼᱟ ᱟᱨ ᱱᱟᱣᱟ ᱚᱲᱟᱜ ᱛᱮᱭᱟᱨ ᱟᱠᱟᱱᱟ᱾ ᱱᱟᱣᱟ ᱚᱲᱟᱜ ᱨᱮ ᱵᱮᱰ ᱵᱟᱹᱱᱩᱜ ᱟᱱᱟ, ᱯᱟᱨᱠᱚᱢ ᱴᱳᱴᱟᱞ ᱵᱟᱹᱱᱩᱜ ᱟᱱᱟ᱾ ᱤᱧ ᱡᱟᱦᱟᱸ ᱨᱩᱢ ᱠᱚᱨᱮᱧ ᱵᱚᱞᱚ ᱞᱮᱱᱟ, ᱯᱟᱨᱠᱚᱢ ᱫᱚ ᱵᱟᱹᱱᱩᱜᱼᱟ᱾ ᱤᱧ ᱴᱷᱮᱱ ᱵᱷᱤᱰᱤᱭᱳ ᱢᱮᱱᱟᱜᱼᱟ᱾ ᱛᱚ ᱚᱸᱰᱮ ᱚᱛ ᱨᱮᱠᱚ ᱜᱤᱛᱤᱡ ᱟᱠᱟᱫ ᱠᱚᱣᱟ, ᱚᱛ ᱨᱮᱠᱚ ᱜᱤᱛᱤᱡ ᱟᱠᱟᱫ ᱠᱚᱣᱟ᱾ ᱯᱮ ᱛᱟᱞᱟ ᱪᱚᱴ ᱨᱮ ᱢᱤᱫᱴᱤᱡ ᱡᱟᱭᱜᱟ ᱨᱮ ᱢᱟᱱᱮ ᱟᱡᱵᱮᱥᱴ ᱞᱮᱠᱟ ᱞᱟᱜᱟᱣ ᱠᱟᱱᱟ᱾ ᱚᱸᱰᱮ ᱫᱚ ᱫᱟᱜ ᱞᱤᱠᱚᱜ ᱠᱟᱱᱟ, ᱫᱟᱜᱮᱜᱼᱟᱭ, ᱫᱟᱜ ᱞᱤᱠᱚᱜ ᱠᱟᱱᱟ, ᱫᱟᱜ ᱧᱩᱨᱩᱜ ᱠᱟᱱᱟ, ᱜᱚᱴᱟ ᱧᱩᱨᱩᱜ ᱠᱟᱱᱟ, ᱦᱟᱱᱛᱮ ᱱᱟᱛᱮ ᱯᱮᱥᱮᱱᱴ ᱥᱩᱨ ᱨᱮ ᱵᱟᱡᱟᱣ ᱟᱠᱚ ᱠᱟᱱᱟ᱾ ᱦᱚᱨᱦᱚᱭᱤᱡ ᱦᱚᱸ ᱵᱟᱡᱟᱣ ᱠᱟᱱᱟ, ᱦᱚᱨᱦᱚᱭᱤᱡ ᱵᱟᱠᱷᱨᱟ ᱡᱟᱦᱟᱸᱭ ᱯᱮᱥᱮᱱᱴ ᱦᱚᱨᱦᱚᱭᱟ ᱩᱱᱤ ᱵᱟᱠᱷᱨᱟ ᱜᱤᱛᱤᱡ ᱡᱟᱭᱜᱟ ᱵᱟᱹᱱᱩᱜ ᱟᱱᱟ᱾ ᱵᱟᱨ ᱦᱚᱲ ᱡᱩᱫᱤ ᱠᱤᱱ ᱪᱟᱞᱟᱣ ᱮᱱᱟ, ᱩᱱᱠᱤᱱ ᱵᱟᱠᱷᱨᱟ ᱪᱮᱫ ᱦᱚᱸ ᱵᱟᱹᱱᱩᱜ ᱟᱱᱟ᱾ ᱢᱤᱫ ᱦᱚᱲᱮ ᱪᱟᱞᱟᱣ ᱠᱚᱜ ᱨᱮᱦᱚᱸ ᱵᱟᱭ ᱜᱤᱛᱤᱡ ᱫᱟᱲᱮᱭᱟᱜᱼᱟ, ᱯᱮᱥᱮᱱᱴ ᱠᱚ ᱥᱟᱞᱟᱜ ᱮ ᱜᱤᱛᱤᱡᱼᱟ᱾ ᱪᱮ ᱥᱴᱮᱥᱚᱱ ᱠᱚᱨᱮ, ᱡᱟᱦᱟᱸ ᱯᱞᱟᱴᱯᱷᱚᱨᱢ ᱠᱚᱨᱮ ᱡᱟᱦᱟᱸ ᱞᱮᱠᱟ ᱠᱚᱠᱚᱭ ᱠᱚᱠᱚ ᱜᱤᱛᱤᱡ ᱠᱚᱜᱼᱟ, ᱚᱱᱮ ᱚᱱᱠᱟ ᱠᱚ ᱜᱤᱛᱤᱡ ᱟᱠᱟᱱᱟ᱾ ᱟᱨ ᱚᱱᱟ ᱡᱤᱵᱚᱱ ᱡᱟᱞᱟ ᱥᱚᱝᱜᱷᱚᱨᱥ ᱦᱩᱭᱩᱜ ᱠᱟᱱᱟ, ᱢᱟᱱᱮ ᱚᱱᱟ ᱠᱚ ᱛᱟᱯᱟᱢ ᱠᱟᱱᱟ ᱠᱚ, ᱩᱱᱠᱩ ᱦᱚᱸ ᱡᱤᱛᱠᱟᱹᱨᱤᱭᱟᱹ ᱠᱟᱱᱟ ᱠᱚ ᱱᱟᱦᱟᱜ᱾ ᱩᱱᱠᱩ ᱡᱤᱵᱚᱱ ᱡᱤᱛᱠᱟᱹᱨᱤᱭᱟᱹ, ᱦᱟᱥᱟ ᱡᱤᱛᱠᱟᱹᱨᱤᱭᱟᱹ, ᱵᱷᱟᱥᱟ ᱡᱤᱛᱠᱟᱹᱨᱤᱭᱟᱹ, ᱪᱮ ᱪᱮᱫ ᱱᱚᱣᱟ ᱠᱚᱨᱮᱱᱟᱜ ᱡᱤᱛᱠᱟᱹᱨᱤᱭᱟᱹ ᱠᱚᱫᱚ ᱠᱚ ᱵᱟᱝ ᱠᱟᱱᱟ᱾ ᱩᱱᱠᱩ ᱫᱚ ᱥᱮᱯᱷ ᱞᱟᱭᱤᱯᱷ ᱪᱮᱫ ᱞᱮᱠᱟ ᱨᱮᱠᱚ ᱧᱟᱢᱟ, ᱡᱤᱱᱫᱮᱜᱤ, ᱚᱱᱟ ᱨᱮᱱᱟᱜ ᱡᱟᱦᱟᱸ ᱠᱚ ᱢᱮᱛᱟᱜᱼᱟ ᱡᱟᱝ, ᱚᱱᱟ ᱨᱮᱱᱟᱜ ᱛᱟᱯᱟᱢ ᱠᱚ ᱪᱟᱹᱞᱩ ᱟᱠᱟᱫᱼᱟ᱾ ᱚᱛ ᱨᱮᱠᱚ ᱜᱤᱛᱤᱡ ᱟᱠᱟᱱᱟ, ᱯᱮᱥᱮᱱᱴ ᱦᱚᱲ ᱠᱟᱱᱟ ᱠᱚ, ᱚᱠᱚᱭᱟᱜ ᱠᱨᱤᱴᱤᱱᱟᱭᱤᱱ ᱵᱟᱲᱦᱟᱣ ᱟᱠᱟᱱᱟ 10, ᱚᱠᱚᱭ ᱫᱚ ᱡᱚᱢ ᱵᱟᱭ ᱫᱟᱲᱮᱭᱟᱜ ᱠᱟᱱᱟ, ᱩᱞᱟᱹ ᱜᱮᱛᱟᱭ ᱚᱰᱚᱠᱚᱜ ᱠᱟᱱᱟ, ᱚᱠᱚᱭ ᱫᱚ ᱞᱟᱡ ᱛᱟᱭ ᱯᱷᱩᱞᱟᱹᱜ ᱠᱟᱱᱟ, ᱚᱠᱚᱭ ᱫᱚ ᱪᱮᱫ ᱪᱮᱛᱟᱭ ᱪᱤᱠᱟᱹᱜ ᱠᱟᱱᱟ᱾ ᱚᱱᱟ ᱵᱷᱤᱛᱟᱹᱨ ᱠᱷᱚᱱ ᱤᱧ ᱡᱟᱦᱟᱸ ᱛᱤᱱᱟᱹᱜ ᱤᱧ ᱤᱭᱟᱹ ᱠᱮᱫ ᱪᱮ, 60-70% ᱟᱵᱚ ᱥᱟᱱᱛᱟᱲ ᱜᱮ ᱢᱮᱱᱟᱜ ᱠᱚᱣᱟ, ᱦᱚᱲ ᱜᱮ ᱱᱟᱜ᱾ ᱱᱩᱠᱩ ᱵᱟᱠᱷᱨᱟ ᱵᱮᱰ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱟᱨ ᱪᱚᱴ ᱠᱷᱚᱱ ᱫᱟᱜ ᱧᱩᱨᱩᱜ ᱠᱟᱱᱟ, ᱫᱟᱜ ᱧᱩᱨᱩᱜ ᱠᱟᱱᱟ, ᱯᱟᱹᱥᱤᱨ ᱟᱠᱚ ᱠᱟᱱᱟ ᱡᱚᱛᱚ ᱦᱚᱲ᱾ ᱟᱨ ᱚᱱᱟ ᱯᱟᱹᱥᱤᱨ ᱟᱛᱮ ᱦᱟᱹᱱᱤᱭᱟᱜ ᱠᱷᱟᱱᱛᱟ, ᱱᱟᱹᱭᱟᱜ ᱟᱴᱮᱫ, ᱱᱚᱝᱠᱟ ᱛᱚᱛᱚᱫ ᱜᱮ ᱥᱚ ᱠᱟᱱᱟ᱾ ᱢᱟᱱᱮ ᱩᱱᱤ ᱫᱚ, ᱢᱟᱱᱮ ᱪᱮᱫ ᱞᱮᱠᱟ, ᱚᱱᱠᱟᱱ ᱦᱚᱲ ᱫᱚᱭ ᱵᱟᱝ ᱠᱟᱱ ᱨᱮᱦᱚᱸ, ᱢᱟᱱᱮ ᱱᱚᱝᱠᱟ ᱵᱩᱡᱷᱟᱹᱜ ᱠᱟᱱᱟ ᱩᱱᱤ ᱫᱚ ᱟᱹᱰᱤ ᱫᱤᱱ ᱠᱷᱚᱱᱮ ᱫᱟᱜ ᱯᱚᱴᱚᱢ ᱟᱠᱟᱱᱟ, ᱚᱱᱠᱟ ᱵᱩᱡᱷᱟᱹᱜ᱾ ᱟᱫᱚ ᱚᱱᱟᱧ ᱧᱮᱞ ᱠᱮᱜᱼᱟ ᱟᱨ ᱦᱟᱸᱰᱮᱧ ᱩᱭᱦᱟᱹᱨᱮᱜᱼᱟ, ᱥᱟᱞᱟ ᱚᱸᱰᱮ ᱯᱨᱳᱜᱨᱟᱢ ᱩᱱᱟᱹᱜ ᱪᱮᱦᱨᱟ ᱠᱚ ᱤᱭᱟᱹ ᱟᱠᱟᱫᱼᱟ, ᱚᱸᱰᱮ ᱪᱟᱞᱟᱜ ᱞᱟᱹᱠᱛᱤᱜ ᱠᱟᱱᱟ᱾ ᱪᱮᱦᱨᱟ ᱪᱮᱦᱨᱟ ᱠᱚᱲᱟ ᱠᱩᱲᱤ ᱠᱚ ᱦᱮᱡ ᱟᱠᱟᱱᱟ ᱥᱟᱡᱟᱣ ᱛᱮ, ᱥᱟᱞᱟ ᱮᱴᱨᱟᱠᱴᱤᱵᱷ, ᱴᱩ ᱢᱟᱪ ᱮᱴᱨᱟᱠᱴᱤᱵᱷ ᱵᱩᱡᱷᱟᱹᱜ ᱠᱟᱱᱟ᱾ ᱱᱚᱰᱮ ᱢᱚᱱᱮ ᱛᱤᱧ ᱫᱟᱹᱲᱮᱜᱼᱟ, ᱟᱨᱦᱚᱸᱧ ᱢᱮᱱᱟ ᱱᱚᱰᱮ ᱱᱚᱝᱠᱟ, ᱦᱟᱸᱰᱮ ᱱᱚᱝᱠᱟ, ᱱᱚᱰᱮ ᱱᱚᱝᱠᱟ, ᱦᱟᱸᱰᱮ ᱱᱚᱝᱠᱟ, ᱥᱟᱞᱟ ᱚᱠᱚᱭ ᱴᱷᱮᱱ ᱴᱟᱭᱤᱢᱤᱧ ᱧᱟᱢᱟᱧ ᱵᱷᱟᱹᱵᱤ ᱠᱮᱜᱼᱟ᱾ ᱦᱟᱸᱰᱮᱧ ᱪᱟᱞᱟᱜᱼᱟ ᱮᱱᱠᱷᱟᱱ ᱱᱚᱰᱮ ᱢᱟ ᱟᱵᱥᱮᱱᱴ ᱯᱟᱲᱟᱜᱼᱟ, ᱟᱨ ᱱᱚᱰᱮᱧ ᱛᱟᱦᱮᱱᱟ ᱮᱱᱠᱷᱟᱱ ᱦᱟᱸᱰᱮ ᱟᱵᱥᱮᱱᱴ ᱦᱩᱭᱩᱜᱼᱟ᱾ ᱟᱨ ᱦᱟᱸᱰᱮ ᱫᱚ ᱵᱩᱨᱩᱫ ᱵᱩᱨᱩᱫ ᱦᱚᱲ, ᱢᱤᱫᱴᱤᱡ ᱡᱤᱞ ᱡᱚᱢ, ᱯᱟᱛᱟ ᱴᱟᱺᱰᱤ ᱨᱮ, ᱵᱟᱠᱷᱟᱱ ᱵᱟᱯᱞᱟ ᱨᱮᱜᱮ ᱟᱹᱰᱤ ᱯᱨᱚᱠᱟᱨ ᱜᱤᱯᱷᱴ, ᱟᱹᱰᱤ ᱴᱮᱦᱮᱨ ᱥᱟᱡᱟᱣ, ᱥᱟᱡᱟᱣᱟᱴ ᱵᱟᱥ, ᱵᱮᱥ ᱵᱮᱥ ᱦᱚᱨᱚᱜ ᱠᱟᱛᱮ ᱪᱟᱞᱟᱜ ᱢᱮ ᱚᱸᱰᱮ᱾ ᱠᱷᱚᱨᱪᱟ ᱜᱚᱫ ᱠᱟᱜ ᱟᱢ ᱯᱩᱨᱟᱹ᱾ ᱢᱤᱫᱴᱤᱡ ᱡᱤᱞ ᱡᱚᱢ ᱡᱟᱦᱟᱱᱟᱜ ᱜᱮ ᱯᱟᱛᱟ ᱦᱩᱭᱩᱜᱼᱟ, ᱯᱨᱟᱭᱤᱡᱽ ᱡᱚᱢ ᱡᱟᱦᱟᱱᱟᱜ ᱜᱮ, ᱵᱷᱚᱸᱡᱽ ᱫᱤᱥᱚᱢ ᱨᱮ 80-90 ᱦᱟᱡᱟᱨ ᱠᱷᱚᱨᱪᱚᱜᱼᱟ᱾ ᱠᱤᱱᱛᱩ ᱨᱩᱣᱟᱹ ᱵᱟᱲᱟ ᱞᱮᱱᱠᱷᱟᱱ ᱪᱮ, ᱛᱟᱦᱚᱞᱮ ᱫᱚ ᱯᱷᱨᱤ ᱨᱟᱱ ᱡᱚᱢ ᱥᱟᱱᱟ, ᱯᱷᱨᱤ᱾ ᱚᱸᱰᱮ ᱯᱩᱭᱥᱟᱹ ᱵᱟᱝ ᱠᱷᱚᱨᱪᱚᱜ ᱞᱮᱠᱟ, ᱯᱩᱭᱥᱟᱹ ᱠᱷᱚᱨᱪᱚᱜᱼᱟ ᱪᱮ, 10-12 ᱦᱟᱡᱟᱨ, 15 ᱦᱟᱡᱟᱨ ᱦᱚᱸ ᱡᱩᱫᱤ ᱠᱷᱚᱨᱪᱚᱜᱼᱟ, ᱱᱚᱝᱠᱟ ᱫᱩᱠᱩᱫ ᱫᱩᱠᱩᱫ ᱫᱩᱠ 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 ᱯᱩᱭᱥᱟᱹ ᱠᱷᱚᱨᱪᱚᱜ ᱞᱟᱹᱜᱤᱫ ᱱᱤᱛᱚᱜ᱾ ᱥᱟᱞᱟ ᱡᱤᱞ ᱡᱚᱢ, ᱯᱟᱛᱟ ᱮᱢᱟᱱ ᱡᱤᱞ ᱡᱚᱢ ᱠᱚ ᱡᱟᱦᱟᱸ ᱵᱚᱱ ᱱᱮᱣᱛᱟᱭᱮᱫ ᱠᱚᱣᱟ ᱯᱮᱲᱟ ᱚᱲᱟᱜ ᱨᱮ, ᱵᱩᱨᱩᱫ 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 ᱠᱷᱟᱹᱞᱤ ᱚᱠᱚᱭ ᱪᱮᱫ ᱠᱚ ᱦᱚᱨᱚᱜ ᱟᱛᱮ ᱠᱚ ᱦᱤᱡᱩᱜ ᱠᱟᱱᱟ, ᱫᱤᱯᱤᱞ ᱟᱛᱮ, ᱦᱟᱱᱠᱟ ᱟᱛᱮ, ᱱᱟᱝᱠᱟ ᱟᱛᱮ, ᱱᱚᱰᱮ ᱮᱠᱫᱚᱢ ᱮᱠ ᱥᱮ ᱮᱠ ᱰᱤᱡᱟᱭᱤᱱ ᱯᱷᱮᱥᱚᱱ ᱟᱛᱮ ᱵᱚ ᱦᱤᱡᱩᱜ ᱠᱟᱱᱟ, ᱥᱚᱠᱛᱚ ᱦᱚᱲ ᱡᱟᱦᱟᱸ ᱛᱤᱡᱩ ᱞᱮᱠᱟ᱾ ᱛᱟᱨᱯᱚᱨᱮ ᱚᱱᱟ ᱯᱚᱨᱮ ᱨᱩᱣᱟᱹ ᱦᱟᱹᱥᱩ ᱥᱮᱴᱮᱨ ᱮᱱᱟ, ᱯᱩᱭᱥᱟᱹ ᱢᱟᱵᱚ ᱪᱟᱵᱟ ᱠᱮᱫᱟ ᱚᱱᱟ ᱤᱭᱟᱹ ᱨᱮ, ᱮᱱᱡᱚᱭ ᱨᱮᱜᱮ, ᱮᱱᱴᱟᱨᱴᱮᱱᱢᱮᱱᱴ ᱨᱮ ᱪᱟᱵᱟᱭᱮᱱᱟ, ᱡᱚᱛᱚ ᱯᱩᱭᱥᱟᱹ ᱪᱟᱵᱟᱭᱮᱱᱟ᱾ ᱟᱨ ᱱᱤᱛᱚᱜ ᱪᱮᱫ ᱦᱚᱸ ᱯᱩᱭᱥᱟᱹ ᱵᱟᱹᱱᱩᱜ ᱟᱱᱟ᱾ ᱱᱤᱛᱚᱜ ᱡᱩᱫᱤ ᱚᱠᱚᱭ ᱨᱩᱣᱟᱹᱭᱮᱱᱟ, ᱵᱚᱦᱚᱜ ᱱᱚᱰᱮ ᱱᱚᱝᱠᱟ ᱚᱠᱚᱭ ᱫᱚ ᱠᱩᱴᱟᱹᱢ ᱠᱮᱫ ᱢᱮ ᱞᱮᱠᱟᱢ ᱵᱩᱡᱷᱟᱹᱣᱟ, ᱴᱟᱝ ᱢᱮᱱᱛᱮ ᱥᱮ ᱛᱤᱱᱟᱹᱜ ᱠᱷᱚᱨᱪᱚᱜᱼᱟ? 10,000, 20,000, ᱵᱟᱭ ᱜᱟᱱᱚᱜᱼᱟ, ᱫᱮᱞᱟ ᱛᱟᱭᱱᱚᱢ ᱫᱚ ᱪᱮᱫ ᱵᱚ ᱪᱤᱠᱟᱹᱭᱟ? ᱩᱱ ᱡᱚᱠᱷᱚᱱ ᱥᱚᱨᱠᱟᱨ ᱴᱷᱮᱱ ᱵᱚ ᱫᱟᱹᱲᱟ, ᱢᱟ ᱨᱟᱱ ᱠᱟᱞᱮ ᱢᱮ, ᱵᱮᱥ ᱠᱟᱞᱮ ᱢᱮ, ᱦᱟᱱᱠᱟ ᱠᱟᱞᱮ ᱢᱮ, ᱱᱟᱝᱠᱟ ᱠᱟᱞᱮ ᱢᱮ᱾ ᱥᱟᱞᱟ ᱟᱡᱤᱵ ᱠᱟᱛᱷᱟ ᱠᱟᱱᱟ᱾ ᱱᱩᱱᱟᱹᱜ ᱰᱷᱮᱨ ᱵᱚ ᱮᱱᱡᱚᱭ ᱫᱟᱲᱮᱭᱟᱜᱼᱟ ᱞᱟᱭᱤᱯᱷ, ᱯᱩᱭᱥᱟᱹ ᱴᱟᱠᱟ ᱠᱷᱚᱨᱪᱟ ᱠᱟᱛᱮ, ᱟᱨ ᱛᱤᱱ ᱡᱚᱦᱚᱜ ᱦᱚᱲᱢᱚ ᱠᱷᱟᱨᱟᱯ ᱮᱱᱟ, ᱩᱱ ᱡᱚᱦᱚᱜ ᱯᱩᱭᱥᱟᱹ ᱛᱟᱵᱚ ᱵᱟᱹᱱᱩᱜ ᱟᱱᱟ, ᱩᱱ ᱡᱚᱦᱚᱜ ᱫᱚ ᱦᱟᱸᱰᱮ ᱵᱚ ᱪᱟᱞᱟᱜᱼᱟ᱾ ᱴᱷᱤᱠ ᱜᱮᱭᱟ, ᱪᱟᱞᱟᱜ ᱟᱵᱚ, ᱞᱟᱹᱠᱛᱤᱜ ᱠᱟᱱ ᱜᱮᱭᱟ, ᱢᱟᱱᱟ ᱢᱟ ᱵᱟᱝᱟ᱾ ᱠᱤᱱᱛᱩ ᱚᱸᱰᱮ ᱱᱚᱝᱠᱟ ᱠᱟᱱᱟ, ᱚᱸᱰᱮ ᱚᱛ ᱨᱮ ᱜᱤᱛᱤᱡ, ᱫᱟᱜ ᱡᱚᱨᱚᱜ ᱠᱟᱱᱟ ᱴᱚᱯ ᱴᱚᱯ, ᱚᱸᱰᱮ ᱛᱚᱛᱚᱫ ᱜᱮ ᱥᱚ ᱠᱟᱱᱟ᱾ ᱟᱨ ᱚᱱᱟ ᱯᱚᱨᱮ ᱪᱮᱫ ᱪᱤᱠᱟᱹᱜ ᱠᱟᱱᱟ? ᱱᱚᱝᱠᱟ ᱯᱚᱨᱤᱥᱛᱷᱤᱛᱤ ᱨᱮ ᱟᱨ ᱚᱸᱰᱮ ᱤᱧ ᱠᱚᱢᱯᱮᱭᱟᱨ ᱯᱟᱲᱟᱣᱟᱹᱧ ᱠᱟᱱᱟ, ᱱᱚᱸᱰᱮᱧ ᱛᱟᱦᱮᱱᱟ ᱪᱮ ᱦᱟᱸᱰᱮᱧ ᱪᱟᱞᱟᱜᱼᱟ? ᱚᱸᱰᱮ ᱢᱟ ᱟᱹᱰᱤ ᱪᱮᱦᱨᱟ ᱪᱷᱟᱢᱰᱟ ᱟᱠᱟᱱᱟ, ᱪᱮᱦᱨᱟ ᱥᱩᱱᱫᱚᱨ ᱯᱩᱨᱟᱹ, ᱚᱦᱚ, ᱚᱸᱰᱮ ᱛᱟᱦᱮᱸ ᱜᱮ ᱥᱟᱱᱟ ᱠᱟᱱᱟ᱾ ᱢᱟᱱᱮ ᱠᱚᱲᱟ ᱠᱩᱲᱤ ᱜᱟᱫᱮᱞ ᱩᱱᱟᱹᱜ ᱪᱮᱦᱨᱟ ᱥᱟᱡᱟᱣ ᱥᱟᱡᱟᱣᱟᱴ ᱨᱮ ᱚᱠᱚᱭ ᱵᱟᱭ ᱪᱟᱞᱟᱜ ᱥᱟᱱᱟᱭᱟ? ᱤᱧᱟᱹᱜ ᱢᱚᱱᱮ ᱛᱤᱧ ᱠᱷᱟᱹᱞᱤ ᱱᱚᱝᱠᱟᱭᱮᱱᱟ, ᱱᱚᱝᱠᱟᱜ ᱠᱟᱱ ᱛᱟᱦᱮᱸᱫ, ᱱᱚᱝᱠᱟ ᱴᱟᱱ ᱴᱟᱱ ᱴᱟᱱ, ᱤᱫᱷᱟᱨ ᱱᱟ ᱩᱫᱷᱟᱨ, ᱩᱫᱷᱟᱨ ᱱᱟ ᱩᱫᱷᱟᱨ᱾ ᱟᱫᱚ ᱪᱚᱞᱚ ᱴᱷᱤᱠ ᱜᱮᱭᱟ, ᱵᱚᱦᱩᱛ ᱟᱪᱪᱷᱟ ᱟᱪᱪᱷᱟ, ᱚᱸᱰᱮ ᱪᱮᱦᱨᱟ ᱪᱮᱦᱨᱟ ᱢᱟᱱᱮ ᱦᱟᱯᱮ, ᱫᱚᱠᱛᱟ ᱫᱚ ᱵᱟᱝ ᱠᱟᱱᱟ ᱱᱚᱣᱟ ᱫᱚ, ᱤᱭᱟᱹᱧ ᱡᱚᱢ ᱧᱚᱜ ᱞᱚᱵᱚᱝ ᱜᱞᱚᱵᱽ᱾ ᱟᱪᱪᱷᱟ ᱴᱷᱤᱠ ᱜᱮᱭᱟ, ᱚᱸᱰᱮ ᱢᱟᱱᱮ ᱚᱸᱰᱮ ᱢᱟ ᱟᱹᱰᱤ ᱪᱮᱦᱨᱟ ᱪᱮᱦᱨᱟ ᱥᱤᱱ ᱪᱟᱹᱞᱩ ᱞᱮᱱᱟ, ᱪᱮᱦᱨᱟ ᱟᱹᱰᱤ ᱵᱮᱥ ᱵᱮᱥ ᱠᱚ ᱨᱚᱲᱮᱫᱼᱟ, ᱟᱹᱰᱤ ᱵᱮᱥ᱾ ᱦᱟᱱᱠᱟᱭᱟᱵᱚ, ᱱᱚᱝᱠᱟᱭᱟᱵᱚ, ᱩᱨ ᱟᱵᱚ, ᱦᱚᱭᱚᱭᱟᱵᱚ, ᱜᱮᱫᱟᱵᱚ, ᱵᱷᱟᱡᱟᱭᱟᱵᱚ, ᱢᱚᱥᱞᱟᱭᱟᱵᱚ, ᱥᱟᱥᱟᱝᱟᱵᱚ, ᱨᱚᱝ ᱵᱚ ᱨᱟᱠᱟᱵ ᱦᱚᱪᱚᱭᱟ᱾ ᱟᱨ ᱱᱟᱰᱮ ᱨᱚᱝ ᱡᱚᱛᱚ ᱪᱷᱩᱴᱟᱹᱣ ᱟᱠᱟᱱᱟ, ᱦᱟᱸᱰᱮ ᱜᱤᱛᱤᱡ ᱟᱠᱟᱱᱟᱢ ᱚᱛ ᱨᱮᱢᱟ᱾ ᱟᱫᱚ ᱤᱧ ᱱᱩᱠᱩ ᱡᱤᱵᱚᱱ ᱵᱟᱠᱷᱨᱟ ᱡᱟᱦᱟᱸᱭ ᱠᱚ ᱥᱚᱝᱜᱷᱚᱨᱥᱮᱜᱼᱟ, ᱞᱟᱭᱤᱯᱷ ᱵᱟᱠᱷᱨᱟ, ᱩᱱᱠᱩ ᱵᱟᱠᱷᱨᱟ ᱤᱧ ᱢᱟ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱤᱧ ᱛᱷᱟᱨᱰ ᱠᱞᱟᱥ ᱥᱟᱨᱛᱷᱚᱯᱚᱨ ᱦᱚᱲ ᱠᱟᱹᱱᱟᱹᱧ, ᱦᱮᱸ ᱥᱮ᱾ ᱟᱨ ᱟᱵᱚ ᱫᱤᱥᱚᱢ ᱨᱮ ᱡᱟᱦᱟᱸ ᱟᱹᱰᱤ ᱰᱷᱮᱨ ᱢᱟᱱᱮ ᱥᱚᱢᱟᱡᱽ ᱥᱩᱥᱟᱹᱨᱤᱭᱟᱹ, ᱥᱚᱢᱟᱡᱽ ᱫᱩᱞᱟᱹᱲᱤᱭᱟᱹ ᱦᱚᱲ ᱡᱟᱦᱟᱸ ᱛᱤᱱᱟᱹᱜ ᱜᱮ ᱢᱮᱱᱟᱜ ᱯᱮᱭᱟ ᱛᱟᱵᱚ, ᱥᱟᱱᱟᱢ ᱠᱚᱴᱷᱮᱱ ᱤᱧ ᱡᱚᱦᱟᱨᱮᱫ᱾ ᱟᱨ ᱱᱚᱣᱟᱧ ᱢᱟᱱᱮ ᱟᱸᱥᱚᱜ ᱠᱟᱱᱟ ᱟᱨᱤᱧ ᱱᱮᱦᱚᱨ ᱠᱟᱱᱟ ᱡᱮ ᱱᱚᱝᱠᱟ ᱜᱤᱛᱤᱡ ᱵᱟᱲᱟᱭ ᱠᱟᱱᱟ ᱠᱚ ᱛᱟᱵᱚ ᱨᱩᱜᱤ ᱠᱚ ᱚᱛ ᱠᱚᱨᱮ, ᱠᱤᱲᱮ ᱢᱟᱠᱚᱲᱮ ᱠᱮ ᱛᱟᱨᱟ, ᱱᱩᱠᱩ ᱵᱟᱠᱷᱨᱟ ᱪᱮᱫ ᱠᱚᱵᱚ ᱜᱟᱞᱢᱟᱨᱟᱣ ᱧᱚᱜ ᱠᱷᱟᱱ ᱵᱟᱭ ᱜᱟᱱᱚᱜᱼᱟ? ᱱᱩᱠᱩ ᱪᱮᱫ ᱞᱮᱠᱟᱨᱮ ᱚᱲᱟᱜ ᱚᱲᱟᱜ ᱢᱮᱰᱤᱠᱮᱞ ᱱᱚᱞᱮᱡᱽ ᱛᱟᱠᱚ ᱛᱟᱦᱮᱱ ᱢᱟ, ᱪᱮᱫ ᱵᱮᱢᱟᱨ ᱡᱚᱦᱚᱜ ᱪᱮᱫ ᱞᱮᱠᱟ ᱵᱩᱡᱷᱟᱹᱜᱼᱟ, ᱪᱮᱫ ᱞᱮᱠᱟ ᱞᱚᱠᱠᱷᱚᱱ ᱥᱤᱢᱴᱚᱢᱥ ᱫᱮᱠᱷᱟᱣᱟ, ᱚᱱᱟ ᱠᱚᱨᱮᱱᱟᱜ ᱯᱨᱚᱪᱟᱨ ᱦᱚᱸ ᱤᱧ ᱫᱩᱧ ᱢᱮᱱᱟ ᱟᱵᱚ ᱦᱚᱲ ᱟᱨ ᱥᱟᱱᱛᱟᱲ ᱡᱟᱹᱛᱤ ᱵᱟᱠᱷᱨᱟ ᱡᱚᱨᱩᱨᱤ ᱜᱮᱭᱟ᱾ ᱱᱚᱣᱟ ᱫᱚ ᱡᱚᱨᱩᱨᱤᱠᱟᱞᱤᱱ ᱯᱚᱨᱤᱥᱛᱷᱤᱛᱤ ᱨᱮ, ᱢᱟᱱᱮ ᱮᱢᱟᱨᱡᱮᱱᱥᱤ ᱥᱴᱮᱡᱽ ᱨᱮ, ᱥᱤᱪᱩᱭᱮᱥᱚᱱ ᱨᱮ ᱟᱹᱰᱤ ᱡᱚᱨᱩᱨᱤ ᱜᱮᱭᱟ᱾ ᱚᱱᱟ ᱨᱮᱱᱟᱜ ᱚᱠᱚᱭ ᱦᱚᱸ ᱛᱟᱵᱚ ᱱᱚᱣᱟ ᱱᱚᱞᱮᱡᱽ ᱠᱟᱹᱡ ᱯᱟᱥᱱᱟᱣ ᱧᱚᱜ ᱯᱮ, ᱛᱟᱵᱚ ᱡᱤᱵᱚᱱ ᱵᱚ ᱡᱤᱛᱠᱟᱹᱨ ᱫᱟᱲᱮᱭᱟᱜᱼᱟ, ᱟᱵᱚᱣᱟᱜ ᱟᱭᱩ ᱠᱟᱨᱰ ᱦᱮᱡ ᱫᱟᱲᱮᱭᱟᱜᱼᱟ᱾ ᱟᱨ ᱱᱚᱣᱟ ᱵᱷᱟᱥᱟ ᱠᱚ ᱡᱟᱦᱟᱱᱟᱜ ᱠᱚ ᱵᱚ ᱱᱮᱭᱟᱣ ᱵᱟᱲᱟᱜ ᱠᱟᱱᱟ ᱪᱮ ᱚᱞᱪᱤᱠᱤ ᱠᱚ, ᱱᱚᱣᱟ ᱠᱚ ᱡᱟᱦᱟᱱᱟᱜ ᱠᱚᱜᱮ ᱟᱵᱚ ᱦᱟᱹᱱᱤ ᱟᱥᱮᱠᱟ, ᱩᱱᱤ ᱪᱤᱞᱤ ᱪᱚᱝ, ᱟᱨᱦᱚᱸ ᱱᱩᱭ ᱢᱟᱱᱮ ᱥᱮᱸᱜᱮᱞ, ᱚᱠᱚᱭ ᱪᱤᱞᱤ ᱫᱟᱜ, ᱚᱠᱚᱭ ᱪᱮᱫ, ᱤᱧ ᱚᱠᱚᱭ ᱯᱟᱨᱴᱤ ᱵᱟᱵᱟ ᱟᱯᱮᱭᱟᱜ ᱛᱟᱯᱟᱢ ᱨᱮ ᱤᱧ ᱫᱚ ᱩᱠᱩ ᱠᱚᱜ ᱢᱮ ᱱᱚᱛᱮ᱾ ᱵᱟᱝ ᱛᱤᱧᱟ᱾ ᱪᱮᱫᱟᱜ ᱵᱟᱝ ᱛᱤᱧᱟ? ᱤᱧ ᱫᱚ ᱞᱟᱭᱤᱯᱷ ᱜᱮᱛᱤᱧ ᱵᱟᱹᱱᱩᱜ ᱟᱱᱟᱝ, ᱤᱧ ᱪᱮᱫ ᱤᱧ ᱪᱤᱠᱟᱹᱭᱟ, ᱚᱠᱟ ᱴᱟᱭᱤᱢ ᱨᱮ ᱚᱠᱚᱭ ᱴᱷᱤᱠᱟᱹᱱᱟ ᱵᱟᱹᱱᱩᱜ, ᱚᱠᱚᱭ ᱤᱧ ᱢᱤᱢᱤᱫ ᱫᱷᱟᱣ ᱤᱧ ᱰᱟᱣᱩᱴᱟ ᱡᱮ ᱤᱧ ᱱᱚᱝᱠᱟᱧ ᱜᱩᱡᱩᱜ ᱮᱢᱟᱱᱚᱜ, ᱡᱚᱛᱚ ᱥᱮᱛᱟ ᱦᱮᱡ ᱠᱟᱛᱮ ᱠᱚ ᱱᱚᱝᱠᱟ ᱠᱚ ᱠᱷᱩᱲᱪᱩᱝ ᱮᱱᱟ, ᱥᱮᱛᱟ ᱠᱚᱠᱚ ᱫᱟᱜ ᱦᱚᱴᱚ ᱟᱵᱚᱱᱟ, ᱚᱱᱠᱟ ᱦᱚᱸ ᱢᱤᱫᱴᱤᱡ ᱜᱟᱱ ᱥᱮᱛᱟᱭ ᱦᱤᱡᱩᱜᱼᱟ ᱪᱚᱝ ᱦᱤᱡᱩᱜ ᱪᱚᱝ᱾ ᱛᱚ ᱱᱚᱣᱟ ᱪᱟᱠᱠᱟᱨ ᱨᱮ ᱪᱚᱞᱚ ᱵᱟᱹᱧ ᱛᱟᱦᱮᱸᱭᱮᱱᱟ, ᱴᱷᱤᱠ ᱜᱮᱭᱟ᱾ ᱟᱫᱚ ᱱᱚᱣᱟ ᱨᱮᱱᱟᱜ ᱦᱚᱨ ᱰᱟᱦᱟᱨ ᱛᱟᱵᱚ ᱟᱵᱚ ᱢᱟᱨᱟᱝ ᱢᱟᱨᱟᱝ ᱜᱟᱹᱠᱷᱩᱲ ᱜᱚᱢᱠᱮ ᱠᱚ ᱛᱟᱵᱚ ᱠᱤᱪᱷᱩ ᱫᱮᱠᱷᱟᱣ ᱧᱚᱜ ᱯᱮ, ᱪᱮᱫ ᱞᱮᱠᱟᱨᱮ ᱟᱵᱚ ᱥᱟᱱᱛᱟᱲ ᱦᱚᱲ, ᱦᱚᱲ ᱡᱟᱹᱛᱤ, ᱢᱟᱱᱮ ᱫᱤᱨᱜᱷᱟᱭᱩ ᱡᱟᱦᱟᱸ ᱠᱚ ᱢᱮᱱᱟ ᱫᱤᱠᱩ ᱛᱮ, ᱟᱹᱰᱤ ᱫᱤᱱ ᱫᱷᱟᱹᱵᱤᱡ ᱵᱚ ᱟᱵᱚᱱᱟᱜ ᱡᱤᱵᱚᱱ ᱵᱚ, ᱢᱟᱱᱮ ᱵᱚ ᱵᱤᱛᱟᱹᱣ ᱫᱟᱲᱮᱭᱟᱜᱼᱟ, ᱵᱚ ᱴᱟᱨᱦᱟᱣ ᱫᱟᱲᱮᱭᱟᱜᱼᱟ ᱵᱚ ᱱᱚᱣᱟ ᱫᱷᱟᱹᱨᱛᱤ ᱨᱮ, ᱯᱟᱣᱟᱨᱯᱷᱩᱞ ᱥᱴᱨᱮᱱᱫᱤ ᱵᱚ ᱛᱮᱭᱟᱨ ᱫᱟᱲᱮᱭᱟᱜᱼᱟ, ᱥᱴᱨᱮᱱᱛᱷᱯᱷᱩᱞ, ᱢᱳᱥᱴ ᱢᱟᱱᱮ ᱤᱱᱯᱷᱞᱩᱭᱮᱱᱥᱰ, ᱢᱳᱥᱴ ᱤᱯᱷᱤᱥᱤᱭᱮᱱᱴ ᱯᱟᱨᱥᱚᱱ ᱵᱚ ᱛᱮᱭᱟᱨ ᱫᱟᱲᱮᱭᱟᱜᱼᱟ᱾ ᱤᱯᱷᱤᱥᱤᱭᱮᱱᱴ, ᱠᱷᱩᱵ ᱤᱯᱷᱤᱥᱤᱭᱮᱱᱥᱤ ᱡᱟᱦᱟᱸᱭᱟᱜ ᱢᱮᱱᱟᱜᱼᱟ, ᱚᱱᱠᱟᱱ ᱦᱚᱲ ᱪᱮᱫ ᱞᱮᱠᱟ ᱵᱚ ᱛᱮᱭᱟᱨᱚᱜᱼᱟ? ᱫᱟᱲᱮ ᱛᱟᱵᱚ, ᱫᱟᱲᱮ, ᱫᱷᱚᱱ, ᱱᱚᱣᱟ ᱵᱚ ᱟᱨᱡᱟᱣᱟ, ᱫᱷᱚᱱ ᱟᱨ ᱫᱟᱲᱮ᱾ ᱪᱮᱫ ᱞᱮᱠᱟᱨᱮ ᱯᱩᱭᱥᱟᱹ ᱵᱚ ᱤᱱᱠᱚᱢᱟ, ᱚᱠᱟ ᱞᱮᱠᱟᱨᱮ ᱟᱹᱥᱩᱞᱚᱜᱼᱟ ᱵᱚ, ᱥᱟᱱᱟᱢ ᱟᱵᱚ ᱥᱟᱱᱛᱟᱲ ᱯᱩᱭᱥᱟᱹ ᱵᱟᱞᱟ ᱦᱚᱲ ᱜᱮᱵᱚ ᱛᱮᱭᱟᱨᱚᱜ ᱢᱟ, ᱠᱤᱥᱟᱹᱬ ᱠᱚᱜ ᱢᱟ ᱵᱚ᱾ ᱟᱨ ᱚᱱᱟ ᱥᱟᱶᱛᱮ ᱨᱩᱣᱟᱹ ᱦᱟᱹᱥᱩ ᱠᱚᱨᱮ ᱱᱚᱝᱠᱟ ᱟᱞᱚᱵᱚ ᱜᱤᱛᱤᱡ ᱵᱟᱲᱟᱭ ᱢᱟ, ᱚᱠᱟ ᱪᱟᱹᱲᱤ ᱠᱚᱨᱮ, ᱚᱛ ᱠᱚᱨᱮ ᱱᱚᱝᱠᱟ ᱫᱟᱜ ᱡᱚᱨᱚᱜ ᱠᱟᱱᱟ ᱡᱟᱦᱟᱸ ᱴᱤᱯ ᱴᱤᱯ ᱴᱤᱯ᱾ ᱪᱮᱫ ᱞᱮᱠᱟᱨᱮ ᱞᱟᱡ ᱵᱚ ᱪᱚᱲᱟᱣᱟ, ᱟᱹᱥᱩᱞᱚᱜᱼᱟ ᱵᱚ, ᱟᱨ ᱪᱮᱫ ᱞᱮᱠᱟᱨᱮ ᱨᱩᱣᱟᱹ ᱦᱟᱹᱥᱩ ᱟᱡᱟᱨ ᱵᱮᱢᱟᱨ ᱠᱷᱚᱱ ᱵᱚ ᱯᱩᱨᱟᱹ ᱟᱹᱰᱤ ᱤᱯᱷᱤᱥᱤᱭᱮᱱᱴᱞᱤ ᱯᱷᱟᱥᱴ ᱢᱮᱱᱟᱨ ᱛᱮ ᱵᱚ ᱨᱤᱠᱚᱵᱷᱟᱨ ᱠᱟᱛᱮᱫ ᱠᱚᱢ ᱥᱮ ᱠᱚᱢ ᱟᱵᱚ ᱥᱟᱱᱛᱟᱲ ᱢᱟᱹᱱᱢᱤ ᱦᱚᱲ ᱡᱟᱹᱛᱤ ᱮᱴᱞᱤᱥᱴ 90 ᱤᱭᱟᱨᱥ ᱫᱷᱟᱹᱵᱤᱡ ᱡᱩᱫᱤ ᱵᱚ ᱵᱟᱧᱪᱟᱣ ᱫᱟᱲᱮᱭᱟᱜᱼᱟ ᱟᱵᱚᱣᱟᱜ ᱟᱭᱩ, ᱮᱴᱞᱤᱥᱴ ᱢᱟᱱᱮ 90 ᱢᱟᱱᱮ ᱪᱮᱫ ᱞᱮᱠᱟ, 80 ᱥᱮᱨᱢᱟ ᱫᱷᱟᱹᱵᱤᱡ, ᱚᱱᱟ ᱨᱮᱱᱟᱜ ᱛᱟᱵᱚ ᱟᱵᱚᱣᱟᱜ ᱯᱞᱟᱱ ᱵᱟᱹᱱᱩᱜ ᱟᱱᱟᱝ, ᱱᱚᱞᱮᱡᱽ ᱵᱟᱹᱱᱩᱜ ᱟᱱᱟᱝ, ᱪᱮᱫ ᱦᱚᱸ ᱵᱟᱹᱱᱩᱜᱼᱟ᱾ ᱠᱷᱟᱹᱞᱤ ᱩᱱᱤ ᱱᱚᱝᱠᱟᱭ ᱨᱚᱲᱮᱫᱼᱟ, ᱱᱟᱹᱭ ᱱᱚᱝᱠᱟᱭ ᱨᱚᱲᱮᱫᱼᱟ, ᱦᱟᱹᱱᱤ ᱦᱟᱱᱠᱟᱭ ᱨᱚᱲᱮᱫᱼᱟ, ᱱᱚᱣᱟ ᱵᱟᱝ ᱞᱟᱹᱠᱛᱤᱜ ᱠᱟᱱᱟ᱾ ᱱᱚᱣᱟ ᱫᱚ ᱚᱠᱟ ᱡᱚᱢ ᱧᱩ ᱪᱚᱴ ᱨᱮ ᱫᱟᱲᱮ ᱛᱟᱦᱮᱱ ᱡᱚᱦᱚᱜ, ᱫᱟᱲᱮ ᱛᱟᱦᱮᱱ ᱡᱚᱦᱚᱜ ᱱᱚᱣᱟ ᱯᱷᱟᱭᱴᱤᱝ᱾ ᱟᱫᱚ ᱜᱩᱡᱩᱜ ᱦᱚᱲ ᱵᱚ ᱠᱩᱞᱤ ᱠᱚᱣᱟ ᱥᱮ, ᱟᱢ ᱪᱮᱫ ᱨᱚᱲ ᱥᱟᱱᱟᱭᱮᱫ ᱢᱮᱭᱟ? ᱟᱢ ᱪᱮᱫ ᱰᱟᱝᱨᱤ ᱡᱤᱞ ᱡᱚᱢ ᱥᱟᱱᱟᱭᱮᱫ ᱢᱮᱭᱟ, ᱪᱮ ᱢᱮᱨᱚᱢ ᱡᱤᱞ ᱡᱚᱢ ᱥᱟᱱᱟᱭᱮᱫ ᱢᱮᱭᱟ, ᱪᱮ ᱥᱩᱠᱨᱤ ᱡᱤᱞ ᱡᱚᱢ ᱥᱟᱱᱟᱭᱮᱫ ᱢᱮᱭᱟ, ᱪᱮ ᱚᱠᱟ ᱡᱤᱞ, ᱚᱠᱟ ᱯᱟᱛᱟ ᱫᱟᱬᱟᱱ ᱥᱟᱱᱟᱭᱮᱫ ᱢᱮᱭᱟ? ᱩᱱᱤ ᱪᱮᱫ ᱦᱚᱸ ᱵᱟᱭ ᱢᱮᱱᱟ᱾ ᱩᱱᱤ, ᱤᱧ ᱫᱚ ᱚᱠᱟ ᱯᱟᱛᱟ ᱦᱚᱸ ᱵᱟᱝ, ᱤᱧ ᱫᱚ ᱞᱟᱯᱟᱛᱟᱜ ᱞᱟᱹᱜᱤᱫ ᱤᱧ, ᱩᱱᱤ ᱫᱚ ᱞᱟᱯᱟᱛᱟᱜ ᱥᱟᱱᱟᱭᱮ ᱠᱟᱱᱟ, ᱯᱟᱛᱟ ᱫᱚ ᱵᱟᱭ ᱪᱟᱞᱟᱜ ᱥᱟᱱᱟᱭᱮ᱾ ᱩᱱᱤ ᱚᱠᱟ ᱯᱷᱮᱥᱚᱱ ᱵᱟᱭ ᱦᱚᱨᱚᱜ ᱥᱟᱱᱟᱭᱮ᱾ ᱩᱱᱤ ᱪᱮᱫ ᱤᱫᱤᱢ ᱧᱩᱭᱟᱢ, ᱫᱮᱞᱟ ᱦᱟᱸᱰᱮ ᱵᱚ ᱥᱴᱨᱟᱭᱤᱠᱟ, ᱪᱮ ᱦᱟᱸᱰᱮ ᱵᱚ, ᱢᱟᱱᱮ ᱤᱭᱟᱹᱭᱟᱵᱚ, ᱚᱱᱟ ᱵᱟᱭ ᱵᱟᱲᱟᱭᱟ᱾ ᱛᱚ ᱱᱚᱜᱼᱚ ᱱᱚᱝᱠᱟ ᱟᱵᱚ ᱥᱟᱱᱛᱟᱲ ᱦᱚᱲ ᱛᱤᱱ ᱡᱚᱦᱚᱜ ᱨᱩᱣᱟᱹᱜ ᱡᱚᱦᱚᱜ ᱚᱥᱩᱵᱤᱫᱷᱟ ᱥᱩᱵᱤᱫᱷᱟ ᱦᱩᱭᱩᱜᱼᱟ ᱪᱮ, ᱱᱚᱜᱼᱚ ᱱᱚᱝᱠᱟ ᱵᱮᱪᱟᱨᱟ ᱩᱱ ᱡᱚᱦᱚᱜ ᱫᱚ ᱯᱚᱞᱟ ᱛᱮ ᱞᱩᱵᱩᱜ ᱡᱚᱢ ᱥᱟᱱᱟ ᱵᱚᱱᱟ᱾ ᱯᱚᱞᱟ ᱨᱟᱱ, ᱯᱚᱞᱟ ᱡᱚᱢ, ᱯᱚᱞᱟ ᱞᱩᱵᱩᱜ, ᱤᱱᱟᱹ ᱛᱟᱵᱚ ᱟᱵᱚᱣᱟᱜ ᱯᱚᱡᱤᱥᱚᱱ᱾ ᱚᱱᱠᱟ ᱠᱟᱛᱷᱟ᱾ ᱚᱱᱟ ᱥᱟᱶᱛᱮ ᱵᱟᱥ, ᱱᱚᱣᱟ ᱠᱚ ᱠᱷᱟᱹᱛᱤᱨ ᱛᱮ ᱤᱧ ᱡᱟᱦᱟᱱᱟᱜ ᱠᱚ ᱵᱟᱭ ᱨᱚᱲ ᱥᱟᱱᱟᱧᱟ᱾ ᱤᱧ ᱡᱟᱦᱟᱱᱟᱜ ᱤᱧ ᱨᱚᱲᱟ, ᱱᱚᱣᱟ ᱠᱚᱠᱚ ᱢᱤᱛᱟᱹᱧᱟ, "ᱟᱢ ᱱᱚᱣᱟ ᱠᱚ ᱟᱞᱚᱢ ᱨᱚᱲ ᱵᱟᱲᱟᱭᱟ, ᱟᱹᱰᱤ ᱵᱟᱭ ᱴᱷᱤᱠᱮᱢ ᱨᱚᱲ ᱠᱟᱱᱟ, ᱫᱮᱥᱤ ᱯᱟᱹᱨᱣᱟᱹ ᱧᱩ ᱟᱛᱮᱢ ᱦᱮᱡ ᱟᱠᱟᱱ ᱞᱮᱠᱟ᱾" ᱱᱚᱰᱮ ᱚᱲᱟᱜ ᱨᱮᱠᱚ ᱢᱤᱛᱟᱹᱧ ᱠᱟᱱᱟ, "ᱥᱟᱞᱟ, ᱟᱢ ᱵᱮᱥ ᱵᱮᱥ ᱠᱟᱛᱷᱟ ᱠᱚ ᱵᱟᱝ ᱨᱚᱲ ᱟᱛᱮ ᱦᱟᱱᱟ ᱱᱟᱣᱟᱢ ᱨᱚᱲ ᱵᱟᱲᱟᱭᱟ, ᱵᱚᱠ ᱪᱚᱠᱚᱜ ᱠᱟᱱᱟ᱾" ᱟᱨ ᱠᱷᱟᱥ ᱠᱚᱨᱮ ᱱᱚᱣᱟ ᱵᱚᱦᱚᱜ ᱨᱮ ᱛᱤᱧ ᱱᱚᱣᱟ ᱠᱚ ᱩᱞᱴᱟᱹ ᱯᱩᱞᱴᱟᱹ ᱪᱮᱫ ᱞᱮᱠᱟᱨᱮ ᱪᱟᱹᱞᱩᱜ ᱠᱟᱱᱟ? ᱨᱮᱸᱜᱮᱡ ᱪᱟᱵᱟ ᱟᱠᱟᱱᱟᱹᱧ, ᱪᱮᱫ ᱞᱮᱠᱟ ᱯᱩᱭᱥᱟᱹ ᱵᱟᱹᱱᱩᱜ, ᱚᱲᱟᱜ ᱨᱮ ᱡᱚᱢ ᱵᱟᱹᱱᱩᱜ, ᱚᱱᱟ ᱪᱮᱫ ᱠᱚᱢ ᱪᱤᱠᱟᱹ ᱵᱟᱲᱟᱭᱟ? ᱠᱷᱟᱹᱞᱤ ᱫᱤᱢᱟᱜᱽ ᱥᱟᱭᱛᱟᱱ ᱠᱟ ᱜᱷᱟᱨ᱾ ᱢᱟᱱᱮ ᱱᱚᱝᱠᱟᱭᱮᱱᱟ ᱪᱮ, 1-2 ᱞᱟᱠᱷ ᱜᱟᱱ ᱦᱩᱱᱟᱹᱝ ᱛᱟᱦᱮᱱ ᱠᱷᱟᱱ ᱤᱧ ᱦᱚᱧ ᱫᱟᱬᱟ ᱵᱟᱲᱟᱭᱟ ᱦᱚᱲ ᱠᱚ ᱥᱟᱞᱟᱜ᱾ ᱤᱧ ᱦᱩᱱᱟᱹᱝ ᱚᱸᱰᱮ ᱵᱮᱥ ᱰᱨᱮᱥ ᱤᱧ ᱦᱚᱨᱚᱜᱟ, ᱤᱧ ᱦᱩᱱᱟᱹᱝ ᱯᱷᱳᱱ ᱟᱹᱧᱟᱹ ᱠᱚ ᱦᱚᱲ ᱟᱨ ᱵᱟᱹᱧ ᱨᱟᱠᱟᱵᱟ, ᱵᱟᱹᱱᱩᱜ ᱟᱱᱟ ᱴᱟᱭᱤᱢ, ᱵᱟᱹᱱᱩᱜ ᱟᱱᱟ, too much busy I am. ᱤᱧᱟᱹᱜ ᱱᱚᱝᱠᱟ ᱢᱟᱱᱮ ᱠᱮᱨᱮᱠᱴᱟᱨ ᱛᱤᱧ ᱱᱚᱝᱠᱟᱱᱟ ᱡᱮ ᱚᱱᱟ ᱪᱤᱠᱟᱹ ᱯᱟᱞ ᱫᱚ ᱪᱟᱸᱫᱚ ᱵᱚᱸᱜᱟ ᱢᱟᱧ ᱯᱟᱹᱛᱭᱟᱹᱣᱟᱭᱟ, ᱵᱟᱹᱧ ᱯᱟᱹᱛᱭᱟᱹᱣᱟᱭᱟ, ᱩᱱᱤ ᱯᱟᱞᱛᱮ ᱢᱮᱱᱮᱜᱼᱟ, ᱱᱩᱭ ᱨᱮᱸᱜᱮᱡ ᱜᱮ ᱛᱟᱦᱮᱱ ᱢᱟ, ᱵᱟᱝᱠᱷᱟᱱ ᱱᱩᱭ ᱟᱹᱰᱤ ᱩᱛᱯᱟᱛᱚᱜ ᱠᱟᱹᱱᱟᱹᱧ᱾ ᱤᱧ ᱯᱟᱨᱟ ᱱᱚᱝᱠᱟᱱ ᱦᱚᱲ ᱠᱟᱹᱱᱟᱹᱧ, ᱯᱩᱭᱥᱟᱹ ᱛᱤᱧ 1 ᱞᱟᱠᱷ ᱜᱟᱱ ᱛᱟᱦᱮᱱᱟ ᱪᱮ, ᱟᱥᱢᱟᱱ ᱛᱮ ᱩᱰᱟᱹᱜ ᱥᱟᱱᱟᱧᱟ ᱱᱚᱝᱠᱟ᱾ ᱱᱚᱣᱟ ᱩᱰᱟᱹᱜ ᱜᱟᱹᱰᱤ ᱨᱤᱧ ᱫᱟᱬᱟᱱ ᱠᱟᱱ ᱞᱮᱠᱟᱧ ᱵᱩᱡᱷᱟᱹᱣᱟ, ᱚᱱᱟ ᱤᱭᱟᱹ ᱥᱮᱫ, ᱪᱮᱫ ᱠᱚ ᱢᱮᱛᱟᱜᱼᱟ, ᱦᱟᱱᱛᱮᱧ ᱨᱟᱠᱟᱵ ᱟᱹᱰᱤ ᱪᱚᱴ, ᱢᱟᱱᱮ ᱤᱭᱟᱹ ᱨᱮ, ᱟᱥᱢᱟᱱ ᱨᱮ, ᱥᱩᱱᱱᱚ ᱨᱮ ᱩᱰᱟᱹᱜ ᱥᱟᱱᱟᱧᱟ᱾ ᱟᱫᱚ ᱢᱤᱫ ᱦᱚᱲᱮ ᱢᱮᱛᱟᱫᱤᱧᱟ, "ᱮᱭᱟ ᱵᱚᱠᱟᱭ," ᱢᱤᱛᱟᱹᱧ ᱠᱟᱱᱟ, "ᱟᱢᱟᱜ ᱪᱮᱫ ᱦᱚᱸ ᱛᱟᱢ ᱵᱟᱹᱱᱩᱜ ᱟᱱᱟᱝ, ᱦᱟᱱᱟ ᱱᱚᱣᱟ ᱟᱞᱚᱢ ᱵᱚᱠᱟᱜᱼᱟ," ᱢᱤᱛᱟᱹᱧ ᱠᱟᱱᱟ᱾ "ᱟᱨ ᱡᱟᱦᱟᱸ ᱛᱤᱱᱟᱹᱜ ᱜᱮ ᱪᱚᱴᱮᱢ ᱩᱰᱟᱹᱣᱟᱜᱼᱟ, ᱟᱢ ᱩᱰᱟᱹᱜ ᱜᱟᱹᱰᱤ ᱛᱮ ᱩᱰᱟᱹᱜ ᱢᱮ, ᱪᱟᱦᱮ ᱨᱚᱠᱮᱴ ᱛᱮ ᱩᱰᱟᱹᱜ ᱢᱮ, ᱪᱟᱦᱮ ᱪᱮᱫ ᱡᱟᱦᱟᱱᱟᱜ ᱛᱮᱜᱮ ᱩᱰᱟᱹᱜ ᱢᱮ," ᱢᱤᱛᱟᱹᱧ ᱠᱟᱱᱟ᱾ "ᱩᱰᱟᱹᱜ ᱦᱚᱲ ᱠᱚᱫᱚ ᱧᱩᱧᱩᱨᱟᱭ ᱢᱮᱱᱟᱜᱼᱟ, ᱪᱮᱬᱮ ᱠᱚᱦᱚᱸ ᱠᱚ ᱧᱩᱨᱩᱜᱼᱟ, ᱵᱮᱢᱟᱨ ᱞᱮᱱᱠᱷᱟᱱ ᱠᱚ ᱴᱟᱯ ᱢᱮᱱᱛᱮ ᱚᱛ ᱨᱮᱠᱚ ᱧᱩᱨᱩᱜᱼᱟ᱾ ᱱᱚᱣᱟ ᱚᱛ ᱥᱟᱞᱟᱜ ᱥᱟᱹᱜᱟᱹᱭ ᱛᱟᱵᱚ ᱟᱹᱰᱤ ᱡᱳᱨ ᱢᱮᱱᱟᱜᱼᱟ᱾ ᱡᱟᱦᱟᱸ ᱛᱤᱱᱟᱹᱜ ᱜᱮᱢ ᱩᱰᱟᱹᱜᱼᱟ, ᱚᱛ ᱨᱮᱢ ᱧᱩᱨᱩᱜᱼᱟ ᱟᱨ ᱚᱛ ᱨᱮᱜᱮ ᱠᱚ ᱛᱚᱯᱟᱜ ᱢᱟ᱾ ᱢᱟ, ᱱᱚᱣᱟ ᱩᱰᱟᱹᱣ ᱠᱟᱛᱮᱫ ᱦᱚᱸ ᱱᱚᱰᱮ ᱚᱛ ᱨᱮᱜᱮ᱾ ᱟᱫᱚ ᱤᱧ ᱫᱚ ᱚᱛ ᱨᱮᱜᱮ ᱱᱟᱦᱟᱜ ᱢᱤᱱᱟᱹᱧᱟ, ᱵᱟᱹᱧ ᱩᱰᱟᱹᱣ ᱫᱟᱲᱮᱭᱟᱜ ᱠᱟᱱᱟ᱾ ᱪᱤᱠᱟᱹᱛᱮ? ᱤᱧᱟᱹᱜ ᱢᱟ ᱪᱮᱫ ᱦᱚᱸ ᱛᱤᱧ ᱚᱠᱟᱛ ᱵᱟᱹᱱᱩᱜᱼᱟ ᱩᱰᱟᱹᱣ ᱨᱮᱭᱟᱜ᱾ ᱚᱛ ᱨᱮᱱᱟᱜ ᱠᱚ ᱛᱚᱯᱟ ᱜᱤᱰᱤ ᱠᱟᱹᱧᱟ᱾ ᱛᱚᱯᱟ ᱵᱟᱞᱟ ᱦᱚᱸᱠᱚ ᱦᱤᱡᱩᱜᱼᱟ ᱪᱚᱝ, ᱤᱫᱤ ᱪᱚᱝ᱾ ᱟᱨ ᱟᱨᱦᱚᱸᱭ ᱢᱮᱛᱟᱫᱤᱧᱟ ᱩᱱᱤ ᱦᱚᱲ, "ᱡᱟᱦᱟᱸ ᱛᱤᱱᱟᱹᱜ ᱜᱮᱢ ᱩᱰᱟᱹᱣ, ᱚᱛ ᱨᱮᱜᱮᱢ ᱧᱩᱨᱩᱜᱼᱟ, ᱚᱛ ᱨᱮᱜᱮ ᱠᱚ ᱛᱚᱯᱟ ᱢᱮᱭᱟ᱾ ᱡᱟᱦᱟᱸ ᱛᱤᱱᱟᱹᱜ ᱜᱮᱢ ᱠᱤᱥᱟᱹᱬᱚᱜ, ᱠᱟᱨᱳᱲᱯᱚᱛᱤᱜ ᱢᱮ, ᱟᱨᱚᱵᱯᱚᱛᱤᱜ ᱢᱮ, ᱡᱟᱦᱟᱸ ᱜᱮ ᱢᱤᱞᱤᱱᱤᱭᱟᱨ, ᱡᱟᱦᱟᱱᱟᱜ ᱜᱮ ᱛᱮᱭᱟᱨᱚᱜ ᱢᱮ, ᱚᱛ ᱨᱮᱱᱟᱜ ᱚᱢᱚᱱᱟᱜ ᱫᱚ ᱱᱚᱣᱟ ᱫᱷᱟᱹᱨᱛᱤ ᱟᱭᱳ ᱨᱮ ᱡᱟᱦᱟᱸ ᱛᱤᱱᱟᱹᱜ ᱦᱚᱲ ᱵᱚ ᱦᱮᱡ ᱟᱠᱟᱱᱟ, ᱵᱚ ᱞᱮᱵᱮᱫᱮᱜᱼᱟ ᱵᱚ, ᱫᱟᱹᱲᱮᱜᱼᱟ ᱵᱚ, ᱫᱚᱱᱮᱜᱼᱟ ᱵᱚ, ᱛᱷᱩᱭᱮᱜᱼᱟ ᱵᱚ, ᱯᱮᱥᱟᱵ ᱨᱟᱪᱟᱭᱮᱜᱼᱟ ᱵᱚ, ᱡᱟᱦᱟᱸ ᱠᱚ ᱢᱮᱛᱟᱜ ᱠᱟᱱᱟ ᱨᱟᱪᱟ ᱯᱮᱥᱟᱵ, ᱪᱩᱰᱩ, ᱢᱟᱱᱮ ᱟᱥᱟᱢ ᱥᱮᱫ ᱟᱰᱩᱭᱮᱜᱼᱟ ᱵᱚ, ᱦᱮᱸ ᱪᱮ? ᱟᱨ ᱵᱟᱝᱠᱷᱟᱱ ᱫᱚ ᱱᱚᱰᱮ ᱵᱚ ᱤᱡᱮᱜᱼᱟ ᱵᱚ, ᱫᱟᱜᱮᱜᱼᱟ ᱵᱚ, ᱡᱟᱦᱟᱱᱟᱜ ᱜᱮᱵᱚ ᱪᱤᱠᱟᱹᱭᱟ᱾ ᱱᱚᱣᱟ ᱫᱷᱟᱹᱨᱛᱤ ᱟᱭᱳ ᱱᱚᱝᱠᱟᱱᱤᱡ ᱠᱟᱱᱟᱭ, ᱟᱭᱳ ᱢᱟ ᱡᱚᱛᱚᱣᱟᱜ ᱜᱮ ᱥᱟᱦᱟᱣ ᱯᱟᱲᱟᱣᱟᱭᱟ ᱟᱨ ᱡᱚᱛᱚᱣᱟᱜ ᱜᱮ ᱥᱩᱥᱟᱹᱨ ᱱᱤᱨᱟᱹᱭ ᱵᱚᱱ ᱜᱮᱭᱟ ᱥᱮ᱾ ᱡᱟᱦᱟᱸ ᱛᱤᱱᱟᱹᱜ ᱜᱮᱢ ᱠᱤᱥᱟᱹᱬᱚᱜ, ᱢᱮᱛᱟᱫᱤᱧᱟ, ᱟᱭᱳᱣᱟᱜ ᱠᱚᱞᱮ ᱨᱮᱜᱮᱢ ᱦᱤᱡᱩᱜᱼᱟ, ᱱᱚᱰᱮ ᱜᱮᱠᱚ ᱛᱚᱯᱟ ᱢᱮᱭᱟ᱾ ᱟᱨ ᱡᱟᱦᱟᱸ ᱛᱤᱱᱟᱹᱜ ᱯᱩᱭᱥᱟᱹ ᱛᱟᱢ ᱛᱟᱦᱮᱱ ᱨᱮᱦᱚᱸ, ᱱᱚᱰᱮᱱᱟᱜ ᱚᱛ ᱨᱮᱱᱟᱜ ᱜᱮ ᱚᱢᱚᱱᱟᱜ ᱮᱢ ᱡᱚᱢᱟ᱾ ᱚᱛ ᱨᱮ ᱡᱟᱦᱟᱸ ᱚᱢᱚᱱ ᱟᱠᱟᱱᱟ, ᱪᱟᱣᱞᱮ, ᱦᱩᱲᱩ, ᱡᱟᱦᱟᱸ ᱜᱮ ᱡᱚ ᱵᱟᱦᱟ, ᱱᱚᱰᱮᱱᱟᱜ ᱜᱮᱢ ᱡᱚᱢᱟ᱾ ᱚᱱᱟ ᱵᱚᱦᱚᱜ ᱨᱮ ᱱᱚᱝᱠᱟ ᱰᱷᱟᱝ ᱠᱤᱫᱤᱧ ᱞᱮᱠᱟᱧ ᱵᱩᱡᱷᱟᱹᱣ ᱠᱮᱫᱟ, ᱱᱚᱝᱠᱟ ᱴᱷᱤᱝ ᱢᱮᱱᱛᱮ᱾ ᱤᱧ ᱥᱟᱞᱟ ᱡᱟᱦᱟᱸ ᱛᱤᱱᱟᱹᱜ ᱜᱤᱧ ᱩᱰᱟᱹᱜᱼᱟ, ᱪᱚᱴ ᱨᱮ ᱚᱛ ᱨᱮᱜᱤᱧ ᱧᱩᱨᱩ ᱵᱟᱲᱟᱜᱼᱟ, ᱱᱚᱰᱮ ᱜᱮᱠᱚ ᱛᱚᱯᱟᱭᱤᱧᱟ᱾ ᱟᱨ ᱥᱟᱞᱟ ᱤᱧ ᱚᱱᱠᱟ ᱡᱟᱦᱟᱱᱟᱜ ᱤᱧ ᱵᱮᱵᱚᱥᱛᱷᱟᱭᱟ, ᱠᱤᱥᱟᱹᱬᱚᱜ ᱥᱟᱱᱟᱧ ᱠᱟᱱᱟ᱾ ᱤᱧ ᱦᱚᱸ ᱟᱹᱰᱤ ᱡᱳᱨ ᱤᱱᱴᱟᱨᱮᱥᱴ ᱛᱤᱧ ᱢᱮᱱᱟᱜᱼᱟ, ᱠᱤᱥᱟᱹᱬ ᱜᱷᱟᱢᱟᱱᱰᱤᱧ ᱛᱮᱭᱟᱨᱚᱜᱼᱟ, ᱟᱨ ᱦᱚᱲ ᱠᱚᱣᱟᱜ ᱯᱷᱳᱱ ᱟᱞᱚᱧ ᱨᱟᱠᱟᱵ ᱢᱟ, ᱵᱤᱡᱤ ᱜᱤᱧ ᱞᱟᱹᱭ ᱢᱟ, ᱴᱩ ᱢᱟᱪ ᱵᱤᱡᱤ᱾ ᱵᱷᱚᱜᱚᱵᱟᱱ ᱪᱟᱸᱫᱳ ᱵᱚᱸᱜᱟ ᱚᱠᱚᱭ ᱠᱟᱱᱟ? ᱟᱨ ᱥᱟᱭᱮᱱᱴᱤᱥᱴ ᱠᱟᱹᱱᱟᱹᱧ ᱤᱧ, ᱠᱷᱩᱫ ᱥᱟᱭᱮᱱᱴᱤᱥᱴ, ᱫᱤᱢᱟᱜᱽ ᱛᱤᱧ ᱥᱟᱭᱮᱱᱴᱤᱥᱴ, ᱮᱰᱵᱷᱟᱱᱥ ᱜᱤᱭᱟᱹᱧ, ᱚᱞ ᱟᱠᱟᱫᱟᱹᱧ, ᱟᱹᱰᱤ ᱡᱳᱨ qualified, mostly qualified, too much ego, too much ego, ego. ᱚᱱᱠᱟ ᱢᱟᱱᱮ ᱤᱧ ᱦᱚᱸ ᱛᱮᱭᱟᱨᱚᱜ ᱥᱟᱱᱟᱧ, ᱤᱧ ᱦᱚᱸ ᱥᱚᱠᱛᱚ ᱯᱩᱭᱥᱟᱹᱧ ᱡᱟᱣᱨᱟᱭᱟ ᱥᱟᱞᱟ, ᱤᱧ ᱟᱥᱢᱟᱱ ᱛᱤᱧ ᱩᱰᱟᱹᱜᱼᱟ ᱟᱨ ᱜᱩᱡᱩᱜ ᱠᱷᱟᱱᱤᱧ ᱚᱛ ᱨᱮ ᱟᱞᱚ ᱠᱚ ᱛᱚᱯᱟᱧ ᱢᱟ, ᱴᱟᱣᱟᱨ ᱨᱮᱠᱚ ᱛᱚᱞ ᱠᱟᱹᱧ ᱢᱟ, ᱠᱟᱴᱟ ᱨᱮ ᱟᱠᱟ ᱠᱟᱹᱧ ᱢᱟ ᱠᱚ ᱱᱚᱝᱠᱟ ᱥᱟᱞᱟ᱾ ये देखो, बहुत बड़ा सेठ आदमी था, पैसा वाला था, देखो टावर का, उसको टावर में हम लोग ने झुला दिया, टांग दिया साला। कुछ न्यू डिफरेंट ᱦᱩᱭᱩᱜᱼᱟ᱾ ᱟᱨ ᱱᱚᱣᱟ ᱚᱛ ᱠᱚᱨᱮᱱᱟᱜ ᱡᱚᱢ ᱫᱩᱧ ᱵᱟᱹᱜᱤᱭᱟ ᱩᱱ ᱡᱚᱦᱚᱜ ᱫᱚ᱾ ᱚᱛ ᱨᱮ ᱡᱟᱦᱟᱸ ᱜᱮ ᱚᱢᱚᱱᱚᱜ ᱠᱟᱱᱟ ᱪᱮ, ᱱᱚᱣᱟ ᱵᱟᱹᱜᱤ᱾ ᱤᱧ ᱪᱷᱟᱲᱟ ᱦᱟᱱᱛᱮ ᱠᱷᱚᱱ ᱡᱟᱦᱟᱸ ᱟᱬᱜᱚᱱᱟ ᱚᱱᱟᱜᱤᱧ ᱡᱚᱢᱟ, ᱚᱱᱠᱟ ᱪᱟᱯ ᱠᱟᱜ ᱤᱧ ᱚᱱᱠᱟ᱾ ᱦᱮᱴ ᱨᱮ, ᱪᱮᱫ ᱠᱚᱭᱟ ᱵᱚᱞᱚᱭᱮᱱᱟ ᱢᱚᱪᱟᱨᱮ? ᱪᱤᱞᱤ ᱪᱚ ᱪᱮᱬᱮ ᱤᱡᱟᱜ ᱛᱤᱧᱟᱹ ᱡᱮ ᱯᱟᱪᱷᱮᱱ᱾ ᱦᱮᱸ᱾ ᱵᱟᱝ, ᱪᱮᱬᱮ ᱠᱚ ᱤᱡ ᱠᱟᱱᱟ ᱪᱮᱫ ᱠᱚ᱾ ᱛᱚ ᱱᱚᱝᱠᱟ ᱜᱤᱧ ᱵᱷᱟᱹᱵᱤ ᱟᱠᱟᱫᱼᱟ, ᱥᱚᱠᱛᱚᱧ ᱠᱤᱥᱟᱹᱬ ᱞᱮᱱᱠᱷᱟᱱ ᱟᱥᱢᱟᱱ ᱨᱮᱜᱤᱧ ᱛᱟᱦᱮᱱᱟ, ᱧᱩᱨᱩᱜ ᱠᱷᱟᱱᱤᱧ ᱴᱟᱣᱟᱨ ᱨᱤᱧ ᱟᱠᱟ ᱠᱚᱜᱼᱟ᱾ ᱟᱨ ᱡᱚᱢ ᱦᱚᱸ ᱚᱛ ᱨᱮᱱᱟᱜ ᱫᱚ ᱵᱟᱹᱧ ᱡᱚᱢᱟ, ᱪᱚᱴ ᱥᱮᱫ ᱚᱱᱮ ᱪᱮᱬᱮ ᱠᱚᱠᱚ ᱤᱡ ᱠᱟᱱᱟ, ᱠᱟᱹᱦᱩᱭ ᱤᱡ ᱟᱠᱟᱫᱤᱧ ᱠᱷᱟᱱ ᱟᱨᱚ ᱢᱩᱥᱠᱤᱞ, ᱠᱤᱥᱢᱚᱛ ᱠᱷᱟᱨᱟᱯ, ᱚᱱᱮ ᱚᱱᱠᱟ ᱠᱟᱛᱷᱟ᱾ ᱟᱨ ᱩᱱᱤ ᱦᱚᱲᱮ ᱢᱮᱛᱟᱫᱤᱧᱟ, ᱢᱟᱱᱮ ᱠᱤᱥᱳᱨ ᱠᱩᱢᱟᱨᱟᱜ ᱢᱤᱫᱴᱤᱡ ᱥᱮᱨᱮᱧ ᱵᱩᱡᱷᱟᱹᱣ ᱠᱤᱫᱤᱧᱟ, ᱢᱤᱛᱟᱹᱧ ᱠᱟᱱᱟᱭ, दौलत और जवानी एक दिन खो जाती है, सच कहता हूँ, सारी दुनिया दुश्मन हो जाती है। ᱢᱤᱛᱟᱹᱧ ᱠᱟᱱᱟᱭ, ᱟᱢ ᱡᱟᱦᱟᱸ ᱛᱤᱱᱟᱹᱜ ᱜᱮ ᱯᱩᱭᱥᱟᱹᱢ ᱠᱟᱢᱟᱣ, ᱡᱟᱦᱟᱸ ᱛᱤᱱᱟᱹᱜ ᱪᱚᱴ ᱛᱮᱢ ᱩᱰᱟᱹᱣ, ᱚᱛ ᱨᱮᱜᱮᱢ ᱧᱩᱨᱩᱜᱼᱟ, ᱱᱚᱰᱮ ᱜᱮᱠᱚ ᱛᱚᱯᱟ ᱢᱮ᱾ ᱟᱨ ᱡᱟᱦᱟᱸ ᱛᱤᱱᱟᱹᱜ ᱮᱢ ᱠᱤᱥᱟᱹᱬᱚᱜ ᱨᱮᱦᱚᱸ, ᱚᱛ ᱨᱮᱱᱟᱜ ᱜᱮᱢ ᱡᱚᱢᱟ, ᱢᱤᱛᱟᱹᱧ ᱠᱟᱱᱟ, ᱚᱛ ᱨᱮ ᱚᱢᱚᱱᱟᱜ ᱜᱮ᱾ ᱟᱨ ᱢᱟᱱᱮ ᱫᱚᱣᱞᱚᱛ ᱟᱨ ᱡᱟᱣᱟᱱᱤ ᱡᱚᱛᱚ ᱫᱤᱱ ᱵᱟᱭ ᱛᱟᱦᱮᱱᱟ, ᱢᱤᱛᱟᱹᱧ ᱠᱟᱱᱟ᱾ ᱧᱩᱛᱩᱢ ᱛᱟᱢ ᱛᱟᱦᱮᱸ ᱫᱟᱲᱮᱭᱟᱜᱼᱟ ᱵᱮᱥ ᱠᱟᱹᱢᱤ ᱞᱮᱠᱷᱟᱱᱮᱢ, ᱠᱤᱱᱛᱩ ᱫᱚᱣᱞᱚᱛ ᱟᱨ ᱡᱟᱣᱟᱱᱤ, ᱢᱚᱱᱤ ᱟᱨ ᱱᱤᱡᱮᱨᱟᱜ ᱡᱟᱣᱟᱱᱤ, ᱭᱩᱛᱷ, ᱦᱳᱭ ᱥᱮ? ᱱᱚᱣᱟ ᱪᱟᱵᱟ ᱞᱮᱱᱠᱷᱟᱱ ᱪᱤᱞᱤ ᱦᱚᱸ ᱵᱟᱠᱚ ᱤᱭᱟᱹ ᱵᱟᱲᱟ ᱢᱮ᱾ ᱚᱱᱟ ᱞᱟᱥᱴ ᱨᱮ ᱚᱱᱟ ᱦᱩᱭᱩᱜᱼᱟ, ᱚᱱᱟ ᱵᱮᱰ ᱨᱮᱢ ᱜᱤᱛᱤᱡ ᱠᱚᱜᱼᱟ᱾ ᱵᱮᱰ ᱡᱩᱫᱤ ᱵᱟᱹᱱᱩᱜ ᱟᱱᱟᱝ, ᱚᱛ ᱨᱮᱠᱚ ᱜᱤᱛᱤᱡ ᱠᱟᱢᱟ᱾ ᱚᱸᱰᱮ ᱟᱨᱦᱚᱸ ᱫᱟᱜᱟᱭ ᱪᱚᱴ ᱥᱮᱫ ᱠᱷᱚᱱ, ᱚᱠᱟ ᱥᱮᱫ ᱠᱷᱚᱱ, ᱟᱨᱦᱚᱸ ᱚᱸᱰᱮ ᱛᱚᱛᱚᱫ ᱜᱮᱢ ᱥᱚᱣᱟ, ᱟᱨᱦᱚᱸ ᱚᱛ ᱨᱮᱠᱚ ᱛᱚᱯᱟ ᱜᱤᱰᱤ ᱠᱟᱢᱟ᱾ ᱱᱚᱣᱟ ᱥᱟᱢᱱᱟ ᱨᱤᱧ ᱧᱮᱞ ᱠᱮᱫᱼᱟ, ᱤᱧᱟᱹᱜ ᱪᱮᱫ ᱦᱚᱸ ᱯᱷᱟᱭᱫᱟ ᱵᱟᱭ ᱦᱩᱭ ᱞᱮᱱᱟ ᱠᱳᱥᱤᱥ ᱛᱤᱧ᱾ ᱛᱚ ᱱᱤᱛᱚᱜ ᱤᱧ ᱵᱷᱟᱹᱵᱤᱭᱮᱫᱼᱟ, ᱪᱚᱞᱚ, ᱤᱧ ᱫᱚ ᱞᱟᱠᱷᱯᱚᱛᱤ ᱠᱟᱨᱳᱲᱯᱚᱛᱤ ᱫᱚ ᱟᱞᱚᱧ ᱛᱮᱭᱟᱨ ᱦᱚᱪᱚᱱ᱾ ᱡᱚᱢ ᱠᱟᱹᱡ ᱤᱧ ᱧᱟᱢ ᱧᱚᱜ ᱢᱟ, ᱡᱚᱢ ᱰᱮᱞᱤ, ᱚᱲᱟᱜ ᱦᱚᱲ ᱠᱟᱹᱡ ᱞᱮ ᱧᱟᱢ ᱧᱚᱜ ᱢᱟ, ᱵᱟᱥ ᱱᱤᱱᱟᱹᱜ ᱜᱮ᱾ ᱟᱨ ᱵᱟᱹᱧ ᱨᱚᱲᱟ ᱵᱟᱵᱟ, ᱪᱮᱫ ᱟᱯᱮ ᱚᱠᱚᱭ ᱪᱮᱫ ᱠᱚᱯᱮ ᱪᱤᱠᱟᱹ ᱵᱟᱲᱟᱭᱮᱫᱼᱟ, ᱫᱟᱲᱮ ᱦᱚᱲ ᱠᱟᱱᱟ ᱯᱮ ᱟᱯᱮ, ᱜᱚᱢᱠᱮ ᱠᱚ ᱥᱟᱱᱟᱢ ᱠᱚ ᱚᱞ ᱯᱟᱲᱦᱟᱣ ᱦᱚᱲ ᱠᱟᱱᱟ ᱯᱮ, ᱯᱟᱣᱟᱨᱯᱷᱩᱞ ᱦᱚᱲ ᱠᱟᱱᱟ ᱯᱮ, ᱫᱟᱲᱮ ᱦᱚᱲ ᱠᱟᱱᱟ ᱯᱮ᱾ ᱱᱤᱛᱚᱜ ᱟᱯᱮᱭᱟᱜ ᱢᱟᱭᱟᱝ ᱛᱟᱯᱮ ᱦᱮᱰᱮᱡᱚᱜ ᱠᱟᱱᱟ᱾ ᱟᱯᱮᱭᱟᱜ ᱪᱚᱭᱮᱥ, ᱚᱠᱟ ᱛᱮᱯᱮ ᱨᱚᱲᱟ ᱵᱟᱯᱮ ᱨᱚᱲᱟ, ᱚᱠᱟ ᱯᱮ ᱠᱩᱥᱤᱭᱟᱜᱼᱟ ᱵᱟᱯᱮ ᱠᱩᱥᱤᱭᱟᱜᱼᱟ᱾ ᱤᱧ ᱫᱚ ᱡᱚᱛᱚ ᱜᱤᱧ ᱠᱩᱥᱤᱭᱟᱜᱼᱟ, ᱡᱚᱛᱚ ᱛᱮᱜᱮ ᱨᱚᱲ ᱥᱟᱱᱟᱧ ᱠᱟᱱᱟ, ᱡᱚᱛᱚᱣᱟᱜ ᱜᱤᱧ ᱡᱚᱢᱟ᱾ ᱰᱟᱹᱝᱨᱤ ᱡᱤᱞ ᱦᱚᱸ, ᱥᱩᱠᱨᱤ ᱡᱤᱞ ᱦᱚᱸ, ᱥᱮᱛᱟ ᱡᱤᱞ ᱦᱚᱸ, ᱡᱟᱦᱟᱱᱟᱜ ᱜᱮ ᱨᱮᱸᱜᱮᱡ ᱤᱧᱟ, ᱵᱟᱹᱱᱩᱜ ᱡᱚᱢᱤᱧ ᱡᱚᱢ ᱠᱟᱜᱼᱟ᱾ ᱦᱮᱸ ᱪᱮ? ᱟᱨ ᱱᱚᱣᱟ ᱦᱟᱱᱟᱛᱮ ᱱᱚᱣᱟᱛᱮ ᱨᱚᱲ ᱯᱷᱚᱲ ᱠᱚᱫᱚ ᱵᱟᱝ, ᱤᱧ ᱴᱷᱤᱠᱟᱹ ᱠᱟᱹᱧ ᱯᱮ, ᱟᱞᱚᱯᱮ ᱠᱩᱫᱟᱹᱣ ᱵᱟᱲᱟᱧᱟ, ᱟᱞᱚᱯᱮ ᱫᱟᱞᱤᱧᱟ ᱦᱚᱨ ᱠᱚᱨᱮ ᱵᱷᱟᱹᱭ᱾ ᱵᱟᱵᱟ, ᱟᱯᱮ ᱫᱚ ᱟᱹᱰᱤ ᱯᱟᱣᱟᱨᱯᱷᱩᱞ ᱦᱚᱲ ᱠᱟᱱᱟ ᱯᱮ᱾ ᱢᱤᱫᱴᱤᱡ ᱠᱚᱲᱟ ᱥᱟᱞᱟᱜ ᱤᱧ ᱪᱤᱱᱦᱟᱹᱯ, ᱵᱟᱹᱨᱭᱟᱹᱲ ᱵᱟᱹᱵᱩ, ᱩᱱᱤ ᱱᱟᱥᱮᱧ ᱵᱚᱛᱚᱨ ᱫᱷᱟᱨᱟᱭᱟ, ᱟᱹᱰᱤ ᱯᱟᱣᱟᱨᱯᱷᱩᱞ ᱦᱚᱲ ᱠᱟᱱ ᱫᱚ ᱩᱱᱤ ᱫᱚ ᱯᱨᱟᱭ᱾ ᱩᱱᱤ ᱦᱟᱹᱱᱤ ᱥᱟᱞᱠᱷᱟᱱ ᱥᱟᱨ ᱥᱟᱞᱟᱜ ᱯᱩᱨᱟᱹ ᱢᱳᱥᱴᱞᱤ ᱟᱹᱠᱤᱱ ᱥᱮᱸᱜᱮᱞ ᱠᱟᱱᱟ ᱠᱤᱱ, ᱥᱮᱸᱜᱮᱞ ᱢᱟᱱᱮ ᱥᱮᱸᱜᱮᱞ ᱡᱩᱞᱩᱜᱼᱟ ᱡᱟᱦᱟᱸ᱾ ᱦᱟᱹᱛᱤ ᱵᱟᱵᱚ ᱞᱟᱜᱟ ᱠᱚᱣᱟ, ᱦᱟᱹᱛᱤ ᱵᱤᱨ ᱠᱚᱨᱮ ᱥᱮᱸᱜᱮᱞ ᱡᱩᱞ ᱟᱛᱮ, ᱚᱱᱟ ᱛᱟᱹᱠᱤᱱ ᱥᱤᱢᱵᱚᱞ ᱢᱮᱱᱟᱜᱼᱟ᱾ ᱚᱱᱟ ᱪᱤᱠᱟᱹ ᱥᱮᱸᱜᱮᱞ, ᱟᱫᱚ ᱚᱱᱟ ᱪᱤᱠᱟᱹ ᱩᱱᱠᱤᱱ ᱫᱚ ᱫᱟᱜ ᱠᱤᱱ ᱯᱩᱡᱟᱹᱭᱟ, ᱫᱟᱜ᱾ ᱫᱟᱜ ᱛᱮ ᱥᱮᱸᱜᱮᱞ ᱤᱬᱤᱡᱚᱜᱼᱟ ᱛᱚ, ᱚᱱᱟ ᱠᱤᱱ ᱵᱚᱛᱚᱨᱟᱜᱼᱟ᱾ ᱡᱟᱦᱟᱸ ᱞᱮᱠᱟ ᱟᱡᱤᱵ ᱜᱮᱭᱟ ᱱᱚᱣᱟ ᱫᱩᱱᱤᱭᱟᱹ᱾ ᱡᱟᱦᱟᱸ ᱨᱮ ᱟᱵᱚ ᱯᱟᱣᱟᱨᱯᱷᱩᱞ ᱵᱚ ᱵᱩᱡᱷᱟᱹᱣᱟ, ᱚᱸᱰᱮ ᱮᱴᱟᱜ ᱦᱚᱲ ᱞᱮᱥ ᱯᱟᱣᱟᱨᱯᱷᱩᱞ ᱮ ᱵᱩᱡᱷᱟᱹᱣᱟ᱾ ᱡᱟᱦᱟᱸ ᱨᱮ ᱟᱵᱚ ᱞᱮᱥᱚᱜᱼᱟ ᱛᱟᱵᱚ ᱯᱟᱣᱟᱨᱯᱷᱩᱞ, ᱚᱸᱰᱮ ᱩᱱᱤ ᱥᱴᱨᱚᱝᱚᱜᱼᱟ᱾ ᱡᱟᱦᱟᱸ ᱞᱮᱠᱟ ᱥᱮᱨᱢᱟ ᱪᱚᱴ ᱨᱮ ᱟᱵᱚᱣᱟᱜ ᱯᱟᱣᱟᱨ ᱞᱮᱥᱚᱜᱼᱟ, ᱪᱮᱬᱮ ᱠᱚᱫᱚ ᱠᱚ ᱩᱰᱟᱹᱣ ᱡᱚᱝ ᱠᱟᱱᱟ᱾ ᱚᱛ ᱨᱮᱫᱚ ᱪᱮᱬᱮ ᱫᱚ ᱵᱚᱱ ᱞᱤᱸᱵᱩᱫ ᱜᱚᱫ ᱠᱟᱭᱟ, ᱜᱚᱡᱮᱭᱟ ᱵᱚ᱾ ᱚᱱᱠᱟᱜᱮ ᱫᱟᱜ ᱨᱮ ᱦᱟᱹᱠᱩᱭ ᱯᱟᱣᱟᱨᱯᱷᱩᱞᱚᱜᱼᱟ, ᱟᱵᱚ ᱫᱚ ᱢᱤᱫ ᱥᱮᱨᱢᱟ ᱦᱚᱸ ᱵᱟᱵᱚ ᱛᱟᱦᱮᱸ ᱫᱟᱲᱮᱭᱟᱜᱼᱟ, ᱪᱮ 1 ᱢᱟᱹᱦᱱᱟᱹ ᱦᱚᱸ᱾ ᱠᱤᱱᱛᱩ ᱦᱟᱹᱠᱩ ᱵᱟᱦᱨᱮ ᱨᱮᱫᱚ ᱟᱵᱚ ᱵᱚ ᱡᱚᱢᱮ ᱠᱟᱱᱟ᱾ ᱚᱱᱮ ᱚᱱᱠᱟ ᱠᱟᱛᱷᱟ ᱠᱟᱱᱟ᱾ ᱥᱮᱸᱜᱮᱞ ᱨᱮᱱᱟᱜ ᱫᱟᱜ ᱛᱮ ᱤᱬᱤᱡᱚᱜᱼᱟ, ᱚᱱᱟ ᱪᱤᱠᱟᱹ ᱥᱮᱸᱜᱮᱞ ᱟᱨ ᱫᱟᱜ ᱨᱮᱱᱟᱜ ᱱᱚᱣᱟ ᱠᱤᱱ ᱢᱟᱱᱮ ᱚᱯᱳᱡᱤᱴ ᱨᱤᱞᱮᱥᱚᱱ ᱛᱟᱹᱠᱤᱱ ᱢᱮᱱᱟᱜᱼᱟ᱾ ᱚᱱᱟ ᱥᱮᱸᱜᱮᱞ ᱫᱟᱜ ᱮ ᱵᱚᱨᱚᱣᱟᱜᱼᱟ᱾ ᱚᱱᱟ ᱪᱤᱠᱟᱹ ᱫᱟᱜ ᱦᱚᱸ ᱵᱚᱸᱜᱟ ᱵᱩᱨᱩ ᱞᱟᱹᱠᱛᱤᱜ ᱠᱟᱱᱟ᱾ ᱛᱚ ᱤᱧᱟᱹᱜ ᱢᱚᱪᱟ ᱫᱚᱧ ᱵᱟᱹᱲᱤᱡ ᱜᱮᱭᱟ, ᱵᱮᱥ ᱵᱟᱹᱧ ᱨᱚᱲᱟ᱾ ᱡᱚᱦᱟᱨ ᱜᱮ, ᱤᱱᱟᱹᱜ ᱜᱤᱧ ᱨᱚᱲᱟ᱾ ᱵᱤᱫᱟᱹᱭ᱾